ᱟᱯ ᱢᱮᱱᱟᱭᱟ, ᱵᱟᱯ ᱢᱮᱱᱟᱭᱟ, तो बाकी पार्टी लोग क्या झाल बजाएगा? इतना आसान नहीं है भाई, 400 पार खाली बोल देने से होता नहीं है। खाली लोगों को एक भ्रम फैला रहा है, 400 पार कभी होगा नहीं। 400 पार का नारा एक ढकोसला है। जिस तरह 15 लाख का वादा किया था, 1 करोड़ रोजगार देने का वादा किया था, ये सब कुछ नहीं है, हवाबाजी है। पेपर मीडिया ᱱᱚᱣᱟ ᱢᱟᱫᱷᱭᱚᱢ ᱛᱮᱜᱮ ᱦᱚᱲ ᱴᱷᱮᱱ ᱠᱚ ᱵᱷᱮᱡᱟᱭᱟ, अदरवाइज कुछ ᱱᱚᱝᱠᱟ ᱫᱚ ᱚᱱᱠᱟ ᱵᱟᱹᱱᱩᱜ ᱟᱹᱱᱤᱡ᱾ आपका हर तरह तो कैंडिडेट हार रहा, आपका हर जगह तो कैंडिडेट हार रहा है। जो भले आप ईवीएम हैक करोगे या वीवीपैट बदली करोगे या आप छल कपट करके ही 400 पार कर सकते हैं। ᱞᱟᱹᱭ ᱦᱚᱪᱚᱭᱟᱹᱧ ᱛᱟᱦᱚᱞᱮ ᱱᱩᱭ ᱡᱮ ᱵᱷᱟᱨᱚᱛᱤᱭᱚ ᱟᱹᱫᱤᱵᱟᱹᱥᱤ ᱯᱟᱨᱴᱤ, ᱱᱚᱣᱟ ᱪᱮᱫ ᱪᱮᱫ ᱟᱭᱰᱤᱭᱳᱞᱚᱡᱤ, ᱢᱟᱱᱮ ᱢᱮᱱ ᱟᱭᱰᱤᱭᱳᱞᱚᱡᱤᱴᱟ ᱪᱮᱫ ᱱᱩᱭᱟᱜ? ᱱᱚᱣᱟ ᱡᱮ ᱯᱟᱨᱴᱤᱭᱟᱜ ᱢᱮᱱ ᱟᱭᱰᱤᱭᱳᱞᱚᱡᱤ ᱪᱮᱫ ᱟᱭᱰᱤᱭᱳᱞᱚᱡᱤ ᱛᱮ ᱪᱟᱞᱟᱜᱼᱟᱭ? बाजी या भाषणबाजी से नहीं चलेगा। आपका काम और आपका लोग आपको जिताएगा। अगर आपके पास लोग नहीं है, आप काम नहीं कर रहे। ᱯᱤᱪᱷᱞᱮ ᱡᱮᱮᱢᱮᱢ ᱵᱤᱫᱷᱟᱱᱥᱚᱵᱷᱟ ᱨᱮ ᱞᱮ ᱫᱟᱲᱮ ᱠᱮᱫᱮᱭᱟ ᱱᱚᱰᱮ, ᱱᱤᱛᱚᱜ ᱦᱟᱹᱵᱤᱡ ᱛᱮ ᱪᱮᱫ ᱦᱚᱸ ᱠᱟᱹᱢᱤ ᱵᱟᱭ ᱦᱩᱭ ᱟᱠᱟᱱᱟ᱾ ᱵᱷᱟᱥᱟ ᱤᱫᱤ ᱠᱟᱛᱮ ᱪᱮᱫ ᱦᱚᱸ ᱵᱟᱭ ᱠᱟᱹᱢᱤ ᱟᱠᱟᱱᱟ᱾ ᱱᱟ ᱠᱟᱣᱩᱱᱥᱤᱞ ᱮ ᱵᱮᱱᱟᱣ ᱫᱟᱲᱮᱭᱟᱫᱟ, ᱱᱟ ᱴᱤᱪᱟᱨ ᱮ ᱵᱷᱟᱹᱞᱤ ᱫᱟᱲᱮᱭᱟᱫ ᱠᱚᱣᱟ, ᱱᱟ 1 ᱠᱞᱟᱥ ᱠᱷᱚᱱ 10 ᱦᱟᱹᱵᱤᱡᱟᱜ ᱠᱤᱛᱟᱹᱵ ᱮ ᱵᱮᱱᱟᱣ ᱫᱟᱲᱮᱭᱟᱫᱟ ᱥᱟᱱᱛᱟᱲᱤ ᱛᱮ ᱯᱟᱲᱦᱟᱣ ᱞᱟᱹᱜᱤᱫ ᱦᱚᱸ ᱵᱟᱝᱟ, ᱪᱮ ᱮᱴᱟᱜ ᱞᱤᱯᱤ ᱠᱚᱛᱮ ᱦᱚᱸ ᱯᱟᱲᱦᱟᱣ ᱞᱟᱹᱜᱤᱫ ᱵᱟᱭ ᱵᱮᱱᱟᱣ ᱟᱠᱟᱫᱟ᱾ ᱡᱚᱦᱟᱨ ᱜᱮ ᱥᱟᱱᱟᱢ ᱠᱚ SNB live ᱨᱮ᱾ ᱟᱨ ᱛᱮᱦᱮᱧ ᱟᱵᱚ ᱥᱟᱶᱛᱮ ᱦᱮᱡ ᱥᱮᱴᱮᱨ ᱟᱠᱟᱱᱟᱭ ᱢᱟᱱᱚᱛᱟᱱ ᱥᱩᱠᱩᱢᱟᱨ ᱥᱚᱨᱮᱱ ᱜᱚᱢᱠᱮ᱾ ᱟᱹᱰᱤ ᱟᱭᱢᱟ ᱥᱟᱨᱦᱟᱣ ᱱᱚᱣᱟ SNB live ᱨᱮ ᱦᱮᱡ ᱠᱷᱟᱹᱛᱤᱨ ᱛᱮ ᱥᱩᱠᱩᱢᱟᱨ ᱜᱚᱢᱠᱮ᱾ ᱵᱷᱟᱨᱚᱛ ᱫᱤᱥᱚᱢ ᱨᱮ ᱠᱷᱮᱨᱣᱟᱞ ᱠᱚ ᱟᱢ, ᱥᱟᱱᱟᱢ ᱠᱷᱮᱨᱣᱟᱞ ᱠᱚ ᱥᱟᱶᱛᱟ ᱥᱩᱥᱟᱹᱨᱤᱭᱟᱹ ᱢᱮᱱᱛᱮ ᱠᱚ ᱴᱷᱤᱠᱟᱹ ᱢᱮᱭᱟ᱾ ᱟᱨ ᱱᱤᱛᱚᱜ ᱟᱸᱡᱚᱢ ᱦᱤᱡᱩᱜ ᱠᱟᱱᱟ ᱟᱢ ᱨᱟᱡᱽᱟᱹᱨᱤ ᱥᱮ ᱯᱚᱞᱤᱴᱤᱠᱥ ᱨᱮᱢ ᱫᱟᱣᱮᱢ ᱦᱟᱢᱮᱴ ᱟᱠᱟᱫᱼᱟ᱾ ᱛᱚ ᱪᱮᱫᱟᱜ ᱚᱱᱟ, ᱪᱮᱫ ᱠᱷᱟᱹᱛᱤᱨ ᱛᱮ ᱯᱚᱞᱤᱴᱤᱠᱥ ᱨᱮ ᱛᱮᱦᱮᱧ ᱟᱬᱜᱚ ᱦᱩᱭᱮᱱ ᱛᱟᱢᱟ? ᱯᱩᱭᱞᱩ ᱠᱩᱠᱞᱤ ᱫᱚ ᱱᱚᱣᱟ ᱜᱮ ᱦᱟᱸᱜ᱾ ᱟᱹᱰᱤ ᱟᱹᱰᱤ ᱥᱟᱨᱦᱟᱣ᱾ ᱪᱚᱞᱚ᱾ ᱟᱹᱰᱤ ᱟᱹᱰᱤ ᱥᱟᱨᱦᱟᱣ᱾ ᱟᱨ ᱡᱮᱛᱮ ᱠᱷᱚᱱ ᱞᱟᱦᱟᱛᱮ ᱪᱮᱱᱮᱞ ᱨᱮᱱ ᱥᱟᱱᱟᱢ ᱥᱟᱵᱥᱠᱨᱟᱭᱵᱟᱨ ᱠᱚ ᱟᱨ ᱵᱟᱝ ᱱᱚᱣᱟ ᱵᱷᱤᱰᱤᱭᱳ ᱧᱮᱧᱮᱞᱤᱭᱟᱹ ᱠᱚ, ᱟᱹᱞᱤᱧ ᱯᱟᱦᱴᱟ ᱥᱮᱫ ᱠᱷᱚᱱ ᱜᱩᱱ ᱢᱟᱱᱚᱛ ᱡᱚᱦᱟᱨ᱾ ᱟᱨ ᱥᱟᱹᱨᱤ ᱠᱟᱛᱷᱟ ᱜᱮ, ᱢᱤᱫ ᱥᱚᱢᱟᱡᱽ ᱥᱩᱥᱟᱹᱨᱤᱭᱟᱹ, ᱥᱚᱢᱟᱡᱽ ᱫᱚᱨᱚᱫᱤᱭᱟᱹ, ᱥᱚᱢᱟᱡᱽ ᱫᱤᱥᱟᱹᱱᱤ, ᱫᱷᱤᱭᱟᱹᱱᱤ, ᱛᱮᱦᱮᱧ ᱨᱟᱡᱽᱟᱹᱨᱤ ᱨᱮ ᱥᱮᱴᱮᱨ ᱨᱮᱱᱟᱜ ᱪᱮᱫ ᱠᱟᱨᱚᱱ ᱛᱮ, ᱱᱚᱣᱟ ᱡᱮᱛᱮ ᱦᱚᱲᱟᱜ ᱢᱚᱱᱮ ᱨᱮᱜᱮ ᱠᱩᱠᱞᱤ ᱛᱟᱦᱮᱱ ᱠᱟᱱᱟ᱾ ᱟᱨ ᱟᱹᱰᱤ ᱜᱟᱱ ᱟᱹᱞᱤᱧ ᱦᱚᱸ ᱢᱮᱥᱮᱡᱽ ᱛᱮ, ᱣᱟᱴᱥᱮᱯ ᱛᱮ ᱠᱚ ᱠᱩᱞᱤᱭᱮᱫ ᱞᱤᱧᱟ᱾ ᱟᱨ ᱱᱤᱦᱟᱹᱛ ᱠᱟᱱᱟ ᱩᱱᱠᱩ ᱞᱟᱹᱭ ᱦᱚᱪᱚ, ᱩᱱᱠᱩ ᱵᱟᱲᱟᱭ ᱦᱚᱪᱚ ᱫᱚᱨᱠᱟᱨᱚᱜ ᱠᱟᱱᱟ᱾ ᱵᱷᱟᱨᱚᱛ ᱫᱤᱥᱚᱢ ᱨᱮ, ᱥᱟᱫᱷᱤᱱ ᱵᱷᱟᱨᱚᱛ ᱨᱮ ᱢᱮᱱᱮᱜᱼᱟ ᱠᱚ, ᱡᱟᱦᱟᱸᱭ ᱥᱟᱢᱟᱡᱤᱠ ᱦᱚᱲᱮ ᱛᱟᱦᱮᱱᱟ, ᱩᱱᱤ ᱡᱚᱠᱷᱚᱱ ᱥᱚᱝᱵᱤᱫᱷᱟᱱᱤᱠ ᱯᱚᱫ ᱨᱮ ᱪᱟᱞᱟᱜᱼᱟᱭ, ᱛᱚᱵᱮ ᱮᱱᱟᱝ ᱥᱚᱢᱟᱡᱽ ᱨᱮᱱᱟᱜ ᱵᱷᱟᱣᱱᱟᱭ ᱴᱤᱠᱟᱹ ᱫᱟᱲᱮᱭᱟᱜᱼᱟ᱾ ᱵᱟᱠᱷᱟᱱ ᱟᱹᱰᱤ ᱜᱟᱱ ᱦᱚᱲ, ᱵᱷᱟᱨᱚᱛ ᱥᱣᱟᱫᱷᱤᱱ ᱯᱚᱨᱮ ᱟᱹᱰᱤ ᱜᱟᱱ ᱥᱚᱨᱠᱟᱨ ᱵᱮᱱᱟᱣ ᱮᱱᱟ, ᱟᱹᱰᱤ ᱜᱟᱱ ᱥᱚᱝᱥᱚᱫ ᱠᱚ ᱵᱮᱱᱟᱣ ᱮᱱᱟ, ᱢᱮᱱᱠᱷᱟᱱ ᱥᱚᱝᱥᱚᱫ ᱵᱮᱱᱟᱣ ᱠᱟᱛᱮ ᱥᱚᱢᱟᱡᱽ ᱨᱮᱱᱟᱜ ᱵᱟᱠᱚ ᱠᱟᱹᱢᱤ ᱫᱟᱲᱮᱭᱟᱫᱟ᱾ ᱟᱞᱮ ᱱᱚᱣᱟ ᱴᱚᱴᱷᱟ ᱨᱮ ᱧᱮᱞ ᱟᱠᱟᱱᱟ, ᱟᱹᱰᱤ ᱟᱭᱢᱟ ᱫᱷᱟᱣ, ᱪᱮᱫᱟᱜ ᱠᱤ ᱤᱧ ᱫᱚ ᱯᱩᱨᱵᱤ ᱥᱤᱝᱵᱷᱩᱢ ᱨᱮ ᱢᱤᱱᱟᱹᱧᱟ, ᱯᱩᱨᱵᱤ ᱥᱤᱝᱵᱷᱩᱢ ᱫᱚ ᱢᱤᱫᱴᱤᱡ ᱥᱤᱰᱩᱞ ᱮᱨᱤᱭᱟ ᱠᱟᱱᱟ, ᱢᱟᱱᱮ ᱟᱹᱫᱤᱵᱟᱹᱥᱤ ᱵᱚᱦᱩᱞ ᱪᱷᱮᱛᱨᱚ ᱠᱟᱱᱟ᱾ ᱚᱱᱟ ᱫᱚ ᱨᱟᱥᱴᱨᱚᱯᱚᱛᱤ ᱱᱚᱣᱟ ᱥᱤᱰᱩᱞ ᱮᱨᱤᱭᱟᱭ ᱜᱷᱳᱥᱤᱛ ᱟᱠᱟᱫ, ᱢᱚᱛᱞᱚᱵ ᱫᱚ ᱵᱤᱥᱮᱥ ᱠᱟᱨ ᱟᱹᱫᱤᱵᱟᱹᱥᱤ ᱠᱚ, ᱡᱚᱱᱡᱟᱛᱤ ᱠᱚ ᱮᱨᱤᱭᱟ ᱠᱚ ᱞᱟᱹᱜᱤᱫ ᱠᱟᱱᱟ᱾ ᱱᱚᱰᱮ ᱦᱟᱥᱟ ᱡᱮᱛᱮ ᱠᱷᱚᱱ ᱡᱟᱹᱥᱛᱤ ᱟᱹᱫᱤᱵᱟᱹᱥᱤ ᱠᱚᱣᱟᱜ ᱢᱮᱱᱟᱜᱼᱟ᱾ ᱟᱨ ᱱᱚᱣᱟ ᱦᱟᱢᱮᱥᱟ ᱱᱩᱠᱩᱣᱟᱜ ᱥᱳᱥᱤᱛ, ᱢᱟᱱᱮ ᱫᱚᱦᱚᱱ ᱟᱠᱟᱫ ᱠᱚᱣᱟ ᱠᱚ, ᱦᱟᱢᱮᱥᱟ ᱯᱨᱚᱛᱟᱲᱤᱛ ᱟᱠᱟᱫ ᱠᱚᱣᱟ ᱠᱚ᱾ ᱮᱱᱠᱷᱟᱱ ᱡᱟᱦᱟᱸ ᱦᱚᱠ ᱨᱮᱱᱟᱜ ᱠᱟᱛᱷᱟ, ᱥᱮ ᱵᱷᱟᱥᱟ ᱨᱮᱱᱟᱜ, ᱥᱚᱝᱥᱠᱨᱤᱛᱤ ᱨᱮᱱᱟᱜ, ᱯᱚᱨᱚᱢᱯᱚᱨᱟ ᱨᱮᱱᱟᱜ, ᱥᱤᱰᱩᱞ ᱮᱨᱤᱭᱟ ᱨᱮ ᱡᱟᱦᱟᱸ ᱵᱮᱵᱚᱥᱛᱷᱟ ᱨᱮᱱᱟᱜ ᱠᱟᱛᱷᱟ, ᱛᱮᱦᱮᱧ ᱦᱟᱹᱵᱤᱡ ᱛᱮ ᱟᱵᱚᱨᱤᱱ ᱡᱟᱦᱟᱸ ᱛᱤᱱᱟᱹᱜ ᱜᱮ ᱥᱟᱝᱥᱚᱫ ᱠᱚᱵᱚᱱ ᱵᱷᱮᱡᱟ ᱟᱠᱟᱫ ᱠᱚᱣᱟ, ᱱᱩᱠᱩ ᱛᱤᱥ ᱦᱚᱸ ᱵᱟᱠᱚ ᱠᱟᱹᱢᱤ ᱫᱟᱲᱮᱭᱟᱫᱟ᱾ ᱟᱫᱚ ᱱᱚᱣᱟ ᱧᱮᱞ ᱤᱫᱤ ᱠᱟᱛᱮ ᱛᱮ ᱧᱮᱞ ᱮᱱᱟ ᱠᱤ ᱵᱟᱝᱜᱮ ᱱᱤᱛᱚᱜ ᱟᱵᱚ ᱞᱮᱠᱟᱱ ᱡᱩᱣᱟᱹᱱ ᱠᱚᱲᱟ ᱥᱚᱝᱥᱚᱫ ᱨᱮ ᱱᱤᱦᱟᱹᱛ ᱜᱮ ᱥᱮᱴᱮᱨᱚᱜ ᱫᱚᱨᱠᱟᱨᱚᱜ ᱠᱟᱱᱟ᱾ ᱪᱮᱫᱟᱜ ᱠᱤ ᱥᱚᱝᱥᱚᱫ ᱵᱷᱚᱵᱚᱱ ᱨᱮ ᱡᱩᱫᱤ ᱟᱹᱫᱤᱵᱟᱹᱥᱤᱭᱟᱜ ᱠᱟᱛᱷᱟ ᱨᱚᱨᱚᱲ ᱦᱚᱲ ᱵᱟᱭ ᱛᱟᱦᱮᱱᱟ, ᱱᱤᱛᱚᱜ ᱦᱟᱹᱵᱤᱡ ᱟᱹᱰᱤ ᱜᱟᱱ ᱯᱟᱨᱴᱤ ᱠᱷᱚᱱ ᱟᱵᱚᱨᱮᱱ ᱦᱚᱲ ᱠᱚ ᱪᱟᱞᱟᱣ ᱮᱱᱟ, ᱢᱮᱱᱠᱷᱟᱱ ᱟᱹᱫᱤᱵᱟᱹᱥᱤᱭᱟᱹᱛ ᱨᱮᱱᱟᱜ ᱡᱚᱠᱷᱚᱱ ᱠᱟᱛᱷᱟ ᱦᱤᱡᱩᱜᱼᱟ, ᱮᱠᱫᱚᱢ ᱜᱮᱠᱚ ᱛᱷᱤᱨᱚᱜᱼᱟ, ᱮᱠᱫᱚᱢ ᱜᱮ ᱵᱟᱠᱚ ᱨᱚᱲᱟ᱾ ᱠᱷᱟᱱ ᱱᱚᱣᱟ ᱠᱚ ᱧᱮᱞ ᱤᱫᱤ ᱠᱟᱛᱮᱫ ᱜᱮ ᱢᱟᱱᱮ ᱢᱚᱱᱮᱨᱮ ᱮᱠᱫᱚᱢ ᱠᱩᱥᱤ ᱵᱟᱝ ᱵᱩᱡᱷᱟᱹᱣ ᱞᱮᱱᱟ᱾ ᱟᱨ ᱱᱚᱜᱼᱚᱭ 10-12 ᱥᱟᱞ ᱥᱚᱢᱟᱡᱽ ᱨᱮ ᱠᱟᱹᱢᱤ ᱯᱚᱨᱮ ᱱᱤᱛᱚᱜ ᱨᱟᱡᱽᱱᱤᱛᱤᱠ ᱨᱮ ᱢᱤᱫᱴᱤᱡ, ᱵᱟᱠᱚ ᱢᱮᱱᱟ, ᱢᱤᱫ ᱫᱷᱟᱣ ᱯᱩᱭᱞᱩ ᱚᱱᱟ ᱠᱟᱴᱟ ᱵᱚᱱ ᱞᱟᱦᱟ ᱟᱠᱟᱜᱼᱟ᱾ ᱟᱨ ᱢᱟᱱᱮ ᱦᱚᱲ ᱠᱚᱣᱟᱜ ᱢᱚᱱᱮᱨᱮ, ᱢᱟᱱᱮ ᱟᱹᱰᱤ ᱦᱚᱲ ᱫᱚ ᱦᱤᱸᱫᱤᱡ ᱦᱚᱸ ᱢᱮᱱᱟᱜ ᱠᱚᱣᱟ, ᱥᱩᱠᱩᱢᱟᱨ ᱜᱚᱢᱠᱮ ᱛᱤᱠᱤᱱ ᱨᱟᱡᱽᱱᱤᱛᱤ ᱨᱮᱠᱤᱱ ᱪᱟᱞᱟᱜ ᱠᱟᱱᱟ᱾ ᱟᱫᱚ ᱟᱵᱚᱨᱮᱱ ᱦᱚᱲ ᱫᱚ ᱨᱟᱡᱽᱱᱤᱛᱤ ᱤᱫᱤ ᱠᱟᱛᱮᱫ ᱟᱹᱰᱤ ᱰᱷᱮᱨ ᱜᱮᱭᱟᱱ ᱥᱮ ᱟᱹᱰᱤ ᱜᱟᱱ, ᱡᱟᱦᱟᱸᱭ ᱨᱟᱡᱽᱱᱤᱛᱤ ᱦᱚᱨ ᱨᱮ ᱢᱟᱲᱟᱝ ᱠᱚ ᱪᱟᱞᱟᱣ ᱞᱮᱱᱟ, ᱱᱩᱠᱩ ᱚᱱᱟ ᱠᱟᱹᱢᱤ ᱵᱟᱝ ᱠᱟᱨᱚᱱ ᱛᱮ ᱦᱚᱲ ᱨᱟᱡᱽᱱᱤᱛᱤ ᱨᱮ ᱯᱟᱹᱛᱭᱟᱹᱣ ᱥᱮ ᱨᱟᱡᱽᱱᱤᱛᱤ ᱨᱮ ᱦᱚᱲ ᱵᱚᱲᱚ ᱫᱷᱟᱨᱟ ᱠᱚ ᱵᱩᱡᱷᱟᱹᱣᱟ᱾ ᱟᱫᱚ ᱱᱤᱦᱟᱹᱛ ᱜᱮ ᱟᱹᱞᱤᱧ ᱨᱟᱡᱽᱱᱤᱛᱤ ᱨᱮ ᱱᱤᱛᱚᱜ ᱢᱟᱱᱮ ᱯᱳᱭᱞᱳ ᱠᱟᱴᱟ ᱞᱤᱧ ᱛᱟᱲᱟᱢ ᱟᱠᱟᱜᱼᱟ᱾ ᱟᱨ ᱱᱤᱦᱟᱹᱛ ᱜᱮ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱠᱚᱣᱟᱜ ᱪᱮ ᱟᱹᱫᱤᱵᱟᱹᱥᱤᱭᱟᱹᱛ ᱨᱮᱱᱟᱜ ᱠᱟᱛᱷᱟ ᱦᱩᱭᱩᱜ ᱠᱟᱱᱟ, ᱡᱚᱞ ᱡᱚᱝᱜᱚᱞ ᱡᱚᱢᱤᱱ ᱨᱮᱱᱟᱜ ᱠᱟᱛᱷᱟ ᱦᱩᱭᱩᱜ ᱠᱟᱱᱟ, ᱵᱷᱟᱥᱟ ᱥᱚᱝᱥᱠᱨᱤᱛᱤ ᱯᱚᱨᱚᱢᱯᱚᱨᱟ ᱨᱮᱱᱟᱜ ᱪᱮ ᱵᱮᱵᱚᱥᱛᱷᱟ ᱨᱮᱱᱟᱜ ᱠᱟᱛᱷᱟ ᱦᱩᱭᱩᱜ ᱠᱟᱱᱟ, ᱛᱮᱦᱮᱧ ᱠᱮᱱᱫᱨᱚ ᱥᱚᱨᱠᱟᱨ ᱵᱟᱭ ᱴᱷᱤᱠᱟᱹ ᱫᱟᱲᱮᱭᱟᱜ ᱠᱟᱱᱟ ᱠᱤ ᱟᱹᱫᱤᱵᱟᱹᱥᱤ ᱠᱚᱣᱟᱜ ᱢᱤᱫ ᱯᱚᱨᱚᱢᱯᱚᱨᱟ ᱢᱮᱱᱟᱜᱼᱟ, ᱢᱤᱫ ᱵᱮᱵᱚᱥᱛᱷᱟ ᱢᱮᱱᱟᱜᱼᱟ, ᱢᱤᱫ ᱥᱟᱝᱥᱠᱨᱤᱛᱤᱠ ᱠᱟᱞᱪᱟᱨ ᱢᱮᱱᱟᱜᱼᱟ, ᱟᱨ ᱚᱱᱟ ᱥᱚᱝᱨᱚᱠᱷᱚᱱ ᱟᱨ ᱩᱱᱱᱚᱛᱤ ᱟᱨ ᱠᱟᱞᱭᱟᱱ ᱞᱟᱹᱜᱤᱫ ᱛᱮ ᱵᱟᱭ ᱠᱟᱹᱢᱤ ᱠᱟᱱᱟ, ᱡᱟᱦᱟᱸ ᱠᱟᱨᱚᱱ ᱛᱮ ᱟᱵᱚ ᱛᱮᱦᱮᱧ ᱱᱚᱣᱟ ᱫᱩᱠᱷᱟᱹᱞᱤ ᱵᱮᱵᱚᱥᱛᱷᱟ ᱨᱮ ᱢᱮᱱᱟᱜ ᱟᱠᱟᱫ ᱵᱚᱱᱟ᱾ ᱟᱫᱚ ᱱᱤᱦᱟᱹᱛ ᱜᱮ ᱟᱵᱚ ᱵᱚᱱ ᱪᱟᱞᱟᱜᱼᱟ, ᱟᱨ ᱱᱚᱣᱟ ᱫᱚ ᱮᱦᱚᱵ ᱠᱟᱱᱟ᱾ ᱟᱨ ᱡᱟᱦᱟᱸ ᱞᱮᱠᱟᱛᱮ ᱱᱚᱰᱮ ᱟᱞᱮ ᱮᱨᱤᱭᱟ ᱨᱮᱫᱚ ᱟᱹᱫᱤᱵᱟᱹᱥᱤ ᱵᱚᱦᱩᱞ ᱮᱨᱤᱭᱟ ᱠᱟᱱᱟ, ᱮᱱᱠᱷᱟᱱ ᱟᱹᱰᱤ ᱞᱟᱨᱡᱮᱥᱴ ᱯᱚᱯᱩᱞᱮᱥᱚᱱ ᱨᱮ ᱟᱹᱫᱤᱵᱟᱹᱥᱤ ᱢᱮᱱᱟᱜ ᱠᱚᱣᱟ, ᱠᱟᱨᱤᱵ 8 ᱞᱟᱠᱷ ᱵᱷᱳᱴ ᱯᱩᱞᱤᱝᱚᱜᱼᱟ ᱟᱹᱫᱤᱵᱟᱹᱥᱤᱭᱟᱜ᱾ ᱤᱵᱷᱮᱱ ᱟᱨᱚ ᱡᱟᱦᱟᱸ OBC ᱠᱚ ᱢᱮᱱᱟᱜ ᱠᱚᱣᱟ, SC ᱠᱚ ᱢᱮᱱᱟᱜ ᱠᱚᱣᱟ ᱟᱨ ᱡᱮᱱᱟᱨᱮᱞ ᱠᱚ ᱢᱮᱱᱟᱜ ᱠᱚᱣᱟ, ᱱᱩᱠᱩ ᱢᱮᱥᱟ ᱠᱟᱛᱮ ᱠᱟᱨᱤᱵ 19 ᱞᱟᱠᱷ ᱜᱟᱱ ᱵᱷᱳᱴ ᱢᱮᱱᱟᱜᱼᱟ᱾ 19 ᱞᱟᱠᱷ ᱨᱮ 13-14 ᱞᱟᱠᱷ ᱯᱩᱞᱤᱝᱚᱜᱼᱟ᱾ ᱟᱨ ᱟᱹᱰᱤ ᱠᱚ ᱡᱮᱛᱮ ᱦᱚᱲ ᱜᱮ ᱢᱟᱱᱮ ᱡᱮᱛᱮ ᱥᱟᱜ ᱜᱮ ᱥᱟᱹᱜᱟᱹᱭ ᱵᱮᱥ ᱢᱮᱱᱟᱜᱼᱟ, SC, ST, OBC, minority ᱥᱟᱜ ᱟᱵᱚᱣᱟᱜ ᱟᱹᱰᱤ ᱵᱮᱥ ᱥᱟᱹᱜᱟᱹᱭ ᱢᱮᱱᱟᱜᱼᱟ, ᱡᱮᱱᱟᱨᱮᱞ ᱠᱚ ᱥᱟᱜ᱾ ᱟᱨ ᱥᱚᱢᱟᱡᱽ ᱨᱮ ᱟᱵᱚ ᱛᱤᱥ ᱦᱚᱸ ᱚᱠᱚᱭ ᱥᱟᱶ ᱵᱟᱵᱚᱱ ᱵᱷᱮᱫᱽ ᱵᱷᱟᱣ ᱠᱟᱜᱼᱟ, ᱚᱱᱟ ᱠᱷᱟᱹᱛᱤᱨ ᱛᱮ ᱨᱟᱡᱽᱱᱤᱛᱤ ᱨᱮᱵᱚᱱ ᱪᱟᱞᱟᱜ ᱠᱟᱱᱟ᱾ ᱟᱨ ᱨᱟᱡᱽᱱᱤᱛᱤ ᱨᱮ ᱥᱮᱱ ᱠᱟᱛᱮ ᱥᱚᱢᱟᱡᱽ ᱨᱮᱱᱟᱜ ᱡᱟᱦᱟᱸ ᱠᱟᱹᱢᱤ ᱠᱚ ᱵᱟᱹᱠᱤ ᱢᱮᱱᱟᱜᱼᱟ, ᱡᱟᱦᱟᱸ ᱞᱮᱠᱟ ᱡᱟᱦᱟᱸ ᱛᱤᱱᱟᱹᱝ ᱢᱟᱨᱮ ᱥᱚᱨᱠᱟᱨ ᱱᱚᱝᱠᱟᱱ ᱱᱚᱝᱠᱟᱱ ᱠᱟᱹᱱᱩᱱᱮ ᱵᱮᱱᱟᱣ ᱟᱠᱟᱫᱼᱟ, ᱡᱟᱦᱟᱸ ᱠᱟᱹᱱᱩᱱ ᱠᱚᱫᱚ ᱟᱵᱚ ᱦᱤᱡᱩᱜ ᱠᱟᱱ ᱫᱤᱱᱮ ᱢᱩᱪᱟᱹᱫ ᱵᱚᱱᱟ᱾ ᱡᱟᱦᱟᱸ ᱞᱮᱠᱟ ᱵᱩᱨᱩ ᱦᱟᱨᱟ ᱠᱚᱨᱮᱱᱟᱜ ᱠᱟᱛᱷᱟ ᱵᱚᱱ ᱢᱮᱱᱟ, ᱯᱷᱚᱨᱮᱥᱴ ᱨᱟᱭᱤᱴ ᱮᱠᱴ ᱨᱮᱱᱟᱜ ᱠᱟᱛᱷᱟ, ᱱᱤᱛᱚᱜ ᱯᱷᱚᱨᱮᱥᱴ ᱠᱚᱱᱵᱷᱟᱨᱡᱚᱱ ᱮᱠᱴ ᱮ ᱵᱮᱱᱟᱣ ᱠᱟᱫᱟ, ᱡᱟᱦᱟᱸᱛᱮ ᱵᱩᱨᱩ ᱯᱨᱟᱭᱵᱷᱮᱴ ᱮᱜᱼᱟᱭ, ᱵᱩᱨᱩ ᱨᱮ ᱠᱳᱢᱯᱟᱱᱤ ᱦᱚᱲ ᱦᱟᱥᱟᱭ ᱮᱢᱟ ᱠᱚ ᱠᱟᱱᱟ, ᱪᱮ ᱟᱨᱚ ᱟᱡ ᱡᱟᱦᱟᱸᱭ ᱠᱩᱥᱤᱭᱟᱜᱼᱟ, ᱥᱚᱨᱠᱟᱨ ᱡᱟᱦᱟᱸᱭ ᱠᱩᱥᱤᱭᱟᱜᱼᱟᱭ, ᱩᱱᱤ ᱦᱟᱥᱟᱭ ᱮᱢᱟ ᱠᱚ᱾ ᱚᱱᱟ ᱛᱚ ᱤᱫᱤ ᱠᱟᱛᱮ ᱛᱮ ᱨᱚᱠᱷᱟᱣ ᱦᱩᱭᱩᱜᱼᱟ ᱛᱚ᱾ ᱟᱨ ᱟᱵᱚᱨᱮᱱ ᱡᱟᱦᱟᱸᱭ ᱥᱟᱝᱥᱚᱫ ᱵᱚᱱ ᱵᱷᱮᱡᱟ ᱠᱚ, ᱩᱱᱠᱩ ᱛᱤᱥ ᱦᱚᱸ ᱵᱟᱠᱚ ᱨᱚᱲᱮᱫᱼᱟ, ᱪᱮᱫᱟᱜ ᱠᱤ ᱩᱱᱠᱩ ᱚᱱᱟ ᱡᱟᱢᱤᱱ ᱠᱷᱚᱱ ᱡᱩᱲᱟᱹᱣ ᱡᱟᱦᱟᱸ ᱵᱚᱱ ᱢᱮᱱᱮᱫ ᱠᱟᱱ, ᱡᱚᱞ ᱡᱚᱝᱜᱚᱞ ᱡᱟᱢᱤᱱ ᱠᱷᱚᱱ ᱡᱟᱦᱟᱸᱭ ᱦᱚᱲ ᱵᱟᱭ ᱡᱩᱲᱟᱹᱣ ᱠᱚᱜᱼᱟ, ᱩᱱᱤ ᱫᱚ ᱛᱤᱥ ᱦᱚᱸ ᱟᱹᱫᱤᱵᱟᱹᱥᱤᱭᱟᱜ ᱠᱟᱛᱷᱟ ᱵᱟᱭ ᱵᱩᱡᱷᱟᱹᱣ ᱫᱟᱲᱮᱭᱟᱜᱼᱟ, ᱟᱹᱫᱤᱵᱟᱹᱥᱤᱭᱟᱛ ᱵᱟᱭ ᱵᱩᱡᱷᱟᱹᱣ ᱫᱟᱲᱮᱭᱟᱜᱼᱟ᱾ ᱚᱱᱟᱛᱮ ᱟᱵᱚ ᱱᱤᱦᱟᱹᱛ ᱟᱪᱪᱷᱟ, ᱮᱠᱟᱞ ᱜᱮ᱾ ᱛᱟᱦᱞᱮ ᱥᱩᱠᱩᱢᱟᱨ ᱫᱟ, ᱛᱟᱦᱞᱮ ᱟᱢ ᱫᱚ ᱚᱠᱟ ᱯᱟᱨᱴᱤ ᱠᱷᱚᱱᱟᱜ, ᱢᱟᱱᱮ ᱚᱠᱟ ᱨᱟᱡᱽᱟᱹᱨᱤ ᱯᱟᱨᱴᱤ ᱠᱷᱚᱱᱟᱜ ᱢᱟᱱᱮ ᱪᱟᱞᱟᱜ ᱠᱟᱱᱟ ᱱᱤᱭᱟᱹ ᱫᱷᱟᱣ ᱞᱳᱠᱥᱚᱵᱷᱟ ᱪᱩᱱᱟᱵ ᱮᱢ ᱞᱟᱹᱲᱦᱟᱹᱭᱚᱜ ᱠᱟᱱᱟ? ᱥᱩᱠᱩᱢᱟᱨ ᱫᱟ, ᱤᱧ ᱞᱟᱹᱭᱟᱹᱧ, ᱟᱹᱰᱤ ᱡᱟᱹᱨᱩᱨᱤ ᱜᱮᱭᱟ ᱱᱚᱣᱟ ᱠᱟᱛᱷᱟ, ᱪᱮᱫᱟᱜ ᱠᱤ ᱵᱷᱟᱨᱚᱛ ᱫᱤᱥᱚᱢ ᱨᱮ ᱦᱚᱲ ᱥᱚᱛᱚᱱᱛᱨᱚ ᱨᱩᱯ, ᱦᱮᱸ, ᱦᱮᱸ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱫᱚ ᱤᱧ ᱱᱟᱜ ᱱᱤᱭᱟᱹ ᱫᱷᱟᱣᱟᱜ ᱡᱟᱦᱟᱸ ᱴᱷᱟᱹᱣᱠᱟᱹᱜ ᱠᱟᱱᱟ, ᱱᱤᱛᱚᱜ ᱦᱟᱹᱵᱤᱡ ᱜᱟᱞᱢᱟᱨᱟᱣ ᱪᱟᱞᱟᱜ ᱠᱟᱱᱟ, ᱵᱟᱨᱭᱟ ᱯᱮᱭᱟ ᱯᱟᱨᱴᱤ ᱢᱮᱱᱟᱜ ᱠᱚᱣᱟ᱾ ᱟᱨ ᱟᱵᱚ ᱵᱚᱱ ᱴᱷᱟᱹᱣᱠᱟᱹ ᱟᱠᱟᱫ ᱢᱤᱫᱴᱤᱡ ᱵᱷᱟᱨᱚᱛ ᱫᱤᱥᱚᱢ ᱨᱮ ᱱᱟᱣᱟ ᱜᱮ ᱢᱤᱫᱴᱤᱡ ᱯᱟᱨᱴᱤ ᱵᱮᱱᱟᱣ ᱟᱠᱟᱱᱟ, ᱡᱟᱦᱟᱸ ᱫᱚ ᱟᱹᱫᱤᱵᱟᱹᱥᱤ ᱠᱚ ᱞᱟᱹᱜᱤᱫ ᱥᱮ ᱟᱹᱫᱤᱵᱟᱹᱥᱤᱭᱟᱹᱛ ᱞᱟᱹᱜᱤᱫ ᱮ ᱠᱟᱹᱢᱤᱭᱟ᱾ ᱟᱨ ᱱᱩᱭ ᱯᱟᱨᱴᱤ ᱫᱚ ᱨᱟᱡᱚᱥᱛᱷᱟᱱ ᱨᱮ ᱵᱮᱱᱟᱣ ᱟᱠᱟᱱᱟ᱾ ᱟᱨ ᱨᱟᱡᱚᱥᱛᱷᱟᱱ ᱨᱮ ᱯᱮᱭᱟ ᱥᱤᱴ ᱮ ᱫᱟᱲᱮ ᱟᱠᱟᱱᱟ ᱵᱤᱫᱷᱟᱱ ᱥᱚᱵᱷᱟ ᱪᱩᱱᱟᱣ ᱨᱮ, ᱟᱨ ᱢᱚᱫᱷᱭᱚ ᱯᱨᱚᱫᱮᱥ ᱨᱮ ᱢᱤᱫᱴᱤᱡ ᱥᱤᱴ ᱮ ᱫᱟᱲᱮ ᱟᱠᱟᱱᱟ᱾ ᱪᱟᱱᱥ ᱡᱮᱛᱮ ᱠᱷᱚᱱ ᱡᱟᱹᱥᱛᱤ ᱢᱮᱱᱟᱜᱼᱟ ᱵᱷᱟᱨᱚᱛ ᱟᱹᱫᱤᱵᱟᱹᱥᱤ ᱯᱟᱨᱴᱤ᱾ ᱵᱷᱟᱨᱚᱛ ᱟᱹᱫᱤᱵᱟᱹᱥᱤ ᱯᱟᱨᱴᱤ, ᱡᱟᱦᱟᱸ ᱫᱚ ᱵᱟᱯ ᱠᱚ ᱢᱮᱛᱟᱜᱼᱟ, ᱥᱚᱨᱴ ᱯᱷᱚᱨᱢ ᱛᱮᱫᱚ ᱵᱚᱱ ᱢᱮᱱᱟ BAP, ᱵᱟᱯ᱾ ᱩᱱᱤ ᱯᱟᱨᱴᱤᱭᱟᱜ ᱱᱚᱣᱟ ᱮᱡᱮᱱᱰᱟ ᱜᱮ ᱠᱟᱱᱟ कि जल जंगल जमीन से आदिवासियत को जीवित करना है, जिंदा करना है। भारत देश के मूल जो, मतलब, लोग जो खुद को, मतलब, ᱪᱮᱫ ᱤᱧ ᱢᱮᱱᱟ, मेन स्ट्रीम के लोग बताते हैं, आदिवासियत को नहीं समझते, उनको आदिवासियत की याद दिलाना है। ᱟᱨ ᱢᱟᱲᱟᱝ ᱠᱷᱚᱱ ᱜᱮ ᱟᱵᱚᱣᱟᱜ ᱥᱟᱢᱟᱡᱤᱠ ᱩᱭᱦᱟᱹᱨ ᱠᱟᱱᱟ, ᱚᱱᱟ ᱛᱮᱜᱮ ᱵᱤᱡᱮᱯᱤ ᱪᱮ ᱠᱚᱝᱜᱨᱮᱥ ᱪᱮ ᱟᱨᱦᱚᱸ ᱟᱭᱢᱟ ᱯᱟᱨᱴᱤ ᱥᱟᱶ ᱫᱚ ᱱᱟᱜ ᱟᱵᱚᱣᱟᱜ ᱢᱚᱱᱮ ᱵᱟᱭ ᱢᱤᱞᱟᱹᱣ ᱞᱮᱱᱟ᱾ ᱟᱨ ᱟᱹᱫᱤᱵᱟᱹᱥᱤ ᱵᱤᱪᱟᱨ ᱫᱷᱟᱨᱟ ᱯᱟᱨᱴᱤ ᱥᱟᱶ ᱢᱤᱞᱟᱹᱣ ᱮᱱᱟ, ᱚᱱᱟᱛᱮ ᱟᱹᱫᱤᱵᱟᱹᱥᱤ ᱵᱤᱪᱟᱨ ᱫᱷᱟᱨᱟ ᱯᱟᱨᱴᱤ ᱥᱟᱶ ᱜᱮᱵᱚᱱ ᱪᱟᱞᱟᱜ ᱠᱟᱱᱟ᱾ ᱟᱨ ᱢᱚᱴᱟᱢᱩᱴᱤ ᱴᱷᱟᱹᱣᱠᱟᱹ ᱟᱠᱟᱱᱟ, ᱴᱤᱠᱤᱴ ᱡᱩᱫᱤ ᱵᱚᱱ ᱧᱟᱢ ᱞᱮᱠᱷᱟᱱ ᱜᱮ ᱜᱟᱯᱟ ᱢᱮᱭᱟᱝ ᱟᱵᱚᱣᱟᱜ ᱛᱤᱨᱮ ᱡᱩᱫᱤ ᱴᱤᱠᱤᱴ ᱦᱮᱡ ᱞᱮᱱᱠᱷᱟᱱ ᱯᱷᱟᱭᱱᱮᱞ ᱜᱮ ᱟᱹᱫᱤᱵᱟᱹᱥᱤ ᱯᱟᱨᱴᱤ ᱛᱮ ᱱᱟᱦᱟᱜ ᱞᱟᱹᱲᱦᱟᱹᱭ ᱨᱮᱱᱟᱜ ᱢᱤᱫᱴᱤᱡ ᱡᱟᱦᱟᱸ ᱯᱞᱟᱱ ᱵᱮᱱᱟᱣ ᱟᱠᱟᱱᱟ, ᱟᱵᱚᱣᱟᱜ ᱦᱚᱸ ᱛᱮᱜᱮ ᱟᱹᱫᱤᱵᱟᱹᱥᱤ ᱦᱚᱲ ᱠᱟᱱᱟ ᱵᱚᱱ ᱟᱨ ᱟᱹᱫᱤᱵᱟᱹᱥᱤ ᱞᱟᱹᱜᱤᱫ ᱞᱟᱜᱟᱛᱟᱨ ᱵᱚᱱ ᱠᱟᱹᱢᱤ ᱟᱠᱟᱫ, ᱜᱨᱟᱢ ᱥᱚᱵᱷᱟ ᱞᱟᱹᱜᱤᱫ, ᱥᱟᱢᱵᱤᱫᱷᱟᱱᱤᱠ ᱦᱚᱠ ᱚᱫᱷᱤᱠᱟᱨ ᱞᱟᱹᱜᱤᱫ, ᱯᱚᱧᱪᱟᱭᱮᱛ ᱞᱟᱹᱜᱤᱫ, ᱯᱮᱥᱟ ᱞᱟᱹᱜᱤᱫ, ᱟᱨ ᱡᱟᱦᱟᱸ ᱛᱤᱱᱟᱹᱜ ᱥᱤᱰᱩᱞ ᱮᱨᱤᱭᱟ ᱠᱚ ᱞᱟᱹᱜᱤᱫ ᱞᱟᱜᱟᱛᱟᱨ ᱵᱚᱱ ᱠᱟᱹᱢᱤ ᱟᱠᱟᱫ᱾ ᱚᱱᱟ ᱠᱷᱟᱹᱛᱤᱨ ᱛᱮ 90% ᱪᱟᱱᱥ ᱢᱮᱱᱟᱜᱼᱟ ᱠᱤ ᱵᱷᱟᱨᱚᱛ ᱟᱹᱫᱤᱵᱟᱹᱥᱤ ᱯᱟᱨᱴᱤ ᱠᱷᱚᱱ ᱟᱵᱚ ᱵᱚᱱ ᱞᱟᱹᱲᱦᱟᱹᱭᱟ, ᱟᱵᱚᱣᱟᱜ ᱯᱨᱚᱥᱛᱟᱵ ᱵᱚᱱ ᱯᱟᱥ ᱟᱠᱟᱫᱼᱟ, ᱠᱮᱱᱫᱨᱚ ᱠᱚᱢᱤᱴᱤ ᱚᱱᱟ ᱠᱚ ᱰᱤᱥᱤᱡᱚᱱᱟ, ᱟᱵᱚ ᱫᱚ ᱚᱱᱟ ᱞᱟᱛᱟᱨ ᱞᱮᱵᱮᱞ ᱨᱮᱱ ᱦᱚᱲ ᱠᱟᱱᱟ ᱵᱚᱱ, ᱞᱟᱛᱟᱨ ᱜᱟᱛᱟᱨ ᱨᱮ, ᱜᱨᱟᱣᱩᱱᱰ ᱨᱮ, ᱵᱟᱠᱚ ᱢᱮᱱᱟ, ᱨᱮᱦᱮᱫ ᱞᱮᱠᱟᱱ ᱦᱚᱲ ᱠᱟᱱᱟ ᱵᱚᱱ, ᱨᱮᱦᱮᱫ ᱞᱮᱠᱟ ᱵᱚᱱ ᱠᱟᱹᱢᱤᱭᱟ, ᱫᱟᱨᱮ ᱵᱚᱱ ᱡᱤᱣᱤᱫᱟ᱾ ᱵᱷᱟᱨᱚᱛ ᱟᱹᱫᱤᱵᱟᱹᱥᱤ ᱫᱚ ᱢᱤᱫᱴᱮᱱ ᱟᱹᱰᱤ ᱢᱟᱨᱟᱝ ᱫᱟᱨᱮ ᱠᱟᱱᱟ᱾ ᱚᱱᱟ ᱨᱮ ᱡᱩᱫᱤ ᱟᱵᱚ ᱦᱩᱰᱤᱧ ᱫᱷᱟᱨᱟ ᱦᱚᱸ ᱡᱩᱫᱤ ᱥᱚᱢᱢᱟᱱ ᱨᱮᱱ ᱯᱚᱫ ᱵᱚᱱ ᱧᱟᱢᱟ, ᱱᱤᱦᱟᱹᱛ ᱜᱮ ᱡᱩᱫᱤ ᱢᱚᱠᱟ ᱠᱚ ᱮᱢᱟ ᱵᱚᱱᱟ, ᱮᱱᱠᱷᱟᱱ ᱟᱵᱚ ᱵᱚᱱ ᱵᱷᱟᱨᱚᱛ ᱟᱹᱫᱤᱵᱟᱹᱥᱤ ᱯᱟᱨᱴᱤ ᱠᱷᱚᱱ ᱟᱵᱚ ᱱᱟᱦᱟᱜ ᱞᱳᱠᱥᱚᱵᱷᱟ ᱪᱩᱱᱟᱣ, ᱡᱟᱢᱥᱮᱫᱽᱯᱩᱨ ᱵᱤᱫᱷᱟᱱ, ᱢᱟᱱᱮ ᱞᱳᱠᱥᱚᱵᱷᱟ ᱠᱷᱚᱱ ᱟᱵᱚ ᱵᱚᱱ ᱞᱟᱹᱲᱦᱟᱹᱭᱟ᱾ ᱟᱨ ᱟᱹᱫᱤᱵᱟᱹᱥᱤ ᱠᱚᱣᱟᱜ ᱪᱮ ᱱᱚᱰᱮᱱᱤᱡ ᱢᱩᱞ ᱱᱤᱣᱟᱥᱤ ᱠᱚᱣᱟᱜ ᱡᱟᱦᱟᱸ ᱦᱚᱠ ᱨᱮᱱᱟᱜ ᱠᱟᱛᱷᱟ ᱠᱟᱱᱟ, ᱩᱱᱠᱩ ᱞᱟᱹᱜᱤᱫ ᱟᱵᱚ ᱵᱚᱱ ᱨᱚᱲᱟ ᱥᱚᱫᱚᱱ ᱨᱮ᱾ ᱟᱨ ᱰᱷᱮᱨ ᱠᱷᱚᱱ ᱰᱷᱮᱨ, ᱢᱟᱱᱮ ᱵᱟᱠᱚ, ᱟᱱᱛᱤᱢ ᱵᱮᱠᱛᱤ ᱛᱟᱠ ᱞᱟᱵᱷ ᱯᱚᱦᱚᱸᱪᱟᱣ ᱞᱟᱹᱜᱤᱫ ᱟᱵᱚ ᱟᱹᱰᱤ ᱜᱟᱱ ᱯᱞᱟᱱ ᱢᱮᱱᱟᱜᱼᱟ, ᱟᱞᱟᱜᱽ ᱟᱞᱟᱜᱽ ᱥᱤᱰᱩᱞ ᱮᱨᱤᱭᱟ ᱞᱟᱹᱜᱤᱫ ᱟᱞᱟᱜᱽ ᱯᱞᱟᱱ ᱢᱮᱱᱟᱜᱼᱟ, ᱵᱤᱥᱮᱥ ᱠᱟᱨ ᱡᱟᱱᱡᱟᱛᱤ ᱞᱟᱹᱜᱤᱫ ᱟᱞᱟᱜᱽ ᱯᱞᱟᱱ ᱢᱮᱱᱟᱜᱼᱟ, ᱪᱷᱮᱛᱨᱚ ᱞᱟᱹᱜᱤᱫ ᱟᱞᱟᱜᱽ ᱯᱞᱟᱱ ᱢᱮᱱᱟᱜᱼᱟ, ᱥᱚᱝᱵᱤᱫᱷᱟᱱᱤᱠ ᱦᱚᱠ ᱚᱫᱷᱤᱠᱟᱨ, ᱠᱤᱥᱟᱱ ᱠᱚ ᱞᱟᱹᱜᱤᱫ, ᱢᱚᱡᱫᱩᱨ ᱠᱚ ᱞᱟᱹᱜᱤᱫ, ᱥᱨᱚᱢᱤᱠ ᱠᱚ ᱞᱟᱹᱜᱤᱫ ᱟᱞᱟᱜᱽ ᱟᱞᱟᱜᱽ ᱠᱷᱮᱛᱨᱮ ᱟᱵᱚ ᱵᱚᱱ ᱢᱟᱝ ᱵᱚᱱ ᱵᱮᱱᱟᱣ ᱟᱠᱟᱫ, ᱡᱟᱦᱟᱸ ᱢᱟᱝ ᱛᱮ ᱯᱟᱞᱮᱫ ᱟᱵᱚᱨᱮᱱ ᱡᱟᱱᱛᱟ ᱡᱟᱦᱟᱸ ᱢᱮᱱᱟᱜ ᱠᱚᱣᱟ, ᱦᱚᱲ ᱡᱟᱦᱟᱸ ᱢᱮᱱᱟᱜ ᱠᱚᱣᱟ, ᱩᱱᱠᱩ ᱠᱚ ᱞᱟᱵᱷ ᱠᱚ ᱧᱟᱢᱟ᱾ ᱟᱨ ᱩᱱᱠᱩᱣᱟᱜ ᱡᱟᱦᱟᱸ ᱦᱚᱠ ᱟᱨ ᱟᱹᱭᱫᱟᱹᱨ ᱨᱮᱱᱟᱜ ᱱᱤᱛᱚᱜ ᱦᱟᱹᱵᱤᱡ ᱵᱟᱝ ᱧᱟᱢ ᱟᱠᱟᱫᱼᱟ, ᱥᱮ ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱚᱢᱤᱱ ᱥᱚᱝᱨᱚᱠᱷᱚᱱ ᱱᱤᱛᱚᱜ ᱦᱟᱹᱵᱤᱡ ᱵᱟᱭ ᱧᱟᱢ ᱟᱠᱟᱫᱼᱟ, ᱚᱱᱟ ᱟᱵᱚ ᱵᱚᱱ ᱫᱤᱞᱟᱹᱣ ᱟᱠᱚᱣᱟ᱾ ᱚᱱᱟ ᱟᱵᱚ, ᱪᱮᱫᱟᱜ ᱠᱤ ᱞᱟᱜᱟᱛᱟᱨ ᱱᱚᱣᱟ ᱪᱷᱮᱛᱨᱚ ᱨᱮ ᱟᱵᱚ ᱵᱚᱱ ᱠᱟᱹᱢᱤ ᱟᱠᱟᱫ, ᱢᱤᱫᱴᱤᱡ ᱵᱮᱥ ᱚᱱᱩᱵᱷᱚᱵ ᱢᱮᱱᱟᱜᱼᱟ, 12-15 ᱥᱟᱞ ᱟᱵᱚ ᱚᱱᱩᱵᱷᱚᱵ ᱢᱮᱱᱟᱜᱼᱟ᱾ ᱟᱨ ᱚᱱᱟ ᱠᱷᱟᱹᱛᱤᱨ ᱜᱮ ᱛᱮᱦᱮᱧ ᱵᱚᱱ ᱦᱤᱢᱢᱚᱛ ᱟᱠᱟᱫᱼᱟ᱾ ᱤᱵᱷᱮᱱ ᱥᱚᱢᱟᱡᱽ ᱨᱮᱱ ᱦᱚᱲ ᱦᱚᱸ ᱟᱹᱰᱤ ᱨᱟᱹᱥᱠᱟᱹ ᱥᱟᱛᱞᱟᱜ ᱟᱵᱚ ᱠᱚ ᱥᱟᱹᱜᱩᱱ ᱫᱟᱨᱟᱢ ᱟᱠᱟᱫ ᱵᱚᱱᱟ᱾ ᱚᱱᱟ ᱞᱟᱹᱜᱤᱫ ᱥᱟᱱᱟᱢ ᱢᱟᱹᱡᱷᱤ ᱵᱟᱵᱟ ᱠᱚ, ᱢᱟᱱᱠᱤ ᱢᱩᱱᱰᱟ ᱠᱚ, ᱰᱚᱠᱞᱚᱥᱚᱨ, ᱯᱟᱲᱦᱟ ᱨᱟᱡᱟ ᱠᱚ, ᱡᱮᱛᱮ ᱠᱚᱜᱮ ᱟᱹᱰᱤ ᱟᱹᱰᱤ ᱥᱟᱨᱦᱟᱣ᱾ ᱩᱱᱠᱩᱣᱟᱜ ᱛᱷᱩᱢ ᱫᱟᱲᱮ ᱠᱟᱱᱟ ᱠᱤ ᱛᱮᱦᱮᱧ ᱟᱵᱚ ᱢᱟᱲᱟᱝ ᱟᱠᱟᱱᱟ ᱵᱚᱱ᱾ ᱛᱟᱦᱞᱮ ᱞᱟᱹᱭ ᱦᱚᱪᱚᱭᱟᱹᱧ, ᱛᱟᱦᱞᱮ ᱱᱩᱭ ᱡᱮ ᱵᱷᱟᱨᱚᱛᱤᱭᱚ ᱟᱹᱫᱤᱵᱟᱹᱥᱤ ᱯᱟᱨᱴᱤ, ᱱᱚᱣᱟ ᱪᱮᱫ ᱪᱮᱫ ᱟᱭᱰᱤᱭᱳᱞᱚᱡᱤ, ᱢᱟᱱᱮ ᱢᱮᱱ ᱟᱭᱰᱤᱭᱳᱞᱚᱡᱤᱴᱟ ᱪᱮᱫ ᱱᱩᱭᱟᱜ? ᱱᱚᱣᱟ ᱡᱮ ᱯᱟᱨᱴᱤᱭᱟᱜ ᱢᱮᱱ ᱟᱭᱰᱤᱭᱳᱞᱚᱡᱤ ᱪᱮᱫ ᱟᱭᱰᱤᱭᱳᱞᱚᱡᱤ ᱛᱮ ᱪᱟᱞᱟᱜᱼᱟ? ᱵᱷᱟᱨᱚᱛ ᱟᱹᱫᱤᱵᱟᱹᱥᱤ ᱯᱟᱨᱴᱤᱭᱟᱜ ᱫᱚ ᱟᱹᱫᱤᱵᱟᱹᱥᱤᱭᱟᱛ ᱠᱟᱱᱟ᱾ ᱡᱟᱦᱟᱸ ᱞᱮᱠᱟ ᱟᱞᱟᱜᱽ ᱟᱞᱟᱜᱽ ᱯᱟᱨᱴᱤ ᱟᱞᱟᱜᱽ ᱟᱞᱟᱜᱽ ᱵᱤᱪᱟᱨ ᱫᱷᱟᱨᱟ ᱛᱮᱠᱚ ᱪᱟᱞᱟᱜᱼᱟ, ᱵᱷᱟᱨᱚᱛ ᱟᱹᱫᱤᱵᱟᱹᱥᱤ ᱯᱟᱨᱴᱤ ᱫᱚ ᱟᱹᱫᱤᱵᱟᱹᱥᱤᱭᱟᱛ ᱵᱤᱪᱟᱨ ᱫᱷᱟᱨᱟ ᱛᱮ ᱪᱟᱞᱟᱜᱼᱟᱭ᱾ ᱡᱟᱦᱟᱸ ᱡᱚᱞ ᱡᱚᱝᱜᱚᱞ ᱡᱚᱢᱤᱱ ᱨᱮᱱᱟᱜ ᱠᱟᱛᱷᱟ ᱦᱩᱭᱩᱜ, ᱵᱷᱟᱥᱟ, ᱥᱚᱝᱥᱠᱨᱤᱛᱤ, ᱯᱚᱨᱚᱢᱯᱚᱨᱟ, ᱛᱮᱦᱮᱧ ᱟᱵᱚ ᱢᱮᱱᱟᱵᱚᱱ ᱵᱷᱟᱨᱚᱛ ᱨᱤᱱ ᱢᱩᱞ ᱦᱚᱲ ᱠᱟᱱᱟ ᱵᱚᱱ᱾ ᱟᱨ ᱢᱩᱞ ᱦᱚᱲ ᱥᱟᱶ ᱜᱮ ᱡᱩᱫᱤ ᱜᱟᱞᱟᱛ ᱵᱮᱵᱷᱟᱨᱚᱜᱼᱟ, ᱢᱩᱞ ᱦᱚᱲᱟᱜ ᱡᱟᱦᱟᱸ ᱞᱮᱠᱟ ᱞᱮᱱᱰ ᱮᱠᱴ ᱢᱮᱱᱟᱜᱼᱟ, CNT, SPT Act, Damini and Wilkinson Rule, ᱱᱚᱝᱠᱟᱱᱟᱜ ᱡᱟᱦᱟᱸ ᱜᱮ ᱚᱛ ᱦᱟᱥᱟ ᱨᱮᱱᱟᱜ ᱟᱞᱟᱜᱽ ᱟᱞᱟᱜᱽ ᱪᱷᱮᱛᱨᱚ ᱨᱮ ᱟᱞᱟᱜᱽ ᱟᱞᱟᱜᱽ ᱦᱟᱥᱟ ᱨᱮᱱᱟᱜ ᱡᱟᱦᱟᱸ ᱠᱟᱹᱱᱩᱱ ᱢᱮᱱᱟᱜᱼᱟ, ᱱᱚᱣᱟ ᱠᱚ ᱡᱩᱫᱤ ᱥᱚᱝᱨᱚᱠᱷᱚᱱ ᱵᱟᱭ ᱧᱟᱢᱟ ᱟᱨ ᱟᱵᱚ ᱫᱤᱱ ᱯᱨᱚᱛᱤᱫᱤᱱ ᱠᱚ ᱨᱚᱡ ᱤᱫᱤ ᱵᱚᱱᱟ, ᱰᱮᱢ ᱵᱟᱦᱟᱱᱟ ᱛᱮ, ᱟᱨᱦᱚᱸ ᱜᱟᱱ ᱠᱮᱱᱟᱞ ᱵᱟᱦᱟᱱᱟ ᱛᱮ, ᱪᱮ ᱟᱨᱦᱚᱸ ᱟᱹᱰᱤ ᱢᱟᱨᱟᱝ ᱨᱳᱰ ᱠᱚ ᱪᱚᱣᱲᱤᱠᱚᱨᱚᱱ ᱤᱫᱤ ᱠᱟᱛᱮ ᱛᱮ ᱵᱤᱵᱷᱤᱱ ᱡᱟᱭᱜᱟ ᱛᱮᱠᱚ ᱨᱮᱡ ᱤᱫᱤᱭᱮᱫ ᱵᱚᱱᱟ᱾ ᱚᱱᱟ ᱠᱚ ᱦᱩᱭᱩᱜ ᱫᱚᱨᱠᱟᱨᱚᱜ ᱠᱟᱱᱟ, ᱢᱮᱱᱠᱷᱟᱱ ᱚᱱᱟ ᱨᱮᱱᱟᱜ ᱢᱤᱫᱴᱤᱡ ᱛᱟᱹᱨᱤᱠᱟ ᱛᱟᱦᱮᱱᱟ, ᱯᱨᱚᱥᱮᱥ ᱛᱟᱦᱮᱱᱟ, ᱤᱧᱟᱹᱜ ᱠᱩᱥᱤ ᱦᱚᱸ ᱫᱚᱨᱠᱟᱨ ᱠᱟᱱᱟ᱾ ᱚᱱᱟᱛᱮ ᱱᱩᱭᱟᱜ ᱱᱚᱣᱟ ᱵᱤᱪᱟᱨ ᱫᱷᱟᱨᱟ ᱠᱟᱱᱟ ᱠᱤ ᱟᱹᱫᱤᱵᱟᱹᱥᱤᱭᱟᱹᱛ ᱤᱫᱤ ᱠᱟᱛᱮ ᱵᱷᱟᱨᱚᱛ ᱫᱤᱥᱚᱢ ᱨᱮ ᱚᱠᱚᱭ ᱦᱚᱸ ᱵᱟᱠᱚ ᱞᱟᱲᱟᱭ ᱞᱮᱱᱟ᱾ ᱛᱮᱦᱮᱧᱟᱜ ᱰᱮᱴ ᱨᱮ 12% ᱟᱹᱫᱤᱵᱟᱹᱥᱤ ᱢᱮᱱᱟᱜ ᱠᱚᱣᱟ ᱟᱨ ᱟᱹᱫᱤᱵᱟᱹᱥᱤ ᱴᱷᱮᱱ ᱡᱮᱛᱮ ᱠᱷᱚᱱ ᱡᱟᱹᱥᱛᱤ ᱦᱟᱥᱟ ᱢᱮᱱᱟᱜᱼᱟ᱾ ᱮᱱᱠᱷᱟᱱ ᱱᱚᱣᱟ ᱫᱚ ᱦᱟᱥᱟ ᱨᱮᱱᱟᱝ ᱞᱟᱹᱲᱦᱟᱹᱭ ᱠᱟᱱᱟ, ᱵᱟᱠᱚ ᱢᱮᱱᱟ ᱚᱱᱟ ᱫᱚ ᱚᱨᱤᱡᱤᱱ ᱨᱮᱱᱟᱝ ᱞᱟᱹᱲᱦᱟᱹᱭ ᱠᱟᱱᱟ, ᱱᱚᱣᱟ ᱫᱚ ᱥᱟᱹᱨᱤᱭᱟᱱ ᱦᱚᱲ, ᱱᱚᱰᱮ ᱨᱮᱱ ᱢᱩᱬᱩᱫ ᱦᱚᱲᱟᱜ ᱞᱟᱹᱲᱦᱟᱹᱭ ᱠᱟᱱᱟ᱾ ᱚᱱᱟᱛᱮ ᱡᱟᱦᱟᱸᱭ ᱠᱚ ᱟᱹᱫᱤᱵᱟᱹᱥᱤ ᱢᱩᱞ ᱱᱤᱣᱟᱥᱤ ᱠᱟᱱᱟ ᱠᱚ, ᱱᱤᱦᱟᱹᱛ ᱜᱮ ᱩᱱᱠᱩ ᱱᱚᱣᱟ ᱨᱮ ᱜᱚᱲᱚ ᱥᱚᱯᱚᱦᱚᱫ ᱠᱚ ᱮᱢᱚᱜ ᱠᱟᱱᱟ᱾ ᱞᱟᱜᱟᱛᱟᱨ ᱜᱮᱵᱚᱱ ᱧᱮᱞᱮᱫ ᱱᱚᱣᱟ ᱨᱮᱱᱟᱜ ᱡᱟᱦᱟᱸ ᱠᱨᱮᱡᱽ ᱠᱟᱱᱟ, ᱯᱩᱨᱟᱹ ᱵᱷᱟᱨᱚᱛ ᱵᱚᱨᱥᱚ ᱨᱮ, ᱚᱱᱟ ᱨᱟᱡᱚᱥᱛᱷᱟᱱ ᱠᱷᱚᱱ ᱮᱦᱚᱵ ᱠᱟᱛᱮ ᱛᱮᱦᱮᱧ ᱯᱩᱨᱟᱹ ᱢᱚᱱᱤᱯᱩᱨ ᱦᱟᱹᱵᱤᱡ ᱥᱮᱴᱮᱨ ᱮᱱᱟ, ᱟᱥᱟᱢ, ᱢᱮᱜᱷᱟᱞᱚᱭ, ᱛᱨᱤᱯᱩᱨᱟ ᱦᱟᱹᱵᱤᱡ ᱥᱮᱴᱮᱨ ᱮᱱᱟ᱾ ᱠᱷᱟᱱ ᱱᱚᱣᱟ ᱟᱹᱰᱤ ᱢᱟᱨᱟᱝ ᱥᱚᱝᱜᱷᱚᱨᱥ ᱟᱠᱟᱫ ᱠᱚ ᱟᱵᱚᱨᱮᱱ ᱡᱟᱦᱟᱸ ᱜᱮ ᱟᱹᱭᱩᱨᱤᱭᱟᱹ ᱠᱚ ᱛᱟᱦᱮᱸᱜᱼᱟ ᱟᱨ ᱥᱟᱢᱟᱡᱤᱠ ᱩᱭᱦᱟᱹᱨ ᱠᱚ ᱦᱚᱲ ᱠᱚ ᱛᱟᱦᱮᱸᱜᱼᱟ, ᱥᱟᱢᱟᱡᱤᱠ ᱨᱮ ᱞᱟᱜᱟᱛᱟᱨ 10-15 ᱥᱟᱞ ᱠᱚ ᱠᱟᱹᱢᱤ ᱠᱮᱜᱼᱟ᱾ ᱟᱨ ᱟᱹᱰᱤ ᱪᱤᱱᱛᱟᱹ ᱵᱷᱟᱵᱽᱱᱟ ᱠᱟᱛᱮ ᱠᱤ ᱵᱷᱟᱨᱚᱛ ᱫᱤᱥᱚᱢ ᱨᱮ ᱟᱵᱚᱨᱮᱱ ᱟᱹᱫᱤᱵᱟᱹᱥᱤ ᱦᱟᱢᱮᱥᱟ ᱦᱟᱹᱱᱤ ᱱᱟᱹᱭᱟᱜ ᱡᱷᱟᱱᱰᱟ ᱜᱮᱠᱚ ᱜᱚᱜᱮᱜᱼᱟ᱾ ᱟᱨ ᱟᱹᱰᱤ ᱞᱟᱨᱡᱮᱥᱴ ᱠᱚᱢᱩᱱᱤᱴᱤ ᱠᱟᱱᱟ ᱵᱚᱱ, ᱟᱹᱰᱤ ᱢᱟᱨᱟᱝ ᱮᱨᱤᱭᱟ ᱨᱮ ᱢᱮᱱᱟᱜ ᱵᱚᱱᱟ, 14ᱴᱤ ᱨᱟᱡᱽᱡᱚ ᱨᱮ ᱟᱵᱚ ᱵᱚᱦᱩᱞ ᱨᱮ ᱢᱮᱱᱟᱜ ᱵᱚᱱᱟ᱾ ᱮᱱᱠᱷᱟᱱ ᱠᱚᱢ ᱫᱚ ᱵᱟᱵᱚᱱ ᱠᱚᱢᱟ 14ᱴᱤ ᱨᱟᱡᱽ ᱨᱮ, ᱟᱨᱦᱚᱸ ᱵᱟᱹᱠᱤ ᱡᱟᱭᱜᱟ ᱨᱮᱦᱚᱸ ᱟᱵᱚᱣᱟᱜ ᱢᱤᱫᱴᱤᱡ ᱵᱷᱳᱴᱤᱝ ᱯᱟᱨᱥᱮᱱᱴᱮᱡᱽ ᱟᱹᱰᱤ ᱪᱮᱦᱨᱟ ᱢᱮᱱᱟᱜᱼᱟ᱾ ᱮᱱᱠᱷᱟᱱ ᱱᱚᱣᱟ ᱠᱚ ᱩᱭᱦᱟᱹᱨ ᱵᱟᱲᱟ ᱠᱟᱛᱮᱫ ᱜᱮ ᱱᱚᱣᱟ ᱠᱚ ᱴᱷᱟᱹᱣᱠᱟᱹ ᱠᱮᱜᱼᱟ ᱟᱨ ᱵᱷᱟᱨᱚᱛ ᱟᱹᱫᱤᱵᱟᱹᱥᱤ ᱯᱟᱨᱴᱤ ᱵᱮᱱᱟᱣ ᱮᱱᱟ᱾ ᱟᱨ ᱛᱮᱦᱮᱧ ᱟᱹᱫᱤᱵᱟᱹᱥᱤᱭᱟᱹᱛ ᱨᱮᱱᱟᱜ ᱮ ᱞᱟᱹᱲᱦᱟᱹᱭ ᱠᱟᱱᱟ᱾ ᱥᱚᱝᱥᱚᱫ ᱨᱮ ᱱᱤᱭᱟᱹ ᱫᱷᱟᱣ ᱰᱷᱮᱨ ᱠᱷᱚᱱ ᱰᱷᱮᱨ ᱯᱨᱚᱛᱭᱟᱥᱤ ᱠᱚ ᱥᱮᱴᱮᱨᱚᱜᱼᱟ ᱥᱚᱝᱥᱚᱫ ᱨᱮ᱾ ᱟᱵᱚᱨᱮᱱ ᱡᱟᱦᱟᱸ ᱛᱤᱱᱟᱹᱜ ᱜᱮ ᱱᱟᱜ ᱢᱚᱴᱟᱢᱩᱴᱤ ᱱᱤᱛᱚᱜ ᱦᱟᱹᱵᱤᱡ ᱛᱮ 30ᱴᱤ ᱠᱮᱱᱰᱤᱰᱮᱴ ᱵᱷᱟᱨᱚᱛ ᱫᱤᱥᱚᱢ ᱨᱮ ᱮᱢ ᱟᱠᱟᱱᱟ᱾ ᱟᱨ ᱵᱷᱟᱨᱚᱛ ᱫᱤᱥᱚᱢ ᱨᱮ 30ᱴᱤ ᱠᱮᱱᱰᱤᱰᱮᱴ ᱠᱷᱚᱱ ᱢᱚᱴᱟᱢᱩᱴᱤ ᱡᱮᱛᱮ ᱡᱟᱭᱜᱟ ᱨᱮᱜᱮ ᱣᱤᱱ ᱣᱤᱱ ᱥᱤᱪᱩᱭᱮᱥᱚᱱ ᱢᱮᱱᱟᱜᱼᱟ᱾ ᱵᱟᱠᱚ ᱢᱮᱱᱟ ᱠᱤᱪᱷᱩ ᱡᱟᱭᱜᱟ ᱨᱮᱫᱚ ᱚᱱᱩᱵᱷᱚᱵ ᱵᱚᱱ ᱧᱟᱢᱟ ᱟᱨ ᱠᱤᱪᱷᱩ ᱡᱟᱭᱜᱟ ᱫᱚ ᱟᱵᱚ ᱵᱚᱱ ᱵᱤᱡᱮᱛᱟ ᱵᱚᱱ ᱜᱷᱳᱥᱤᱛᱚᱜᱼᱟ᱾ ᱟᱪᱪᱷᱟ, ᱟᱹᱰᱤ ᱟᱭᱢᱟ ᱥᱟᱨᱦᱟᱣ᱾ ᱡᱷᱟᱲᱠᱷᱚᱸᱰ ᱨᱮᱫᱚ 14ᱴᱤ ᱞᱳᱠᱥᱚᱵᱷᱟ ᱨᱮᱱᱟᱜ ᱥᱤᱴ ᱢᱮᱱᱟᱜᱼᱟ ᱛᱚ? ᱛᱚ ᱟᱯᱮᱭᱟᱜ ᱱᱚᱣᱟ BAP ᱠᱷᱚᱱᱟᱜ ᱛᱤᱱᱟᱹᱜ ᱥᱤᱴ ᱨᱮᱯᱮ ᱱᱤᱭᱟᱹ ᱫᱷᱟᱣ ᱯᱮ ᱞᱟᱹᱲᱦᱟᱹᱭ ᱠᱟᱱᱟ? ᱠᱮᱱᱰᱤᱰᱮᱴ ᱛᱤᱱᱟᱹᱜ ᱥᱤᱴ ᱨᱮᱯᱮ ᱮᱢᱟ ᱟᱠᱟᱫ ᱠᱚᱣᱟ ᱟᱫᱚ ᱪᱮᱫ? ᱡᱷᱟᱲᱠᱷᱚᱸᱰ ᱨᱮ 14ᱴᱤ ᱥᱤᱴ, ᱮᱠᱫᱚᱢ ᱡᱟᱹᱨᱩᱨᱤ ᱠᱟᱱᱟ, ᱵᱟᱲᱟᱭ ᱫᱚᱨᱠᱟᱨᱚᱜ ᱠᱟᱱᱟ᱾ ᱡᱷᱟᱲᱠᱷᱚᱸᱰ ᱨᱮᱫᱚ 14ᱴᱤ ᱥᱤᱴ ᱢᱮᱱᱟᱜᱼᱟ, ᱟᱨ 14ᱴᱤ ᱥᱤᱴ ᱨᱮ ᱠᱮᱱᱰᱤᱰᱮᱴ ᱫᱚ ᱱᱟᱦᱟᱜ ᱵᱟᱠᱚ ᱮᱢᱚᱜ ᱠᱟᱱᱟ᱾ ᱯᱟᱨᱴᱤ ᱱᱤᱨᱬᱚᱭᱮᱜᱼᱟ᱾ ᱱᱤᱛᱚᱜ ᱦᱟᱹᱵᱤᱡ ᱛᱮ ᱯᱮᱭᱟ ᱥᱤᱴ, ᱵᱟᱨᱭᱟ ᱥᱤᱴ ᱫᱚ ᱱᱟᱢᱟᱝᱠᱚᱱ ᱦᱩᱭ ᱡᱩᱛ ᱟᱠᱟᱱᱟ᱾ ᱟᱨ ᱱᱟᱦᱟᱜ ᱯᱟᱞᱮᱫ ᱟᱵᱤᱞᱚᱢ ᱱᱟᱦᱟᱜ ᱡᱟᱢᱥᱮᱫᱽᱯᱩᱨ ᱠᱷᱚᱱ ᱱᱟᱢᱟᱝᱠᱚᱱ ᱦᱩᱭᱩᱜᱼᱟ᱾ ᱱᱚᱣᱟ ᱛᱤᱦᱤᱧ 4 ᱛᱟᱹᱨᱤᱠᱷ ᱠᱷᱟᱱ ᱜᱮ ᱱᱟᱦᱟᱜ, 4-5 ᱛᱟᱹᱨᱤᱠᱷ ᱵᱷᱤᱛᱤᱨ ᱨᱮᱜᱮ ᱱᱚᱣᱟ ᱱᱟᱢᱟᱝᱠᱚᱱ ᱦᱩᱭᱩᱜᱼᱟ᱾ ᱦᱩᱭ ᱫᱟᱲᱮᱭᱟᱜᱼᱟ ᱫᱩᱢᱠᱟ ᱠᱚᱨᱮ ᱦᱚᱸ ᱢᱮ ᱵᱤ ᱯᱚᱥᱤᱵᱚᱞ ᱦᱩᱭ ᱫᱟᱲᱮᱭᱟᱜᱼᱟ᱾ ᱚᱱᱟ ᱯᱟᱨᱴᱤ ᱟᱞᱟ ᱠᱟᱢᱟᱱᱮ ᱰᱤᱥᱟᱭᱤᱰᱟ ᱡᱮ ᱛᱤᱱᱟᱹᱜ ᱡᱟᱭᱜᱟ ᱨᱮ ᱡᱷᱟᱲᱠᱷᱚᱸᱰ ᱨᱮ ᱮᱢᱚᱜᱼᱟ, ᱪᱮᱫᱟᱜ ᱠᱤ ᱪᱩᱱᱟᱣ ᱨᱮᱵᱚᱱ ᱵᱟᱰᱟᱭᱟ ᱡᱮᱛᱮ ᱞᱮᱠᱟᱱᱟᱜ ᱫᱟᱲᱮ ᱫᱚᱨᱠᱟᱨᱚᱜᱼᱟ, ᱫᱷᱚᱱ ᱵᱚᱞ ᱫᱚᱨᱠᱟᱨᱚᱜᱼᱟ, ᱟᱹᱵᱤᱱᱟᱜ ᱱᱮᱴᱣᱟᱨᱠ ᱥᱤᱥᱴᱮᱢ ᱴᱷᱤᱠ ᱛᱟᱦᱮᱱ ᱢᱟ, ᱦᱚᱲᱟᱜ ᱜᱚᱲᱚ ᱥᱚᱦᱚᱫ ᱫᱚᱨᱠᱟᱨᱚᱜᱼᱟ᱾ ᱠᱷᱟᱹᱞᱤ ᱢᱮᱱ ᱜᱤᱰᱤ ᱛᱮ ᱟᱬᱜᱚ ᱫᱚ ᱵᱟᱭ ᱜᱟᱱᱚᱜᱼᱟ᱾ ᱚᱱᱟᱛᱮ ᱱᱟᱦᱟᱜ ᱟᱹᱰᱤ ᱟᱹᱰᱤ ᱞᱟᱹᱠᱛᱤ ᱜᱮᱭᱟ᱾ ᱟᱫᱚ ᱦᱤᱥᱟᱹᱵ ᱠᱤᱛᱟᱹᱵ, ᱯᱟᱨᱴᱤ ᱦᱤᱥᱟᱹᱵ ᱠᱤᱛᱟᱹᱵ ᱜᱮ ᱱᱮᱥ ᱫᱚ ᱱᱟᱦᱟᱜ ᱯᱟᱞᱮᱫ ᱚᱱᱟ 14ᱴᱤ ᱥᱤᱴ ᱨᱮᱫᱚ ᱵᱟᱭ ᱟᱬᱜᱚ ᱠᱚᱣᱟ, ᱢᱮᱱᱠᱷᱟᱱ ᱟᱜᱽᱞᱟ ᱱᱮᱠᱥᱴ ᱠᱷᱚᱱ ᱫᱚ ᱱᱟᱦᱟᱜ ᱯᱩᱨᱟᱹ 14ᱴᱤ ᱥᱤᱴ ᱨᱮ ᱟᱬᱜᱚᱱᱟ᱾ ᱢᱮᱱᱠᱷᱟᱱ ᱱᱤᱛᱚᱜ ᱫᱚ ᱱᱟᱦᱟᱜ 5-6ᱴᱤ ᱥᱤᱴ ᱨᱮᱜᱮ ᱱᱟᱦᱟᱜ ᱜᱟᱞᱢᱟᱨᱟᱣ ᱪᱟᱞᱟᱜ ᱠᱟᱱᱟ᱾ ᱡᱟᱢᱥᱮᱫᱽᱯᱩᱨ ᱦᱩᱭᱱᱟ, ᱠᱷᱩᱸᱴᱤ ᱦᱩᱭᱱᱟ, ᱞᱳᱦᱟᱨᱫᱟᱜᱟ ᱦᱩᱭᱱᱟ, ᱱᱚᱣᱟ ᱮᱨᱤᱭᱟ ᱠᱚ, ᱨᱟᱸᱪᱤ ᱠᱚ ᱥᱮ ᱟᱨᱚ ᱟᱹᱰᱤ ᱜᱟᱱ ᱡᱟᱦᱟᱸ ᱠᱷᱮᱛᱨᱚ ᱢᱮᱱᱟᱜᱼᱟ, ᱡᱮᱱᱟᱨᱮᱞ ᱠᱷᱮᱛᱨᱚ ᱟᱨ ᱟᱹᱫᱤᱵᱟᱹᱥᱤ ᱠᱷᱮᱛᱨᱚ ᱢᱤᱠᱥ ᱠᱟᱛᱮ ᱜᱮ ᱟᱬᱜᱚ ᱨᱮᱱᱟᱜ ᱢᱮᱱᱟᱜᱼᱟ᱾ ᱛᱚ ᱴᱷᱟᱹᱣᱠᱟᱹ ᱫᱚ ᱱᱟᱦᱟᱜ ᱚᱱᱟ ᱵᱟᱝ ᱦᱩᱭ ᱟᱠᱟᱱᱟ ᱛᱤᱱᱟᱹᱜ ᱴᱤ ᱥᱤᱴ ᱨᱮ ᱟᱬᱜᱚᱱᱟ, ᱢᱮᱱᱠᱷᱟᱱ ᱵᱟᱨᱭᱟ ᱱᱚᱢᱤᱱᱮᱥᱚᱱ ᱫᱚ ᱱᱤᱛᱚᱜ ᱦᱟᱹᱵᱤᱡ ᱦᱩᱭ ᱟᱠᱟᱱᱟ, ᱵᱟᱨᱭᱟ ᱱᱚᱢᱤᱱᱮᱥᱚᱱ ᱫᱚ ᱦᱩᱭᱩᱜ ᱠᱟᱱᱟ ᱱᱤᱛᱚᱜ ᱞᱳᱦᱟᱨᱫᱟᱜᱟ᱾ ᱮᱠᱟᱞ ᱜᱮ᱾ ᱛᱟᱦᱚᱞᱮ ᱵᱷᱟᱨᱚᱛ ᱫᱤᱥᱚᱢ ᱠᱤ ᱵᱤᱡᱮᱯᱤᱭᱟᱜ ᱢᱮᱱ ᱛᱮᱫᱚ ᱦᱤᱱᱫᱩ ᱨᱟᱥᱴᱨᱚ ᱵᱮᱱᱟᱣ ᱠᱤ ᱥᱚᱢᱵᱷᱚᱵ? ᱟᱢ ᱴᱷᱮᱱ ᱱᱚᱣᱟ ᱠᱩᱠᱞᱤ ᱛᱟᱦᱮᱱᱟ, ᱥᱩᱠᱩᱢᱟᱨ ᱫᱟ᱾ ᱮᱠᱫᱚᱢ, ᱮᱠᱫᱚᱢ, ᱟᱹᱰᱤ ᱟᱹᱰᱤ ᱡᱟᱹᱨᱩᱨᱤ ᱜᱮᱭᱟ ᱱᱚᱣᱟ᱾ ᱟᱵᱚᱨᱮᱱ ᱦᱚᱲ ᱟᱹᱰᱤ ᱡᱳᱨ ᱠᱚ ᱵᱚᱛᱚᱨᱚᱜ ᱠᱟᱱᱟ ᱱᱚᱣᱟ᱾ ᱟᱹᱰᱤ ᱦᱚᱲ ᱢᱟᱱᱮ ᱱᱚᱣᱟ ᱦᱚᱸᱠᱚ ᱵᱚᱛᱚᱨ ᱦᱚᱪᱚᱭᱮᱫ ᱠᱚᱣᱟ ᱠᱤ ᱥᱚᱝᱵᱤᱫᱷᱟᱱ ᱠᱚ ᱵᱚᱫᱚᱞᱟ, ᱟᱨ 400 ᱯᱟᱨ ᱦᱮᱡ ᱞᱮᱱᱠᱷᱟᱱ ᱟᱹᱰᱤ ᱜᱟᱱ ᱦᱟᱱᱟ ᱱᱚᱣᱟ ᱡᱤᱱᱤᱥ ᱛᱮ ᱦᱚᱲ ᱠᱚ ᱵᱚᱛᱚᱨᱮᱫ ᱠᱚᱣᱟ, ᱤᱵᱷᱮᱱ ᱦᱤᱱᱫᱩ ᱨᱟᱥᱴᱨ ᱵᱮᱱᱟᱜᱼᱟ᱾ ᱟᱹᱞᱤᱧᱟᱜ ᱡᱟᱦᱟᱸ ᱡᱟᱱᱠᱟᱨᱤ, ᱠᱚᱱᱥᱴᱤᱴᱤᱭᱩᱥᱚᱱ ᱱᱚᱞᱮᱡᱽ ᱡᱟᱦᱟᱸ ᱢᱮᱱᱟᱜᱼᱟ, ᱤᱵᱷᱮᱱ ᱞᱚ ᱞᱤᱧ ᱯᱟᱲᱦᱟᱣ ᱠᱮᱭᱟ, ᱚᱱᱟ ᱠᱷᱟᱹᱛᱤᱨ ᱜᱮ ᱤᱵᱷᱮᱱ ᱥᱚᱢᱟᱡᱽ ᱨᱮ ᱟᱹᱰᱤ ᱱᱟᱱᱟ ᱦᱩᱱᱟᱹᱨ ᱯᱨᱚᱠᱟᱨ ᱠᱚ ᱡᱟᱦᱟᱸ ᱵᱩᱫᱽᱫᱷᱤᱡᱤᱵᱤ ᱢᱮᱱᱟᱜ ᱠᱚᱣᱟ, ᱡᱮᱛᱮ ᱦᱚᱲ ᱥᱟᱶ ᱞᱤᱧ ᱜᱟᱞᱢᱟᱨᱟᱣᱟ, ᱟᱹᱰᱤ ᱮᱱᱟᱞᱤᱥᱤᱥ ᱠᱟᱛᱮ ᱟᱹᱞᱤᱧ ᱱᱚᱣᱟ ᱞᱤᱧ ᱧᱟᱢ ᱟᱠᱟᱫᱼᱟ ᱟᱨ ᱦᱟᱢᱮᱥᱟ ᱜᱮᱞᱤᱧ ᱞᱟᱹᱭ ᱟᱠᱚᱣᱟ, ᱦᱤᱱᱫᱩ ᱨᱟᱥᱴᱨ ᱵᱮᱱᱟᱜ ᱞᱟᱹᱜᱤᱫ ᱦᱤᱱᱫᱩᱣᱟᱜ ᱵᱚᱦᱩ ᱥᱚᱝᱠᱷᱭᱟᱠ ᱦᱳᱱᱟ ᱪᱟᱦᱤᱭᱮ, ᱥᱟᱛᱷ ᱦᱤ ᱥᱟᱛᱷ ᱵᱷᱳᱜᱳᱞᱤᱠ ᱵᱷᱟᱜᱽ ᱨᱮᱦᱚᱸ ᱦᱤᱱᱫᱩ ᱦᱩᱭᱩᱜ ᱫᱚᱨᱠᱟᱨ᱾ ᱟᱵᱚ ᱡᱩᱫᱤ ᱵᱷᱳᱜᱳᱞᱤᱠ ᱵᱷᱟᱜᱽ ᱵᱚᱱ ᱧᱮᱞᱟ, ᱮᱱᱠᱷᱟᱱ ᱟᱵᱚ 14ᱴᱤ ᱥᱴᱮᱴ ᱨᱮ ᱯᱩᱱᱴᱟ ᱟᱹᱫᱤᱵᱟᱹᱥᱤ ᱵᱚᱦᱩᱞ ᱨᱟᱡᱽᱡᱚ ᱠᱟᱱᱟ, ᱡᱟᱦᱟᱸ ᱫᱚ ᱥᱤᱰᱩᱞ ᱮᱨᱤᱭᱟ ᱵᱚᱱ ᱢᱮᱛᱟᱜᱟᱜ ᱠᱟᱱᱟ᱾ ᱟᱨ ᱚᱱᱠᱟᱜᱮ ᱱᱚᱱ ᱥᱤᱰᱩᱞ ᱮᱨᱤᱭᱟ, ᱡᱟᱦᱟᱸ ᱨᱮ ᱟᱹᱫᱤᱵᱟᱹᱥᱤ, ᱡᱟᱦᱟᱸ ᱞᱮᱠᱟ ᱵᱟᱝᱜᱟᱞ ᱫᱚ ᱥᱤᱰᱩᱞ ᱮᱨᱤᱭᱟ ᱵᱟᱝ ᱠᱟᱱᱟ, ᱢᱮᱱᱠᱷᱟᱱ ᱚᱸᱰᱮ ᱦᱚᱸ ᱟᱹᱫᱤᱵᱟᱹᱥᱤ ᱟᱹᱰᱤ ᱠᱮᱴᱮᱡ ᱢᱮᱱᱟᱜ ᱠᱚᱣᱟ᱾ ᱵᱤᱦᱟᱨ ᱥᱤᱰᱩᱞ ᱮᱨᱤᱭᱟ ᱵᱟᱝ ᱠᱟᱱᱟ, ᱚᱸᱰᱮ ᱦᱚᱸ ᱮᱥᱥᱤ ᱠᱚ, OBC ᱠᱚ, ᱤᱵᱷᱮᱱ ᱤᱭᱟᱹ ᱠᱚ᱾ ᱮᱱᱠᱷᱟᱱ ᱱᱚᱰᱮ ᱡᱟᱵᱨᱟᱱ ᱦᱚᱲ ᱦᱤᱱᱫᱩ ᱡᱩᱫᱤ ᱵᱮᱱᱟᱣ ᱢᱮᱭᱟᱭ, ᱮᱱᱠᱷᱟᱱ ᱦᱤᱱᱫᱩ ᱨᱟᱡᱽ ᱚᱱᱟ ᱡᱚᱵᱨᱚᱱ ᱵᱮᱱᱟᱣ ᱨᱮᱱᱟᱜ ᱠᱚ ᱪᱮᱥᱴᱟᱭᱟ᱾ ᱞᱮᱠᱤᱱ ᱠᱚᱱᱥᱴᱤᱴᱤᱭᱩᱥᱚᱱ ᱡᱩᱫᱤ ᱵᱚᱱ ᱧᱮᱞᱟ, ᱮᱱᱠᱷᱟᱱ ᱚᱱᱠᱟᱱ ᱮᱨᱤᱭᱟ ᱵᱟᱹᱱᱩᱜ ᱟᱹᱱᱤᱡ, ᱵᱷᱳᱜᱳᱞᱤᱠ ᱵᱟᱹᱱᱩᱜ, ᱠᱤᱪᱷᱩ ᱜᱟᱱ ᱮᱨᱤᱭᱟ ᱜᱮ ᱯᱟᱲᱟᱜ ᱠᱟᱱᱟ ᱡᱟᱦᱟᱸ ᱨᱮ ᱟᱠᱚ ᱵᱟᱦᱩᱞᱟᱛ ᱢᱮᱱᱟᱜ ᱠᱚᱣᱟ᱾ ᱟᱫᱚ ᱱᱚᱰᱮ ᱱᱚᱝᱠᱟᱭᱮᱱᱟ, ᱡᱚᱱᱜᱚᱱᱱᱟ ᱜᱮ ᱵᱟᱭ ᱦᱩᱭᱩᱜ ᱠᱟᱱᱟ, ᱮᱱᱠᱷᱟᱱ 2021 ᱨᱮᱱᱟᱜ ᱡᱟᱦᱟᱸ ᱡᱚᱱᱜᱚᱱᱱᱟ ᱦᱩᱭᱩᱜ ᱫᱚᱨᱠᱟᱨᱚᱜ ᱠᱟᱱᱟ, ᱡᱟᱹᱛᱤᱜᱚᱛ ᱡᱚᱱᱜᱚᱱᱱᱟ ᱠᱚᱨᱟᱣ ᱢᱟ, ᱮᱱᱠᱷᱟᱱ ᱜᱮᱵᱚᱱ ᱴᱷᱤᱠᱟᱹᱭᱟ ᱛᱤᱱᱟᱹᱜ ᱚᱠᱚᱭ ᱡᱟᱹᱛᱤ ᱱᱚᱰᱮ ᱢᱮᱱᱟᱜ ᱠᱚᱣᱟ, ᱮᱱᱠᱷᱟᱱ ᱚᱴᱳᱢᱮᱴᱤᱠ ᱴᱷᱤᱠ, ᱮᱱᱠᱷᱟᱱ ᱱᱚᱰᱮ ᱡᱟᱹᱛᱤᱜᱚᱛ ᱡᱚᱱᱜᱚᱱᱱᱟ ᱦᱩᱭ ᱞᱮᱱᱠᱷᱟᱱ ᱜᱮ ᱦᱚᱲᱟᱜ ᱵᱚᱛᱚᱨ ᱪᱟᱵᱟᱜᱼᱟ᱾ ᱥᱟᱱᱛᱟᱲ ᱠᱚ ᱛᱤᱱᱟᱹᱜ ᱢᱮᱱᱟᱜ ᱠᱚᱣᱟ, ᱞᱟᱲᱠᱟ ᱠᱚ ᱢᱮᱱᱟᱜ ᱠᱚᱣᱟ, ᱪᱮ OBC general ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱛᱤᱱᱟᱹᱜ ᱢᱮᱱᱟᱜ ᱠᱚᱣᱟ᱾ ᱮᱱᱠᱷᱟᱱ ᱡᱟᱦᱟᱸᱭ ᱦᱚᱲ ᱜᱮ ᱟᱢ ᱫᱚ ᱚᱱᱟ ᱡᱚᱵᱽᱨᱟ ᱞᱮᱠᱟᱢ ᱡᱚᱜ ᱥᱟᱢᱴᱟᱣᱮ ᱠᱟᱱᱟ ᱟᱨᱮᱢ ᱢᱮᱱᱟ ᱩᱱᱤ ᱫᱚ ᱦᱤᱱᱫᱩ ᱠᱟᱱᱟ, ᱮᱱᱠᱷᱟᱱ ᱚᱱᱠᱟ ᱫᱚ ᱵᱟᱭ ᱜᱟᱱᱚᱜᱼᱟ᱾ ᱵᱷᱟᱨᱚᱛ ᱫᱤᱥᱚᱢ ᱫᱚ ᱟᱹᱫᱤᱵᱟᱹᱥᱤ ᱵᱚᱦᱩᱞ ᱨᱟᱡᱽ ᱠᱟᱱᱟ᱾ ᱦᱮᱸ, ᱱᱚᱰᱮ ᱡᱮᱛᱮ ᱞᱮᱠᱟᱱ ᱯᱨᱚᱵᱟᱥᱤ ᱦᱚᱲ ᱵᱚᱱ ᱦᱮᱡ ᱟᱠᱟᱱᱟ, ᱛᱟᱦᱮᱸ ᱟᱠᱟᱱᱟ ᱠᱚ, ᱵᱷᱟᱨᱚᱛ ᱫᱤᱥᱚᱢ ᱨᱮ ᱟᱹᱰᱤ ᱱᱟᱱᱟ ᱦᱩᱱᱟᱹᱨ ᱦᱚᱲᱟᱜ ᱟᱠᱨᱚᱢᱚᱱ ᱦᱩᱭ ᱟᱠᱟᱱᱟ, ᱮᱱᱠᱷᱟᱱ ᱱᱚᱰᱮ ᱠᱚ ᱦᱮᱡ ᱥᱟᱸᱜᱮ ᱟᱠᱟᱱᱟ᱾ ᱟᱫᱚ ᱱᱚᱣᱟ ᱢᱮᱱ ᱫᱚ ᱵᱟᱭ ᱦᱩᱭᱩᱜᱼᱟ᱾ ᱟᱹᱞᱤᱧᱟᱜ ᱡᱟᱦᱟᱸ ᱡᱟᱱᱠᱟᱨᱤ ᱨᱮ ᱢᱮᱱᱟᱜᱼᱟ, ᱠᱚᱱᱥᱴᱤᱴᱤᱭᱩᱥᱚᱱ ᱟᱫᱷᱟᱨ ᱛᱮ ᱦᱤᱱᱫᱩ ᱨᱟᱥᱴᱨ ᱫᱚ ᱵᱟᱭ ᱵᱮᱱᱟᱜᱼᱟ᱾ ᱦᱚᱲ ᱥᱤᱨᱤᱯ ᱠᱚ ᱦᱟᱨᱞᱟ ᱫᱟᱲᱮᱭᱟᱜᱼᱟ, ᱢᱮᱱ ᱫᱟᱲᱮᱭᱟᱜᱼᱟ ᱠᱚ, ᱠᱚᱱᱥᱴᱤᱴᱤᱭᱩᱥᱚᱱ ᱨᱮ ᱱᱚᱣᱟ ᱥᱟᱯ ᱥᱟᱯ ᱢᱮᱱᱟᱜᱼᱟ᱾ ᱛᱚ ᱦᱤᱱᱫᱩ ᱨᱟᱥᱴᱨ ᱫᱚ ᱵᱟᱝ ᱠᱟᱱᱟ ᱱᱚᱣᱟ ᱫᱚ᱾ भारत एक लोकतांत्रिक देश है, लोगों का देश है, जनों का देश है, समूहों का देश है। ᱱᱚᱰᱮ ᱨᱮᱱ ᱦᱚᱲᱟᱜ ᱫᱤᱥᱚᱢ ᱠᱟᱱᱟ᱾ ᱱᱚᱰᱮ ᱫᱚ ᱠᱳᱱᱳ ᱡᱟᱹᱛᱤ ᱪᱮ ᱫᱷᱚᱨᱚᱢ ᱪᱮ ᱢᱟᱱᱮ ᱤᱭᱟᱹ ᱨᱮᱱᱟᱜ ᱫᱚ ᱫᱮᱥ ᱫᱚ ᱵᱟᱝ ᱠᱟᱱᱟ, लोगों का देश है᱾ ᱵᱟᱠᱷᱟᱱ ᱵᱷᱟᱨᱚᱛ ᱟᱜᱟᱨ ᱡᱟᱵᱨᱟᱱ ᱠᱚ ᱠᱚᱨᱟᱣᱟ, ᱛᱚ ᱚᱱᱟ ᱵᱷᱟᱨᱚᱛ ᱚᱱᱟ ᱢᱟᱱᱮ ᱟᱹᱰᱤ ᱟᱞᱟᱜᱽ ᱯᱨᱚᱠᱟᱨᱟᱜ ᱥᱟᱝᱥᱠᱨᱤᱛᱤᱠ ᱯᱚᱨᱚᱢᱯᱚᱨᱟ ᱢᱮᱱᱟᱜᱼᱟ ᱵᱷᱟᱨᱚᱛ ᱵᱷᱤᱛᱤᱨ ᱨᱮ᱾ ᱟᱢ ᱡᱩᱫᱤᱢ ᱡᱚᱵᱚᱨᱡᱚᱥᱛᱤᱭᱟ, ᱮᱱᱠᱷᱟᱱ ᱦᱚᱲᱟᱜ ᱥᱚᱝᱥᱠᱨᱤᱛᱤ ᱨᱟᱹᱯᱩᱫᱚᱜᱼᱟ, ᱥᱚᱝᱥᱠᱨᱤᱛᱤ ᱡᱩᱫᱤ ᱯᱚᱨᱚᱢᱯᱚᱨᱟ ᱨᱟᱹᱯᱩᱫᱚᱜᱼᱟ, ᱦᱚᱲ ᱛᱟᱭᱱᱚᱢ ᱠᱚ ᱵᱤᱨᱳᱫᱟ, ᱵᱤᱫᱽᱨᱳᱦᱤ ᱠᱚ ᱵᱮᱱᱟᱜᱼᱟ᱾ ᱛᱚ ᱚᱱᱟ ᱠᱷᱟᱹᱛᱤᱨ ᱛᱮ ᱵᱟᱭ ᱵᱮᱱᱟᱜᱼᱟ᱾ ᱫᱩᱥᱨᱟᱹ ᱠᱟᱛᱷᱟ ᱠᱟᱱᱟ, ᱠᱚᱱᱥᱴᱤᱴᱤᱭᱩᱥᱚᱱ ᱨᱮ ᱥᱟᱯᱷᱟ ᱥᱟᱯᱷᱟ ᱢᱮᱱᱟᱜᱼᱟ, ᱥᱚᱝᱵᱤᱫᱷᱟᱱ ᱵᱚᱫᱚᱞ ᱫᱚ ᱟᱥᱟᱱ ᱵᱟᱝ ᱠᱟᱱᱟ ᱟᱨ ᱵᱟᱭ ᱵᱚᱫᱚᱞ ᱫᱟᱲᱮᱭᱟᱜᱼᱟ᱾ ᱥᱚᱝᱵᱤᱫᱷᱟᱱ ᱨᱮ ᱥᱟᱯᱷᱟ ᱥᱟᱯᱷᱟᱭ ᱢᱮᱱ ᱟᱠᱟᱫ, ᱟᱨᱴᱤᱠᱟᱞ 13 ᱨᱮ ᱠᱟᱹᱱᱩᱱ ᱨᱮ ᱚᱞ ᱟᱠᱟᱱᱟ कि आप संविधान को संशोधन कर सकते हैं, लेकिन उसकी मूल जो भावनाएं हैं, उसको खत्म नहीं कर सकते। ᱛᱚ ᱥᱚᱝᱵᱤᱫᱷᱟᱱ ᱢᱩᱞ ᱵᱷᱟᱵᱽᱱᱟᱢ ᱪᱟᱵᱟ ᱜᱮ ᱵᱟᱢ ᱫᱟᱲᱮᱭᱟᱜᱼᱟ᱾ ᱟᱢ ᱚᱱᱟ ᱨᱮ ᱡᱟᱦᱟᱸ ᱛᱤᱱᱟᱹᱜ ᱜᱮ ᱟᱨᱴᱤᱠᱟᱞᱥ ᱮᱢ ᱮᱰ ᱨᱮᱦᱚᱸ, A, B, C, D, ᱡᱟᱦᱟᱸ ᱛᱤᱱᱟᱹᱜ ᱜᱮ ᱮᱰ ᱢᱮ, ᱞᱮᱠᱤᱱ ᱠᱚᱱᱥᱴᱤᱴᱤᱭᱩᱥᱚᱱ ᱨᱮᱱᱟᱜ ᱢᱩᱞ ᱵᱷᱟᱵᱽᱱᱟ ᱛᱟᱦᱮᱱ ᱜᱮᱭᱟ᱾ भारत एक मतलब राज्यों का संघ है, तो राज्यों का ही संघ रहेगा, वो अलग से नहीं होगा। ᱛᱚ ᱮᱱᱠᱷᱟᱱ ᱟᱹᱰᱤ ᱜᱟᱱ ᱦᱚᱲ ᱠᱚ ᱵᱚᱛᱚᱨ ᱦᱚᱪᱚ ᱠᱚᱣᱟ, ᱟᱵᱚᱨᱮᱱ ᱦᱚᱲ ᱠᱚ ᱵᱚᱛᱚᱨᱚᱜᱼᱟ, ᱡᱟᱱᱠᱟᱨᱤ ᱨᱮᱱᱟᱜ ᱚᱵᱷᱟᱵᱽ ᱢᱮᱱᱟᱜᱼᱟ᱾ ᱦᱤᱱᱫᱩ ᱨᱟᱥᱴᱨ ᱵᱟᱭ ᱵᱮᱱᱟᱣ ᱫᱟᱲᱮᱭᱟᱜᱼᱟ, ᱪᱮᱫᱟᱜ ᱠᱤ ᱟᱹᱫᱤᱵᱟᱹᱥᱤ ᱜᱚᱴᱟ ᱠᱚ ᱯᱮᱨᱮᱡ ᱟᱠᱟᱱᱟ, ᱨᱟᱡᱚᱥᱛᱷᱟᱱ ᱠᱷᱚᱱ, ᱠᱟᱥᱢᱤᱨ ᱠᱷᱚᱱ, ᱠᱚᱱᱱᱟᱠᱩᱢᱟᱨᱤ ᱦᱟᱹᱵᱤᱡ, ᱱᱚᱛᱮ ᱟᱥᱟᱢ, ᱢᱮᱜᱷᱟᱞᱚᱭ, ᱛᱨᱤᱯᱩᱨᱟ, ᱢᱤᱡᱳᱨᱟᱢ, ᱯᱩᱨᱟᱹ ᱟᱹᱫᱤᱵᱟᱹᱥᱤ ᱵᱚᱦᱩᱞ ᱜᱮ ᱢᱮᱱᱟᱜ ᱠᱚᱣᱟ᱾ ᱦᱚᱸ, ᱦᱩᱭ ᱫᱟᱲᱮᱭᱟᱜᱼᱟ ᱟᱵᱚᱨᱮᱱ ᱦᱚᱲ ᱠᱚ ᱰᱟᱭᱵᱷᱟᱨᱴ ᱮᱫ ᱠᱚᱣᱟ ᱠᱚ, ᱠᱚᱱᱵᱷᱟᱨᱴ ᱮᱫ ᱠᱚᱣᱟ ᱠᱚ, ᱚᱱᱟ ᱟᱞᱟᱜᱽ ᱠᱟᱛᱷᱟ ᱠᱟᱱᱟ᱾ ᱞᱮᱠᱤᱱ ᱱᱚᱰᱮ ᱩᱱᱟᱹᱜ ᱥᱚᱸᱜᱮ ᱫᱚ ᱦᱤᱱᱫᱩ ᱨᱟᱥᱴᱨᱚ ᱫᱚ ᱵᱟᱭ ᱵᱮᱱᱟᱣ ᱫᱟᱲᱮᱭᱟᱜᱼᱟ᱾ ᱟᱨ ᱱᱚᱣᱟ ᱫᱚ ᱥᱟᱯᱷᱟ ᱥᱟᱯᱷᱟ ᱠᱟᱛᱷᱟ ᱠᱟᱱᱟ, ᱵᱷᱟᱨᱚᱛ ᱫᱤᱥᱚᱢ ᱫᱚ ᱢᱩᱲᱩᱫ ᱦᱚᱲ ᱟᱹᱫᱤᱵᱟᱹᱥᱤ ᱠᱟᱱᱟ ᱠᱚ, ᱟᱨ ᱟᱢᱟᱜ ᱦᱟᱥᱟ ᱪᱮ ᱤᱧᱟᱹᱜ ᱦᱟᱥᱟ ᱪᱤᱠᱟᱹ ᱦᱚᱲᱮᱢ ᱮᱢ ᱜᱚᱫ ᱟᱭᱟ? ᱮᱱᱠᱷᱟᱱ ᱦᱟᱥᱟ ᱨᱮᱱᱟᱜ ᱠᱟᱛᱷᱟ ᱠᱟᱱᱟ, ᱥᱚᱱ ᱚᱯᱷ ᱥᱚᱭᱮᱞ ᱨᱮᱱᱟᱜ ᱠᱟᱛᱷᱟ ᱠᱟᱱᱟ, ᱞᱮᱱᱰ ᱨᱮᱱᱟᱜ ᱠᱟᱛᱷᱟ ᱠᱟᱱᱟ᱾ ᱮᱱᱠᱷᱟᱱ ᱦᱟᱢᱮᱥᱟ ᱱᱚᱣᱟ ᱦᱚᱲ ᱫᱟᱵᱟᱣ ᱠᱚ ᱞᱟᱜᱟᱣᱟ᱾ ᱟᱵᱚ ᱡᱩᱫᱤ ᱡᱟᱢᱥᱮᱫᱽᱯᱩᱨ ᱟᱜ ᱵᱚᱱ ᱠᱟᱛᱷᱟᱭᱟ, ᱟᱜᱟᱨ ᱛᱮᱦᱮᱧ ᱠᱷᱚᱱ 100 ᱥᱟᱞ ᱯᱤᱪᱷᱞᱟᱹᱢ ᱪᱟᱞᱟᱜᱼᱟ, ᱱᱚᱰᱮ ᱟᱹᱫᱤᱵᱟᱹᱥᱤ ᱥᱩᱢᱩᱝ ᱠᱚ ᱛᱟᱦᱮᱸ, ᱴᱟᱴᱟ ᱠᱳᱢᱯᱟᱱᱤ ᱦᱚᱸ ᱵᱟᱭ ᱛᱟᱦᱮᱸ᱾ 100-150 ᱥᱟᱞ ᱡᱩᱫᱤ ᱯᱤᱪᱷᱞᱟᱹᱢ ᱪᱟᱞᱟᱜᱼᱟ, ᱥᱟᱯᱷᱟ ᱥᱟᱯᱷᱟ ᱟᱹᱫᱤᱵᱟᱹᱥᱤ ᱠᱚ ᱛᱟᱦᱮᱸ᱾ ᱮᱱᱠᱷᱟᱱ ᱠᱟᱦᱟᱸ ᱥᱮ, ᱚᱠᱟ ᱠᱷᱚᱱ ᱱᱚᱰᱮ ᱦᱤᱱᱫᱩ ᱠᱚ ᱡᱚᱱᱢᱚᱭᱮᱱᱟ? ᱵᱟᱠᱚ ᱡᱚᱱᱢᱚ ᱟᱠᱟᱱᱟ᱾ ᱮᱱᱠᱷᱟᱱ ᱠᱟᱹᱦᱤ ᱱᱟ ᱠᱟᱹᱦᱤ ᱩᱱᱠᱩ ᱦᱚᱸ ᱟᱵᱚ ᱫᱤᱥᱚᱢ ᱨᱮᱱ ᱠᱟᱱ ᱜᱮᱭᱟ ᱠᱚ, ᱢᱮᱱᱠᱷᱟᱱ ᱦᱤᱱᱫᱩ ᱫᱚ 3% ᱜᱮ ᱢᱮᱱᱟᱜ ᱠᱚᱣᱟ᱾ 3% ᱦᱚᱲ ᱵᱷᱟᱨᱚᱛ ᱨᱮᱫᱚ ᱵᱟᱭ ᱨᱟᱡᱽ ᱫᱟᱲᱮᱭᱟᱜᱼᱟ᱾ ᱵᱟᱠᱤ ᱪᱤᱠᱟᱹᱭᱟᱠᱚ? 97% ᱦᱚᱲ ᱫᱚ ᱪᱮᱫ ᱠᱚ ᱪᱤᱠᱟᱹᱭᱟ? ᱮᱱᱠᱷᱟᱱ 97% ᱨᱮ ᱟᱹᱰᱤ ᱯᱨᱚᱠᱟᱨ ᱠᱚ ᱦᱚᱲ ᱢᱮᱱᱟᱜ ᱠᱚᱣᱟ᱾ ᱟᱫᱚ ᱚᱱᱮ ᱫᱷᱚᱨᱚᱢ ᱧᱩᱛᱩᱢ ᱛᱮ, ᱮᱠᱪᱩᱭᱮᱞᱤ ᱟᱹᱫᱤᱵᱟᱹᱥᱤ ᱠᱚᱣᱟᱜ ᱫᱷᱚᱨᱚᱢ ᱵᱟᱹᱱᱩᱜ ᱟᱹᱱᱤᱡ᱾ ᱟᱹᱫᱤᱵᱟᱹᱥᱤ ᱠᱚᱣᱟᱜ ᱫᱷᱚᱨᱚᱢ ᱟᱞᱟᱜᱽ ᱟᱞᱟᱜᱽ ᱠᱳᱰ ᱨᱮᱠᱚ ᱚᱞᱮᱜᱼᱟ, ᱚᱠᱚᱭ ᱥᱟᱨᱱᱟᱭ ᱚᱞᱮᱜᱼᱟ, ᱚᱠᱚᱭ ᱥᱟᱹᱨᱤ ᱚᱞ, ᱚᱠᱚᱭ ᱵᱤᱫᱤᱱᱮ ᱚᱞᱮᱜᱼᱟ, ᱚᱠᱚᱭ ᱥᱟᱯᱷᱟ ᱦᱚᱲᱮ ᱚᱞᱮᱜᱼᱟ, ᱚᱠᱚᱭ ᱵᱷᱤᱞ ᱮ ᱚᱞᱮᱜᱼᱟ, ᱚᱠᱚᱭ ᱜᱚᱸᱰ ᱮ ᱚᱞᱮᱜᱼᱟ᱾ ᱟᱹᱰᱤ ᱱᱟᱱᱟ ᱦᱩᱱᱟᱹᱨ ᱨᱮᱵᱚᱱ ᱦᱟᱹᱴᱤᱧ ᱟᱠᱟᱱᱟ᱾ ᱮᱱᱠᱷᱟᱱ ᱚᱱᱟ ᱨᱮᱱᱟᱜ ᱯᱷᱟᱭᱫᱟ ᱮᱴᱟᱜ ᱡᱚᱱ ᱠᱚ ᱩᱴᱷᱟᱹᱣ ᱡᱚᱝ ᱠᱟᱱᱟ᱾ ᱟᱵᱚᱨᱮᱱ ᱜᱮ ᱚᱠᱚᱭ ᱦᱤᱱᱫᱩᱭ ᱚᱞᱚᱜ ᱠᱟᱱᱟ, ᱚᱠᱚᱭ ᱠᱷᱨᱤᱥᱴᱟᱱᱮ ᱚᱞᱚᱜ ᱠᱟᱱᱟ᱾ ᱮᱱᱠᱷᱟᱱ ᱟᱵᱚᱨᱮᱱ ᱦᱚᱲ ᱜᱮ ᱱᱩᱱᱟᱹᱜ ᱠᱚ ᱥᱟᱸᱜᱮᱭᱟ, ᱜᱚᱴᱟ ᱡᱟᱭᱜᱟ ᱵᱤᱱ ᱧᱮᱞ ᱠᱚᱣᱟ᱾ ᱠᱷᱨᱤᱥᱴᱟᱱ ᱥᱚᱢᱟᱡᱽ ᱨᱮᱦᱚᱸ ᱟᱵᱚᱨᱮᱱ ᱦᱚᱲ ᱢᱮᱱᱟᱜ ᱠᱚᱣᱟ, ᱢᱩᱥᱞᱟᱹ ᱥᱚᱢᱟᱡᱽ ᱨᱮᱦᱚᱸ ᱟᱹᱰᱤ ᱜᱟᱱ ᱟᱹᱰᱤ ᱟᱵᱚᱨᱮᱱ ᱦᱚᱲ ᱠᱚ ᱪᱟᱞᱟᱣ ᱤᱫᱤᱜ ᱠᱟᱱᱟ, ᱦᱤᱱᱫᱩ ᱥᱚᱢᱟᱡᱽ ᱨᱮᱦᱚᱸ ᱟᱹᱰᱤ ᱜᱟᱱ ᱦᱚᱲ ᱠᱚ ᱪᱟᱞᱟᱣ ᱤᱫᱤᱜ ᱠᱟᱱᱟ᱾ ᱮᱱᱠᱷᱟᱱ ᱟᱢ ᱡᱩᱫᱤ ᱟᱢᱟᱜ ᱮᱢ ᱵᱟᱹᱜᱤ ᱜᱤᱰᱤᱭᱟ, ᱟᱢᱟᱜ ᱚᱨᱤᱡᱤᱱ ᱮᱢ ᱵᱟᱹᱜᱤᱭᱟ, ᱮᱱᱠᱷᱟᱱ ᱰᱮᱯᱷᱤᱱᱮᱴᱞᱤ ᱦᱤᱡᱩᱜ ᱠᱟᱱ ᱫᱤᱱ ᱟᱢ ᱠᱟᱹᱡ ᱫᱚᱢ ᱯᱨᱚᱵᱷᱟᱵᱤᱛᱚᱜᱼᱟ, ᱢᱮᱱᱠᱷᱟᱱ ᱨᱟᱥᱴᱨ ᱵᱮᱱᱟᱣ ᱫᱚ ᱠᱳᱭ ᱥᱚᱢᱵᱷᱟᱵᱚᱱᱟ ᱵᱟᱹᱱᱩᱜᱼᱟ᱾ राष्ट्र तो सबका है, भारत देश सबका है भाई, आप उसको किस नाम से जानते हैं? भारत विश्व में एक ऐसा देश है जहाँ अलग अलग नामों से जाना जाता है। कोई इसको हिंदुस्तान बोलता है, कोई इसको भारत बोलता है, कोई आर्य बोलता है, अलग अलग ᱧᱩᱛᱩᱢ ᱢᱮᱱᱟᱜᱼᱟ ᱱᱚᱣᱟ ᱨᱮᱱᱟᱜ᱾ तो ᱚᱱᱟ ᱠᱷᱟᱹᱛᱤᱨ ᱛᱮ ᱪᱤᱱᱛᱟ ᱵᱟᱝᱟ, कोई हिंदू राष्ट्र अगर कहता है तो कोई खराबी नहीं है, वो अपने हिसाब से सोच रहा है। कोई आदिवासी प्रदेश कोई बोल रहा है तो कोई खराबी नहीं है। अलग अलग ᱦᱚᱲᱟᱜ ᱟᱞᱟᱜᱽ ᱟᱞᱟᱜᱽ ᱚᱯᱤᱱᱤᱭᱚᱱ ᱢᱮᱱᱟᱜᱼᱟ, ᱟᱞᱟᱜᱽ ᱟᱞᱟᱜᱽ ᱩᱭᱦᱟᱹᱨ ᱢᱮᱱᱟᱜᱼᱟ, ᱢᱮᱱᱠᱷᱟᱱ देश भारत एक लोकतांत्रिक देश है तो लोकतांत्रिक देश ही रहेगा। भारत एक राज्यों का संघ है तो राज्यों का संघ है, यूनियन ऑफ स्टेट है तो यूनियन ऑफ स्टेट ही रहेगा। ᱡᱮ ᱵᱷᱟᱵᱛᱮ ᱡᱚᱢᱢᱩ ᱠᱟᱥᱢᱤᱨ ᱨᱮ ᱡᱮᱢᱚᱱ 370 ᱠᱚ ᱨᱟᱹᱯᱩᱫ ᱠᱮᱜᱼᱟ ᱵᱤᱡᱮᱯᱤ ᱯᱟᱨᱴᱤ ᱫᱟᱨᱟᱛᱮ, ᱛᱚ ᱚᱱᱠᱟ ᱡᱩᱫᱤ ᱱᱚᱣᱟ ᱦᱤᱱᱫᱩ ᱨᱟᱥᱴᱨᱚ ᱠᱚ ᱛᱮᱭᱟᱨᱟ, ᱡᱩᱫᱤ ᱠᱚ ᱛᱮᱭᱟᱨ ᱠᱮᱭᱟ, ᱛᱟᱦᱚᱞᱮ ᱠᱷᱟᱱ ᱡᱮ ᱠᱷᱮᱨᱣᱟᱞ ᱦᱚᱯᱚᱱ, ᱡᱮ ᱟᱹᱫᱤᱵᱟᱹᱥᱤ, ᱱᱩᱠᱩ ᱠᱚᱣᱟᱜ ᱪᱮᱫ ᱦᱟᱞ ᱛᱟᱦᱮᱱᱟ ᱦᱤᱱᱫᱩ ᱨᱟᱥᱴᱨᱚ ᱨᱮ? ᱱᱚᱣᱟ ᱢᱤᱫᱴᱟᱝ ᱢᱮᱱ ᱠᱩᱠᱞᱤ᱾ ᱟᱨ ᱡᱮᱛᱮ ᱠᱷᱚᱱ ᱢᱟᱲᱟᱝ ᱫᱚ ᱡᱚᱢᱢᱩ ᱠᱟᱥᱢᱤᱨ ᱨᱮᱭᱟᱜ ᱡᱟᱦᱟᱸ 317 ᱵᱮᱱ ᱞᱟᱹᱭᱮᱜᱼᱟ, ᱚᱱᱟ ᱫᱚ ᱮᱡ it ᱤᱡ ᱢᱮᱱᱟᱜ ᱜᱮᱭᱟ, ᱚᱱᱟ ᱨᱮ ᱪᱷᱮᱲᱪᱷᱟᱲ ᱵᱟᱭ ᱦᱩᱭ ᱟᱠᱟᱱᱟ, ᱚᱱᱟ ᱫᱚ ᱚᱱᱠᱟ ᱜᱮ᱾ ᱱᱚᱣᱟ ᱨᱮ ᱡᱚᱲᱟᱣ ᱮᱱᱟ ᱚᱸᱰᱮ ᱠᱷᱚᱱ ᱡᱟᱦᱟᱸ ᱞᱟᱫᱟᱠᱷ ᱡᱟᱦᱟᱸ ᱮᱨᱤᱭᱟ ᱢᱮᱱᱟᱜᱼᱟ, ᱚᱱᱟ ᱠᱚ ᱟᱞᱟᱜᱽ ᱠᱮᱜᱼᱟ ᱟᱨ ᱤᱭᱩᱱᱤᱭᱚᱱ ᱴᱮᱨᱤᱴᱚᱨᱤᱡ ᱠᱚ ᱵᱮᱱᱟᱣ ᱠᱮᱜᱼᱟ᱾ ᱚᱱᱟ 370 ᱫᱷᱟᱨᱟ ᱦᱟᱴᱟᱣ ᱮᱱ ᱚᱱᱠᱟᱱ ᱠᱟᱛᱷᱟ ᱵᱟᱝ ᱠᱟᱱᱟ᱾ ᱛᱮᱦᱮᱧ ᱦᱚᱸ ᱚᱸᱰᱮ ᱫᱚ ᱡᱟᱦᱟᱸᱭ ᱦᱚᱲ ᱜᱮ ᱥᱮᱱ ᱠᱟᱛᱮ ᱦᱟᱥᱟ ᱫᱚ ᱵᱟᱭ ᱦᱟᱛᱟᱣ ᱫᱟᱲᱮᱭᱟᱜᱼᱟ᱾ ᱩᱱᱟᱹᱜ ᱟᱥᱟᱱ ᱠᱟᱛᱷᱟ ᱵᱟᱝ ᱠᱟᱱᱟ᱾ ᱡᱟᱦᱟᱸ ᱞᱮᱠᱟ ᱥᱤᱰᱩᱞ ᱮᱨᱤᱭᱟ ᱨᱮ ᱟᱢᱟᱜ ᱞᱮᱱᱰ ᱵᱷᱟᱞᱮᱢ ᱠᱟᱵᱽᱡᱟ ᱫᱟᱲᱮᱭᱟᱜᱼᱟ, ᱞᱮᱠᱤᱱ ᱢᱤᱭᱩᱴᱮᱥᱚᱱ ᱨᱮ ᱟᱢᱟᱜ ᱧᱩᱛᱩᱢ ᱫᱚ ᱵᱟᱭ ᱨᱟᱠᱟᱵᱼᱟ᱾ ᱚᱱᱠᱟ ᱜᱮ ᱡᱚᱢᱢᱩ ᱠᱟᱥᱢᱤᱨ ᱨᱮ ᱦᱟᱥᱟ ᱫᱚ ᱟᱯᱟᱱ ᱟᱹᱯᱤᱱᱟᱜ ᱠᱟᱱᱟ᱾ ᱛᱚ ᱮᱱᱠᱷᱟᱱ ᱟᱫᱚ ᱚᱸᱰᱮ ᱪᱮᱫ ᱪᱤᱠᱟᱹ ᱞᱮᱱᱟ ᱛᱟᱦᱮᱸᱫ, ᱞᱟᱫᱟᱠᱷ ᱠᱟᱹᱡ ᱚᱱᱟ ᱱᱚᱛᱮᱱᱟᱜ ᱵᱷᱳᱜᱳᱞᱤᱠ ᱵᱷᱟᱜᱽ ᱟᱨ ᱱᱚᱰᱮ ᱨᱮᱱ ᱦᱚᱲᱟᱜ ᱟᱞᱟᱜᱽ ᱫᱟᱵᱟᱣ ᱛᱟᱦᱮᱸᱜᱼᱟ᱾ ᱮᱱᱠᱷᱟᱱ ᱱᱚᱛᱮᱱᱟᱜ ᱟᱞᱟᱜᱽ ᱰᱤᱢᱟᱱᱰ ᱛᱟᱦᱮᱸᱜᱼᱟ, ᱚᱱᱛᱮᱱᱟᱜ ᱟᱞᱟᱜᱽ ᱰᱤᱢᱟᱱᱰ ᱛᱟᱦᱮᱸᱜᱼᱟ᱾ ᱴᱷᱤᱠ ᱜᱮᱭᱟ, ᱟᱠᱚᱣᱟᱜ ᱢᱤᱫᱴᱤᱡ ᱮᱡᱮᱱᱰᱟ ᱨᱮ ᱛᱟᱦᱮᱸᱜᱼᱟ, ᱵᱤᱡᱮᱯᱤ ᱟᱜ ᱮᱡᱮᱱᱰᱟ ᱨᱮ ᱛᱟᱦᱮᱸᱜᱼᱟ ᱠᱤ ᱡᱚᱢᱢᱩ ᱠᱟᱥᱢᱤᱨ ᱨᱮ ᱚᱸᱰᱮ ᱠᱚ ᱠᱚᱢ ᱟᱠᱚ᱾ ᱰᱮᱯᱷᱤᱱᱮᱴᱞᱤ ᱠᱚᱢ ᱫᱚᱨᱠᱟᱨᱚᱜ ᱠᱟᱱᱟ, ᱪᱮᱫᱟᱜ ᱠᱤ ᱚᱸᱰᱮᱱᱟᱜ ᱡᱟᱦᱟᱸ ᱯᱨᱚᱵᱷᱟᱣ ᱛᱟᱦᱮᱸᱜᱼᱟ ᱮᱨᱤᱭᱟ ᱨᱮᱱᱟᱜ ᱵᱷᱳᱜᱳᱞᱤᱠ ᱵᱷᱟᱜᱽ ᱨᱮᱱᱟᱜ ᱡᱟᱦᱟᱸ ᱠᱷᱮᱛᱨᱚᱯᱷᱚᱞ ᱠᱟᱱᱟ, ᱠᱟᱹᱦᱤ ᱱᱟ ᱠᱟᱹᱦᱤ ᱯᱟᱠᱤᱥᱛᱟᱱ ᱠᱷᱚᱱ ᱥᱟᱴᱟᱣ ᱢᱮᱱᱟᱜᱼᱟ᱾ ᱟᱨ ᱯᱟᱠᱤᱥᱛᱟᱱ ᱦᱟᱢᱮᱥᱟ ᱵᱷᱟᱨᱚᱛ ᱠᱮ ᱵᱟᱨᱵᱟᱫ ᱨᱮᱱᱟᱜ ᱮ ᱪᱮᱥᱴᱟ ᱟᱠᱟᱫ᱾ ᱢᱟᱱᱮ ᱵᱷᱟᱨᱚᱛ ᱠᱮ ᱫᱚ ᱢᱟᱱᱮ ᱦᱤᱨᱤᱡ ᱯᱟᱹᱥᱤᱨ ᱨᱮᱱᱟᱜ ᱦᱟᱢᱮᱥᱟᱭ ᱪᱮᱥᱴᱟᱭᱟ᱾ ᱮᱱᱠᱷᱟᱱ ᱱᱚᱣᱟ ᱦᱚᱸ ᱢᱤᱫᱴᱤᱡ ᱢᱮᱱᱟᱜᱼᱟ, ᱡᱮᱛᱮ ᱜᱮ ᱡᱚᱵ ᱜᱮ ᱠᱮᱱᱫᱨᱚ ᱥᱚᱨᱠᱟᱨ ᱵᱮᱱᱟᱜ, ᱩᱱᱤᱭᱟᱜ ᱡᱤᱢᱢᱮᱫᱟᱨᱤ ᱠᱟᱱᱟ ᱥᱤᱢᱟᱝᱠᱚᱱ ᱢᱟᱱᱮ ᱢᱚᱡᱵᱩᱛ ᱦᱳᱱᱟ ᱪᱟᱦᱤᱭᱮ, ᱥᱤᱢᱟ ᱨᱮᱱ ᱦᱚᱲ, ᱟᱵᱚᱨᱮᱱ ᱵᱷᱟᱨᱚᱛ ᱨᱮᱱ ᱦᱚᱲ ᱴᱷᱮᱱ ᱥᱩᱨᱚᱠᱪᱷᱟ ᱠᱚ ᱧᱟᱢ ᱢᱟ, ᱩᱱᱠᱩ ᱠᱟᱞᱭᱟᱱ ᱦᱩᱭᱩᱜ ᱢᱟ᱾ ᱮᱱᱠᱷᱟᱱ ᱚᱸᱰᱮᱱᱟᱜ ᱠᱟᱹᱦᱤ ᱱᱟ ᱠᱟᱹᱦᱤ ᱵᱤᱫᱷᱤ ᱠᱟᱹᱡ ᱪᱩᱞᱩᱝ ᱰᱤᱥᱴᱟᱨᱵᱮᱱᱥ ᱦᱩᱭᱩᱜ ᱠᱟᱱᱟ, ᱠᱳᱢᱯᱟᱱᱤ ᱠᱚ ᱵᱟᱭ ᱠᱷᱩᱞᱟᱹᱣ ᱫᱟᱲᱮᱭᱟᱜ ᱠᱟᱱᱟ, ᱱᱚᱣᱟ ᱠᱷᱟᱹᱛᱤᱨ ᱛᱮ ᱚᱸᱰᱮ ᱠᱚ ᱥᱚᱝᱥᱳᱫᱷᱚᱱ ᱠᱮᱫ ᱛᱮ ᱤᱭᱩᱱᱤᱭᱚᱱ ᱴᱮᱨᱤᱴᱚᱨᱤᱡ ᱠᱚ ᱟᱞᱟᱜᱽ ᱠᱮᱜᱼᱟ᱾ ᱟᱨ ᱤᱭᱩᱱᱤᱭᱚᱱ ᱴᱮᱨᱤᱴᱚᱨᱤ ᱡᱩᱫᱤ ᱦᱮᱡ ᱞᱮᱱᱠᱷᱟᱱ ᱚᱸᱰᱮ ᱥᱴᱮᱴ ᱜᱚᱵᱷᱚᱨᱱᱢᱮᱱᱴ ᱟᱜ ᱯᱟᱣᱟᱨ ᱡᱟᱦᱟᱸ ᱛᱟᱦᱮᱱᱟ, ᱚᱱᱟ ᱪᱟᱵᱟᱜᱼᱟ᱾ ᱡᱟᱦᱟᱸ ᱞᱮᱠᱟ ᱫᱤᱞᱞᱤ ᱨᱮ ᱟᱹᱰᱤ ᱜᱟᱱ ᱢᱩᱠᱷᱭᱚᱢᱚᱱᱛᱨᱤ ᱢᱟᱭ ᱵᱮᱱᱟᱜ ᱠᱟᱱᱟ, ᱞᱮᱠᱤᱱ ᱢᱩᱠᱷᱭᱚᱢᱚᱱᱛᱨᱤᱭᱟᱜ ᱫᱚ ᱩᱱᱟᱹᱜ ᱯᱟᱣᱟᱨ ᱵᱟᱭ ᱛᱟᱦᱮᱱᱟ᱾ ᱚᱸᱰᱮ ᱡᱟᱦᱟᱱᱟᱜ ᱨᱟᱡᱽᱡᱚᱯᱟᱞ ᱢᱮᱱᱟᱭ, ᱩᱱᱤᱭᱟᱜ ᱯᱟᱣᱟᱨ ᱪᱟᱞᱟᱜᱼᱟ᱾ ᱚᱱᱠᱟᱜᱮ ᱡᱚᱢᱢᱩ ᱠᱟᱥᱢᱤᱨ ᱨᱮ ᱱᱤᱛᱚᱜ ᱨᱟᱡᱽᱡᱚᱯᱟᱞᱟᱜ ᱯᱟᱣᱟᱨ ᱪᱟᱞᱟᱜ ᱠᱟᱱᱟ᱾ ᱮᱱᱠᱷᱟᱱ ᱠᱟᱹᱦᱤ ᱱᱟ ᱠᱟᱹᱦᱤ ᱡᱤᱱᱤᱥ ᱫᱚ ᱚᱱᱟᱜᱮ ᱢᱮᱱᱟᱜᱼᱟ, ᱥᱚᱠᱛᱤ ᱠᱚ ᱦᱟᱱᱛᱮ ᱱᱟᱛᱮᱭᱮᱜᱼᱟ, ᱠᱟᱹᱡ ᱠᱚ ᱪᱷᱮᱲᱪᱷᱟᱲᱮᱜᱼᱟ᱾ ᱟᱨ ᱚᱱᱠᱟᱜᱮ ᱟᱹᱫᱤᱵᱟᱹᱥᱤᱭᱟᱜ ᱞᱟᱹᱜᱤᱫ ᱫᱚ ᱠᱷᱟᱛᱨᱟ ᱫᱚ ᱵᱟᱹᱱᱩᱜ ᱟᱹᱱᱤᱡ᱾ ᱟᱹᱫᱤᱵᱟᱹᱥᱤᱭᱟᱜ ᱫᱚ ᱦᱟᱥᱟ ᱨᱮᱱᱟᱜ ᱠᱷᱟᱛᱨᱟ ᱢᱮᱱᱟᱜᱼᱟ, ᱱᱚᱥᱚᱞ ᱨᱮᱱᱟᱜ ᱱᱚᱰᱮ ᱫᱚ ᱞᱟᱹᱲᱦᱟᱹᱭ ᱦᱩᱭᱩᱜ ᱠᱟᱱᱟ, ᱱᱚᱥᱚᱞ ᱦᱟᱥᱟ ᱨᱮᱱᱟᱜ ᱞᱟᱹᱲᱦᱟᱹᱭ ᱦᱩᱭᱩᱜ ᱠᱟᱱᱟ, ᱥᱤᱫᱷᱟᱹ ᱠᱟᱛᱷᱟ ᱠᱟᱱᱟ᱾ ᱛᱮᱦᱮᱧ ᱯᱩᱨᱟᱹ ᱵᱷᱟᱨᱚᱛ ᱫᱤᱥᱚᱢ ᱨᱮ ᱡᱩᱫᱤᱢ ᱧᱮᱞᱟ, ᱠᱚᱞ ᱠᱟᱨᱠᱷᱟᱱᱟ ᱠᱷᱩᱞᱟᱹᱣ ᱞᱟᱹᱜᱤᱫ ᱡᱟᱭᱜᱟ ᱵᱟᱹᱱᱩᱜᱼᱟ᱾ ᱪᱮᱫᱟᱜ ᱠᱤ ᱮᱜᱽᱨᱤᱠᱟᱞᱪᱟᱨ ᱞᱮᱱᱰ ᱟᱢ ᱵᱟᱢ ᱦᱟᱛᱟᱣ ᱫᱟᱲᱮᱭᱟᱜᱼᱟ᱾ CNT act ᱟᱹᱰᱤ ᱢᱟᱨᱟᱝ ᱢᱮᱱᱟᱜᱼᱟ ᱡᱷᱟᱲᱠᱷᱚᱸᱰ ᱨᱮ, ᱤᱵᱷᱮᱱ ᱩᱲᱤᱥᱥᱟ ᱦᱟᱹᱵᱤᱡ ᱥᱮᱴᱮᱨᱚᱜ ᱠᱟᱱᱟ, ᱱᱚᱛᱮ ᱵᱟᱝᱜᱟᱞ ᱦᱟᱹᱵᱤᱡ ᱥᱮᱴᱮᱨᱚᱜ ᱠᱟᱱᱟ᱾ ᱞᱮᱱᱰ ᱢᱟᱱᱮ ᱮᱜᱽᱨᱤᱠᱟᱞᱪᱟᱨ ᱞᱮᱱᱰ ᱦᱟᱛᱟᱣ ᱫᱚ ᱟᱹᱰᱤ ᱜᱮ ᱢᱩᱥᱠᱤᱞ ᱜᱮᱭᱟ ᱜᱚᱵᱷᱚᱨᱱᱢᱮᱱᱴ ᱞᱟᱹᱜᱤᱫ, ᱪᱮᱫᱟᱜ ᱠᱤ ᱢᱤᱫᱴᱤᱡ ᱦᱚᱲ ᱟᱢ ᱵᱟᱢ ᱩᱡᱷᱟᱹᱣ ᱫᱟᱲᱮᱭᱟᱜᱼᱟ᱾ ᱞᱮᱠᱤᱱ ᱮᱱᱠᱷᱟᱱ ᱱᱤᱛᱚᱜ ᱪᱮᱫ ᱥᱟᱨᱮᱡᱚᱜ ᱠᱟᱱᱟ? ᱯᱷᱚᱨᱮᱥᱴ ᱥᱟᱨᱮᱡᱚᱜ ᱠᱟᱱᱟ᱾ ᱠᱷᱟᱱ ᱯᱷᱚᱨᱮᱥᱴ ᱠᱟᱵᱽᱡᱟᱭ ᱢᱟ ᱜᱚᱴᱟ ᱨᱮᱜᱮ᱾ ᱞᱟᱫᱟᱠᱷ ᱨᱮ ᱱᱤᱛᱚᱜ ᱧᱮᱞ ᱢᱟ, ᱞᱟᱫᱟᱠᱷ ᱨᱮ ᱩᱱᱟᱹᱜ ᱟᱱᱫᱳᱞᱚᱱ ᱠᱮᱜᱼᱟᱭ ᱛᱟᱵᱚᱱ ᱟᱵᱚᱭᱤᱡ ᱢᱟᱱᱮ ᱡᱟᱦᱟᱸᱭ ᱯᱷᱩᱱᱥᱩᱠ ᱣᱟᱝᱲᱩ ᱡᱟᱦᱟᱸᱭ ᱵᱚᱱ ᱢᱮᱱᱮᱫ ᱠᱟᱱ, 3 ᱤᱰᱤᱭᱚᱴ ᱨᱤᱱᱤᱡ, ᱦᱮᱸ ᱥᱮ? ᱩᱱᱟᱹᱜ ᱪᱮᱦᱨᱟ ᱞᱮ ᱞᱟᱫᱟᱠᱷ ᱞᱟᱹᱜᱤᱫ ᱟᱢ ᱠᱮ ᱥᱤᱰᱩᱞ ᱮᱨᱤᱭᱟ ᱵᱮᱱᱟᱣ ᱫᱚᱨᱠᱟᱨᱚᱜ ᱠᱟᱱᱟ, 6 ᱥᱤᱰᱩᱞ ᱨᱮ ᱮᱢᱟ ᱫᱚᱨᱠᱟᱨᱚᱜ ᱠᱟᱱᱟ᱾ ᱦᱮᱸ ᱥᱮ? ᱛᱚᱵᱮ ᱮᱱᱟᱝ ᱚᱸᱰᱮᱱᱟᱜ ᱡᱚᱞ ᱡᱚᱝᱜᱚᱞ ᱡᱚᱢᱤᱱ ᱥᱩᱨᱚᱠᱪᱷᱤᱛᱚᱜᱼᱟ᱾ ᱱᱤᱛᱚᱜ ᱢᱟ ᱯᱨᱟᱭᱵᱷᱮᱴᱟᱭᱡᱮᱥᱚᱱ ᱜᱚᱴᱟᱭ ᱠᱷᱟᱹᱲᱮᱫ ᱠᱚᱣᱟ᱾ ᱠᱷᱟᱛᱨᱟ ᱫᱚ ᱟᱹᱫᱤᱵᱟᱹᱥᱤ ᱠᱚ ᱪᱮ ᱦᱤᱱᱫᱩ ᱛᱮᱫᱚ ᱠᱷᱟᱛᱨᱟ ᱵᱟᱹᱱᱩᱜ ᱠᱚᱣᱟ, ᱠᱷᱟᱛᱨᱟ ᱯᱩᱨᱟᱹ ᱵᱷᱟᱨᱚᱛ ᱫᱮᱥ ᱠᱚ ᱩᱫᱽᱫᱳᱜᱽᱯᱚᱛᱤ ᱠᱷᱚᱱ ᱢᱮᱱᱟᱜ ᱠᱚᱣᱟ, ᱡᱟᱦᱟᱸᱭ ᱵᱟᱲᱟ ᱵᱟᱲᱟ ᱠᱚᱨᱯᱳᱨᱮᱴ ᱢᱮᱱᱟᱜ ᱠᱚᱣᱟ, ᱱᱩᱠᱩ ᱴᱷᱮᱱ ᱠᱷᱚᱱ ᱠᱷᱟᱛᱨᱟ ᱢᱮᱱᱟᱜᱼᱟ᱾ ᱟᱵᱚ ᱪᱮ ᱠᱤᱥᱤ ᱥᱚᱢᱟᱡᱽ ᱭᱟ ᱫᱷᱚᱨᱚᱢ ᱠᱮ ᱵᱤᱪ ᱢᱮ ᱠᱷᱟᱛᱨᱟ ᱱᱟᱦᱤ ᱦᱮ᱾ ᱛᱚ ᱱᱩᱠᱩ ᱱᱚᱜᱼᱚ ᱱᱚᱣᱟ ᱠᱚ ᱠᱷᱟᱹᱲᱮᱜᱼᱟ ᱟᱨ ᱜᱚᱴᱟ ᱡᱟᱭᱜᱟ ᱩᱫᱽᱫᱳᱜᱽ ᱱᱚᱝᱠᱟᱱ ᱡᱟᱭᱜᱟ ᱠᱚ ᱠᱷᱟᱹᱲᱮᱜᱼᱟ, ᱡᱟᱠᱤ ᱟᱥᱟᱢ ᱛᱮ ᱦᱟᱥᱟ ᱧᱟᱢᱚᱜᱼᱟ, ᱯᱷᱚᱨᱮᱥᱴ ᱨᱮ ᱦᱟᱥᱟ ᱨᱮᱱᱟᱜ ᱞᱟᱹᱲᱦᱟᱹᱭ ᱠᱟᱱᱟ ᱱᱤᱛᱚᱜ ᱫᱚ, ᱟᱨ ᱡᱟᱦᱟᱱᱟᱜ ᱫᱚ ᱵᱟᱹᱱᱩᱜᱼᱟ, ᱦᱟᱥᱟ ᱨᱮᱱᱟᱜ ᱞᱟᱹᱲᱦᱟᱹᱭ ᱠᱟᱱᱟ᱾ ᱡᱟᱦᱟᱸ ᱡᱟᱦᱟᱸ ᱨᱮ ᱟᱹᱫᱤᱵᱟᱹᱥᱤ ᱠᱚᱣᱟᱜ ᱦᱟᱥᱟ ᱢᱮᱱᱟᱜᱼᱟ, ᱚᱱᱟ ᱠᱚ ᱦᱚᱲ ᱠᱚ ᱵᱚᱞᱚᱱᱟ᱾ ᱟᱫᱚ ᱱᱤᱛᱚᱜ ᱫᱚ ᱡᱮᱛᱮ ᱟᱹᱫᱤᱵᱟᱹᱥᱤ ᱴᱷᱮᱱ ᱤᱧᱟᱹᱜ ᱵᱤᱥᱮᱥ ᱠᱟᱛᱮ ᱱᱮᱦᱚᱨ ᱢᱮᱱᱟᱜᱼᱟ ᱠᱤ ᱱᱤᱡᱮᱨᱟᱜ ᱞᱟᱹᱲᱦᱟᱹᱭ ᱫᱚ ᱱᱤᱡᱮ ᱛᱮᱜᱮ ᱦᱩᱭᱩᱜᱼᱟ, ᱮᱴᱟᱜ ᱦᱚᱲ ᱫᱚ ᱟᱢᱟᱜ ᱫᱚ ᱵᱟᱭ ᱞᱟᱹᱲᱦᱟᱹᱭᱟ᱾ ᱟᱢᱟᱜ ᱚᱲᱟᱜ ᱨᱮ ᱮᱴᱟᱜ ᱠᱷᱚᱱ ᱫᱚ ᱵᱤᱨᱥᱟ ᱢᱩᱱᱰᱟ ᱵᱟᱭ ᱡᱚᱱᱢᱚᱜᱼᱟ, ᱟᱢ ᱜᱮ ᱡᱚᱱᱢᱚᱭ ᱢᱮ ᱵᱤᱨᱥᱟ ᱢᱩᱱᱰᱟ, ᱛᱤᱞᱠᱟᱹ ᱢᱟᱹᱡᱷᱤ ᱪᱮ ᱥᱤᱫᱩ ᱠᱟᱹᱱᱦᱩ, ᱟᱢ ᱜᱮ ᱡᱚᱱᱢᱚ ᱦᱩᱭᱩᱜᱼᱟ, ᱟᱢᱟᱜ ᱚᱲᱟᱜ ᱠᱷᱚᱱ ᱜᱮ ᱚᱰᱚᱠ ᱦᱩᱭᱩᱜᱼᱟ, ᱮᱴᱟᱜ ᱠᱷᱚᱱ ᱫᱚ ᱵᱟᱠᱚ ᱦᱤᱡᱩᱜᱼᱟ᱾ ᱛᱚ ᱱᱚᱣᱟ ᱠᱚ ᱩᱭᱦᱟᱹᱨ ᱵᱟᱲᱟ ᱠᱟᱛᱮ, ᱪᱤᱱᱛᱟᱹ ᱵᱷᱟᱵᱽᱱᱟ ᱠᱟᱛᱮ ᱟᱵᱚᱨᱮᱱ ᱦᱚᱲ ᱱᱚᱣᱟ ᱠᱟᱹᱢᱤ ᱠᱚᱨᱮ ᱢᱟᱲᱟᱝ ᱞᱟᱦᱟ ᱦᱩᱭᱩᱜᱼᱟ᱾ ᱟᱨ ᱥᱚᱝᱥᱚᱫ ᱨᱮ ᱡᱮᱛᱮ ᱠᱷᱚᱱ, ᱢᱟᱱᱮ, ᱪᱮᱫᱟᱜ ᱠᱤ ᱱᱤᱭᱚᱢ ᱱᱤᱛᱤ ᱚᱸᱰᱮ ᱠᱷᱚᱱ ᱜᱮ ᱵᱮᱱᱟᱜ ᱠᱟᱱᱟ ᱵᱷᱟᱨᱚᱛ ᱫᱤᱥᱚᱢ ᱨᱮᱱᱟᱜ, ᱚᱱᱠᱟᱱ ᱵᱮᱥ ᱵᱮᱥ ᱦᱚᱲ ᱵᱷᱮᱡᱟ ᱠᱚᱢᱟ᱾ ᱯᱟᱨᱴᱤ ᱢᱟᱭᱱᱮ ᱵᱟᱭ ᱫᱚᱦᱚᱭᱟ, ᱱᱟᱣᱟ ᱦᱩᱭᱩᱜ, ᱱᱤᱨᱫᱚᱞᱤ ᱦᱩᱭᱩᱜ, ᱢᱟᱨᱮ ᱯᱟᱨᱴᱤ ᱦᱩᱭᱩᱜ, ᱡᱟᱦᱟᱸᱭ ᱦᱩᱭᱩᱜ, ᱞᱮᱠᱤᱱ ᱦᱚᱲ ᱵᱮᱥᱮ ᱛᱟᱦᱮᱱ ᱢᱟ, ᱦᱚᱲᱟᱜ ᱢᱤᱫᱴᱤᱡ ᱵᱤᱪᱟᱹᱨ ᱫᱷᱟᱨᱟ ᱵᱮᱥ ᱛᱟᱦᱮᱱ ᱢᱟ᱾ ᱟᱵᱚ ᱪᱤᱠᱟᱹᱜ ᱠᱟᱱᱟ, ᱛᱤᱥ ᱦᱚᱸ ᱨᱳᱡᱽᱜᱟᱨ ᱞᱟᱹᱜᱤᱫ ᱵᱷᱳᱴ ᱵᱟᱵᱚᱱ ᱮᱢᱟ, ᱛᱤᱥ ᱦᱚᱸ ᱥᱤᱠᱪᱷᱟ ᱞᱟᱹᱜᱤᱫ ᱵᱷᱳᱴ ᱵᱟᱵᱚᱱ ᱮᱢᱟ, ᱵᱮᱥ ᱱᱤᱛᱤ ᱱᱤᱭᱚᱢ ᱵᱮᱱᱟᱜ ᱢᱟ, ᱛᱤᱥ ᱦᱚᱸ ᱱᱚᱣᱟ ᱞᱟᱹᱜᱤᱫ ᱵᱷᱳᱴ ᱵᱟᱵᱚᱱ ᱮᱢᱟ᱾ ᱟᱵᱚ ᱚᱠᱟᱨᱮ ᱵᱷᱳᱴ ᱵᱚᱱ ᱮᱢᱮᱜᱼᱟ? ᱯᱩᱭᱥᱟᱹ ᱞᱟᱹᱜᱤᱫ ᱵᱷᱳᱴ ᱵᱚᱱ ᱮᱢᱮᱜᱼᱟ, ᱢᱤᱫᱴᱤᱡ ᱪᱷᱟᱯ ᱞᱟᱹᱜᱤᱫ ᱵᱷᱳᱴ ᱵᱚᱱ ᱮᱢᱮᱜᱼᱟ᱾ ᱚᱱᱠᱟ ᱫᱚ ᱵᱟᱭ ᱜᱟᱱᱚᱜᱼᱟ᱾ ᱠᱮᱱᱰᱤᱰᱮᱴ ᱟᱢ ᱧᱮᱞ ᱦᱩᱭᱩᱜᱼᱟ, ᱚᱠᱚᱭ ᱵᱮᱥ ᱠᱮᱱᱰᱤᱰᱮᱴ ᱠᱟᱱᱟᱭ, ᱚᱞᱚᱜ ᱯᱟᱲᱦᱟᱜ ᱠᱮᱱᱰᱤᱰᱮᱴ ᱠᱟᱱᱟᱭ, ᱥᱚᱢᱟᱡᱽ ᱥᱟᱶᱛᱟ ᱨᱮ ᱫᱩᱲᱩᱵ ᱛᱤᱸᱜᱩ ᱠᱮᱱᱰᱤᱰᱮᱴ ᱠᱟᱱᱟᱭ, ᱵᱩᱡᱷᱟᱹᱣᱤᱡ ᱠᱮᱱᱰᱤᱰᱮᱴ᱾ ᱠᱷᱟᱹᱞᱤ ᱚᱞᱚᱜ ᱯᱟᱲᱦᱟᱜ ᱥᱩᱢᱩᱝ ᱛᱮ ᱵᱟᱭ ᱜᱟᱱᱚᱜᱼᱟ᱾ ᱡᱩᱫᱤ ᱩᱱᱤᱭᱟᱜ ᱥᱟᱢᱟᱡᱤᱠ ᱪᱤᱱᱛᱟᱹ ᱵᱷᱟᱵᱽᱱᱟ ᱵᱟᱹᱱᱩᱜ ᱟᱹᱱᱤᱡ, ᱜᱟᱯᱟ ᱚᱸᱰᱮ ᱪᱟᱞᱟᱣ ᱠᱟᱛᱮ ᱪᱮᱫ ᱪᱤᱠᱟᱹᱭᱟ? ᱚᱱᱠᱟᱜᱮ ᱟᱹᱰᱤ ᱜᱟᱱ ᱦᱚᱲ, ᱢᱟᱱᱮ, ᱢᱚᱱᱮ, "ᱵᱟᱝ, ᱱᱩᱭ ᱜᱮ ᱤᱧ ᱫᱩᱧ ᱮᱢᱟᱭᱟ", ᱢᱟᱱᱮ ᱪᱷᱟᱯ ᱨᱮᱢ ᱫᱟᱹᱲ ᱠᱟᱜ ᱠᱟᱱᱟ᱾ ᱮᱱᱠᱷᱟᱱ ᱪᱷᱟᱯ ᱨᱮᱢ ᱫᱟᱹᱲᱟ, ᱵᱮᱥ ᱠᱮᱱᱰᱤᱰᱮᱴ ᱵᱟᱢ ᱧᱟᱢᱟ, ᱵᱮᱥ ᱠᱮᱱᱰᱤᱰᱮᱴ ᱵᱟᱢ ᱧᱟᱢᱮᱭᱟ, ᱛᱚ ᱩᱭᱦᱟᱹᱨ ᱢᱮ, ᱟᱢ ᱞᱟᱹᱜᱤᱫ ᱱᱤᱛᱤ ᱱᱤᱭᱚᱢ ᱵᱮᱥ ᱵᱟᱭ ᱵᱮᱱᱟᱜᱼᱟ᱾ ᱟᱨ ᱱᱤᱛᱤ ᱱᱤᱭᱚᱢ ᱡᱩᱫᱤ ᱜᱟᱞᱟᱛ ᱵᱮᱱᱟᱣ ᱮᱱᱟ ᱟᱢ ᱞᱟᱹᱜᱤᱫ, ᱮᱱᱠᱷᱟᱱ ᱰᱮᱯᱷᱤᱱᱮᱴᱞᱤ ᱟᱢᱟᱜ ᱥᱳᱥᱟᱱ ᱦᱩᱭᱩᱜᱼᱟ, ᱫᱳᱦᱚᱱ ᱦᱩᱭᱩᱜᱼᱟ, ᱚᱛᱛᱟᱪᱟᱨ ᱦᱩᱭᱩᱜᱼᱟ᱾ ᱟᱨ ᱱᱤᱦᱟᱹᱛ ᱜᱮ ᱟᱢ ᱵᱮᱨᱳᱡᱽᱜᱟᱨᱮᱢ ᱛᱟᱦᱮᱱᱟ, ᱦᱤᱡᱩᱜ ᱠᱟᱱ ᱫᱤᱱ ᱱᱚᱠᱨᱤ ᱪᱟᱹᱠᱨᱤ, ᱵᱮᱯᱟᱨ ᱵᱟᱹᱱᱤᱡ ᱡᱮᱛᱮᱱᱟᱜ ᱪᱟᱵᱟ ᱩᱛᱟᱹᱨᱚᱜᱼᱟ᱾ ᱛᱚ ᱚᱱᱟ ᱠᱷᱟᱹᱛᱤᱨ ᱛᱮ ᱟᱵᱚᱨᱮᱱ ᱦᱚᱲ ᱩᱭᱦᱟᱹᱨ ᱠᱟᱛᱮ ᱱᱤᱭᱟᱹ ᱫᱷᱟᱣᱟᱜ ᱵᱷᱳᱴ ᱫᱚ ᱪᱮ ᱱᱤᱭᱟᱹ ᱫᱷᱟᱣᱟᱜ ᱪᱩᱱᱟᱣ ᱫᱚ ᱡᱟᱱᱛᱟ ᱵᱷᱟᱨᱥᱮᱥ ᱵᱤᱡᱮᱯᱤ ᱟᱠᱟᱱᱟ᱾ ᱟᱢ ᱡᱟᱱᱛᱟ ᱵᱷᱟᱨᱥᱮᱥ ᱵᱤᱡᱮᱯᱤ᱾ ᱛᱟᱠᱤ ᱵᱤᱡᱮᱯᱤ ᱟᱜ ᱞᱟᱹᱲᱦᱟᱹᱭ ᱫᱚ ᱯᱟᱨᱴᱤ ᱫᱚ ᱚᱠᱚᱭ ᱦᱚᱸ ᱵᱟᱠᱚ ᱦᱟᱨᱟᱣ ᱫᱟᱲᱮᱭᱟᱜᱼᱟ᱾ ᱵᱤᱡᱮᱯᱤ ᱯᱟᱨᱴᱤ ᱦᱟᱨᱟᱣ ᱞᱟᱹᱜᱤᱫ ᱫᱚ ᱡᱟᱱᱛᱟ ᱦᱤᱡᱩᱜ ᱫᱚᱨᱠᱟᱨᱚᱜᱼᱟ, ᱡᱟᱱᱛᱟ ᱦᱟᱜ ᱞᱟᱹᱲᱦᱟᱹᱭ ᱠᱟᱱᱟ᱾ ᱟᱨ ᱡᱟᱦᱟᱸ ᱠᱷᱚᱱ ᱜᱤᱧ ᱢᱮᱱᱮᱫᱼᱟ, ᱵᱤᱡᱮᱯᱤ ᱦᱤᱡᱩᱜ ᱠᱟᱱ ᱫᱤᱱ ᱞᱟᱹᱜᱤᱫ ᱴᱷᱤᱠ ᱜᱮᱭᱟ, ᱡᱟᱦᱟᱸᱭ ᱦᱚᱲ, ᱡᱮᱛᱮ ᱦᱚᱲ ᱜᱮ ᱡᱟᱦᱟᱸᱭ ᱟᱹᱰᱤ ᱜᱟᱱ ᱵᱟᱨ ᱵᱟᱨᱮ ᱫᱟᱲᱮᱜᱼᱟ ᱥᱮ ᱩᱱᱤᱭᱟᱜ ᱢᱚᱱᱳᱯᱚᱞᱤ ᱦᱤᱡᱩᱜᱼᱟ, ᱩᱱᱤ ᱟᱡ ᱨᱮ ᱚᱦᱚᱝᱠᱟᱨᱤ ᱦᱤᱡᱩᱜᱼᱟ᱾ ᱱᱤᱛᱚᱜ ᱵᱤᱡᱮᱯᱤ ᱨᱮ ᱚᱱᱟ ᱚᱦᱚᱝᱠᱟᱨᱤ ᱦᱮᱡ ᱟᱠᱟᱱᱟ, ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱚᱢᱤᱱ ᱨᱮᱡ ᱥᱟᱱᱟᱭᱮ ᱠᱟᱱᱟ, ᱩᱱᱠᱩ ᱥᱟᱱᱛᱤ ᱛᱮ ᱵᱟᱭ ᱛᱟᱦᱮᱸ ᱥᱟᱱᱟ, ᱵᱤᱥᱛᱷᱟᱯᱚᱱ ᱚᱠᱟᱨᱮ ᱪᱮᱫ ᱪᱮᱫ ᱩᱞᱴᱟᱹ ᱥᱤᱫᱷᱟᱹ ᱱᱤᱭᱚᱢ ᱠᱟᱹᱱᱩᱱ ᱱᱤᱛᱤ ᱯᱷᱚᱨᱮᱥᱴ ᱡᱟᱦᱟᱱᱟᱜ ᱜᱮ ᱵᱚᱫᱚᱞ ᱠᱟᱜ ᱠᱟᱱᱟᱭ, ᱛᱟᱠᱤ ᱩᱱᱠᱩ ᱟᱹᱫᱤᱵᱟᱹᱥᱤ ᱠᱚ ᱪᱮᱛᱟᱱ ᱨᱮ ᱢᱟᱱᱮ ᱚᱛᱛᱟᱪᱟᱨ, ᱫᱳᱦᱟᱱ, ᱥᱚᱥᱚᱱ ᱡᱮᱛᱮᱱᱟᱜ ᱦᱤᱡᱩᱜ ᱢᱟ ᱟᱱᱮ ᱣᱟᱞᱮ ᱫᱤᱱ ᱨᱮ᱾ ᱟᱫᱚ ᱞᱟᱹᱲᱦᱟᱹᱭ ᱦᱩᱭᱩᱜᱼᱟ᱾ ᱚᱱᱟ ᱵᱷᱟᱨᱚᱛ ᱫᱤᱥᱚᱢ ᱨᱮ ᱟᱹᱫᱤᱵᱟᱹᱥᱤᱭᱟᱜ ᱤᱛᱤᱦᱟᱥ ᱢᱮᱱᱟᱜᱼᱟ, ᱦᱟᱨ 100 ᱥᱟᱞ ᱨᱮ ᱞᱟᱹᱲᱦᱟᱹᱭ ᱦᱩᱭ ᱟᱠᱟᱱᱟ, ᱪᱟᱦᱮ ᱛᱤᱞᱠᱟᱹ ᱢᱟᱹᱡᱷᱤᱭᱟᱜ ᱠᱟᱛᱷᱟᱢ ᱢᱮᱱ, ᱪᱟᱦᱮ ᱥᱤᱫᱩ ᱠᱟᱹᱱᱦᱩ ᱪᱟᱸᱫ ᱵᱷᱟᱭᱨᱳᱣᱟᱜ ᱠᱟᱛᱷᱟᱢ ᱢᱮᱱ, ᱪᱟᱦᱮ ᱟᱢ ᱵᱤᱨᱥᱟ ᱢᱩᱱᱰᱟᱣᱟᱜ ᱠᱟᱛᱷᱟᱢ ᱢᱮᱱ, ᱭᱟ ᱡᱟᱦᱟᱸᱭᱟᱜ ᱜᱮᱢ ᱢᱮᱱᱟ, ᱦᱟᱨ 100 ᱥᱟᱞ ᱨᱮ ᱟᱵᱚ ᱵᱚᱱ ᱞᱟᱹᱲᱦᱟᱹᱭ ᱠᱟᱱᱟ᱾ ᱟᱨ ᱱᱤᱛᱚᱜ ᱚᱱᱟ ᱞᱟᱹᱲᱦᱟᱹᱭ ᱨᱮᱱᱟᱜ ᱥᱚᱢᱚᱭ ᱥᱮᱴᱮᱨ ᱟᱠᱟᱱᱟ᱾ ᱞᱳᱠᱥᱚᱵᱷᱟ ᱨᱮ ᱟᱵᱚᱨᱮᱱ ᱰᱷᱮᱨ ᱠᱷᱚᱱ ᱰᱷᱮᱨ ᱦᱚᱲ ᱵᱷᱮᱡᱟ ᱦᱩᱭᱩᱜᱼᱟ, ᱡᱟᱦᱟᱸᱭ ᱠᱚ ᱟᱹᱫᱤᱵᱟᱹᱥᱤᱭᱟᱛ ᱨᱮᱱᱟᱜ ᱠᱚ ᱠᱟᱛᱷᱟᱭᱟ, ᱡᱚᱞ ᱡᱚᱝᱜᱚᱞ ᱡᱚᱢᱤᱱ ᱨᱮᱱᱟᱜ ᱠᱚ ᱠᱟᱛᱷᱟᱭᱟ, ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱨᱮᱱᱟᱜ ᱠᱚ ᱠᱟᱛᱷᱟᱭᱟ, ᱥᱟᱝᱥᱠᱨᱤᱛᱤᱠ ᱯᱚᱨᱚᱢᱯᱚᱨᱟ ᱵᱟᱧᱪᱟᱣ ᱨᱮᱱᱟᱜ ᱵᱮᱵᱚᱥᱛᱷᱟ ᱠᱚ ᱠᱟᱛᱷᱟᱭᱟ, ᱵᱷᱟᱥᱟ ᱠᱚ ᱵᱟᱧᱪᱟᱣ ᱨᱮᱱᱟᱜ ᱠᱚ ᱠᱟᱛᱷᱟᱭᱟ, ᱚᱱᱠᱟᱱ ᱦᱚᱲ ᱜᱮ᱾ ᱛᱮᱦᱮᱧ ᱵᱷᱟᱨᱚᱛ ᱫᱤᱥᱚᱢ ᱨᱮ ᱫᱩᱨᱵᱷᱟᱜᱽᱭᱚᱯᱩᱨᱱᱚ ᱱᱚᱣᱟ ᱠᱟᱛᱷᱟ ᱠᱟᱱᱟ ᱠᱤ ᱵᱷᱟᱨᱚᱛ ᱫᱤᱥᱚᱢ ᱨᱮ ᱟᱹᱫᱤᱵᱟᱹᱥᱤ ᱞᱮᱝᱜᱩᱭᱮᱡᱽ ᱟᱹᱰᱤ ᱠᱚᱢ ᱜᱮᱭᱟ᱾ ᱠᱤᱪᱷᱩ ᱜᱟᱱ ᱞᱮᱝᱜᱩᱭᱮᱡᱽ ᱢᱮᱱᱟᱜᱼᱟ ᱡᱟᱦᱟᱸ ᱢᱟᱱᱭᱟᱛᱟ ᱠᱮ ᱥᱟᱛ ᱥᱟᱛ ᱚᱱᱟ ᱪᱮᱛᱟᱱ ᱨᱮ ᱠᱟᱹᱢᱤ ᱦᱩᱭᱩᱜ ᱫᱚᱨᱠᱟᱨ᱾ ᱟᱴᱷᱣᱤ ᱚᱱᱩᱥᱩᱪᱤ ᱨᱮ ᱥᱟᱱᱛᱟᱞ ᱢᱮᱥᱟ ᱟᱠᱟᱱᱟ, ᱞᱮᱠᱤᱱ ᱚᱱᱟ ᱨᱮᱱᱟᱜ ᱠᱟᱹᱢᱤ ᱵᱟᱝ ᱦᱩᱭᱩᱜ ᱠᱟᱱᱟ᱾ ᱟᱹᱰᱤ ᱠᱚᱢ ᱥᱴᱮᱴ ᱨᱮ ᱦᱩᱭᱩᱜ ᱠᱟᱱᱟ᱾ ᱪᱮᱫᱟᱜ? ᱪᱮᱫᱟᱜ ᱠᱤ ᱚᱱᱟ ᱨᱮ ᱢᱚᱱᱮ ᱵᱟᱹᱱᱩᱜ᱾ ᱫᱩᱥᱨᱮ ᱠᱟᱛᱷᱟ, ᱱᱤᱛᱚᱜ ᱞᱟᱲᱠᱟ ᱦᱳ ᱵᱷᱟᱥᱟ ᱨᱮᱱᱟᱜ ᱳᱨᱟᱝ ᱪᱤᱠᱤ, ᱳᱨᱟᱝ ᱪᱤᱠᱤ ᱥᱠᱨᱤᱯᱴ ᱥᱮ ᱵᱷᱟᱥᱟ ᱛᱮᱦᱮᱧ ᱟᱴᱷᱣᱤ ᱚᱱᱩᱥᱩᱪᱤ ᱨᱮ ᱢᱮᱥᱟ ᱫᱚᱨᱠᱟᱨᱚᱜ ᱠᱟᱱᱟ, ᱟᱨ ᱚᱱᱟ ᱞᱤᱯᱤ ᱨᱮᱱᱟᱜ ᱥᱚᱝᱨᱚᱠᱷᱚᱱ ᱥᱮ ᱥᱚᱝᱵᱚᱨᱫᱷᱚᱱ ᱞᱟᱹᱜᱤᱫ ᱟᱵᱚ ᱠᱟᱹᱢᱤ ᱫᱚᱨᱠᱟᱨᱚᱜ ᱠᱟᱱᱟ᱾ ᱚᱱᱠᱟᱜᱮ ᱵᱷᱩᱢᱤᱡᱽ ᱵᱷᱟᱥᱟ, ᱛᱮᱦᱮᱧ ᱵᱷᱟᱨᱚᱛ ᱨᱮᱱᱟᱜ ᱟᱹᱰᱤ ᱠᱚᱢ ᱵᱷᱟᱥᱟ ᱢᱟᱱᱭᱟᱛᱟ ᱮᱢᱟ ᱠᱟᱱᱟ, ᱡᱟᱦᱟᱸ ᱫᱚ ᱟᱵᱚᱨᱮᱱ ᱱᱮᱛᱟ ᱠᱚ ᱱᱚᱣᱟ ᱩᱭᱦᱟᱹᱨ ᱫᱚᱨᱠᱟᱨ ᱠᱟᱱᱟ ᱠᱤ ᱦᱟᱱᱟ ᱱᱚᱣᱟ ᱞᱮᱝᱜᱩᱭᱮᱡᱽ ᱟᱵᱚ ᱵᱚᱱ ᱮᱠᱥᱮᱯᱴ ᱮᱜᱼᱟ, ᱟᱨ ᱟᱵᱚᱣᱟᱜ ᱡᱟᱦᱟᱸ ᱞᱮᱝᱜᱩᱭᱮᱡᱽ ᱠᱟᱱᱟ, ᱟᱵᱚᱣᱟᱜ ᱡᱟᱦᱟᱸ ᱱᱚᱣᱟ ᱫᱷᱟᱹᱨᱛᱤ ᱨᱮᱱᱟᱜ, ᱟᱵᱚᱣᱟᱜ ᱟᱹᱛᱩ ᱫᱤᱥᱚᱢ ᱨᱮᱱᱟᱜ ᱞᱮᱝᱜᱩᱭᱮᱡᱽ ᱠᱟᱱᱟ, ᱱᱚᱣᱟ ᱟᱵᱚ ᱵᱚᱱ ᱥᱟᱦᱟᱭᱮᱜᱼᱟ᱾ ᱢᱮᱱᱠᱷᱟᱱ ᱱᱚᱣᱟ ᱠᱚᱫᱚ ᱵᱟᱝ ᱦᱩᱭᱩᱜ ᱫᱚᱨᱠᱟᱨᱚᱜ ᱠᱟᱱᱟ᱾ ᱠᱷᱟᱥ ᱛᱚᱨ ᱯᱮ ᱥᱟᱱᱛᱟᱲ ᱠᱚᱣᱟᱜ, ᱵᱷᱩᱢᱤᱡᱽ ᱠᱚᱣᱟᱜ, ᱦᱳ ᱠᱚᱣᱟᱜ, ᱢᱩᱸᱰᱟᱹ ᱠᱚᱣᱟᱜ, ᱩᱨᱟᱹᱣ ᱠᱚᱣᱟᱜ, ᱱᱩᱠᱩᱣᱟᱜ ᱱᱚᱣᱟ ᱵᱷᱟᱥᱟ ᱠᱚᱫᱚ ᱵᱷᱟᱨᱚᱛ ᱨᱮᱱᱟᱜ ᱵᱷᱟᱥᱟ ᱠᱟᱱᱟ, ᱢᱩᱲ ᱵᱷᱟᱥᱟ ᱠᱟᱱᱟ᱾ ᱱᱚᱣᱟ ᱠᱚᱫᱚ ᱚᱵᱤᱞᱚᱢᱵ ᱱᱚᱣᱟ ᱪᱮᱛᱟᱱ ᱨᱮ ᱠᱟᱹᱢᱤ ᱫᱚᱨᱠᱟᱨᱚᱜ ᱠᱟᱱᱟ᱾ ᱥᱚᱝᱥᱚᱫ ᱠᱷᱚᱱ ᱟᱞᱟᱜᱽ ᱛᱮ ᱢᱤᱫᱴᱮᱱ ᱴᱨᱟᱭᱵᱟᱞ ᱠᱟᱣᱩᱱᱥᱤᱞ ᱵᱮᱱᱟᱣ ᱫᱚᱨᱠᱟᱨᱚᱜ ᱠᱟᱱᱟ, ᱡᱟᱦᱟᱸ ᱨᱮᱫᱚ ᱴᱨᱟᱭᱵᱟᱞ ᱞᱮᱝᱜᱩᱭᱮᱡᱽ, ᱡᱚᱱᱡᱟᱛᱤᱭᱚ ᱵᱷᱟᱥᱟ ᱵᱤᱥᱮᱥ ᱚᱱᱟᱭ ᱧᱮᱞᱟ, ᱤᱭᱩᱱᱤᱵᱷᱟᱨᱥᱤᱴᱤ ᱠᱷᱩᱞᱟᱹᱣᱟᱭ, ᱮᱠᱟᱰᱮᱢᱤ ᱠᱷᱩᱞᱟᱹᱜᱼᱟ ᱟᱞᱟᱜᱽ ᱟᱞᱟᱜᱽ ᱥᱴᱮᱴ ᱨᱮ᱾ ᱱᱚᱣᱟ ᱫᱚ ᱥᱮᱱᱴᱨᱟᱞ ᱜᱚᱵᱷᱚᱨᱱᱢᱮᱱᱴ ᱧᱮᱞ ᱫᱚ, ᱛᱚᱵᱮ ᱮᱱᱟᱝ ᱜᱮ ᱟᱹᱫᱤᱵᱟᱹᱥᱤᱭᱟᱜ ᱩᱱᱱᱚᱛᱤ ᱟᱨ ᱠᱟᱞᱭᱟᱱ ᱦᱩᱭ ᱫᱟᱲᱮᱭᱟᱜᱼᱟ᱾ ᱟᱵᱚᱨᱮᱱ ᱜᱤᱫᱽᱨᱟᱹ ᱛᱮᱦᱮᱧ ᱵᱚᱱ ᱢᱮᱱᱟ ᱢᱮᱴᱨᱤᱠ ᱵᱟᱭ ᱯᱟᱥ ᱮᱜᱼᱟ, ᱤᱱᱴᱟᱨ ᱵᱟᱭ ᱯᱟᱥ ᱮᱜᱼᱟ, ᱜᱨᱮᱡᱩᱭᱮᱥᱚᱱ ᱵᱟᱭ ᱯᱟᱥ ᱮᱜᱼᱟ᱾ ᱟᱫᱚ ᱩᱱᱤ ᱡᱩᱫᱤ ᱮᱴᱟᱜ ᱞᱮᱝᱜᱩᱭᱮᱡᱽ ᱛᱮ ᱯᱟᱲᱦᱟᱜᱼᱟᱭ, ᱮᱱᱠᱷᱟᱱ ᱚᱱᱟ ᱵᱩᱡᱷᱟᱹᱣ ᱨᱮᱜᱮ ᱛᱚ ᱥᱚᱢᱚᱭ ᱞᱟᱜᱟᱜ ᱠᱟᱱᱟ᱾ ᱩᱱᱤ ᱚᱲᱟᱜ ᱨᱮ ᱦᱤᱱᱫᱤ ᱛᱮ ᱢᱟ ᱵᱟᱭ ᱨᱚᱲ ᱠᱟᱱᱟ, ᱥᱟᱱᱛᱟᱲ ᱛᱮ ᱨᱚᱲ ᱠᱟᱱᱟ, ᱮᱱᱠᱷᱟᱱ ᱩᱱᱤ ᱢᱟ ᱥᱟᱱᱛᱟᱲ ᱛᱮ ᱡᱟᱦᱟᱱᱟᱜ ᱵᱩᱡᱷᱟᱹᱜᱼᱟ, ᱫᱷᱤᱨᱤ ᱫᱟᱨᱮ ᱪᱮᱫ ᱠᱟᱱᱟ ᱡᱮᱛᱮᱱᱟᱜ ᱴᱷᱤᱠᱟᱹ ᱫᱟᱲᱮᱭᱟᱜᱼᱟ᱾ ᱢᱮᱱᱠᱷᱟᱱ ᱟᱢ ᱩᱱᱤ ᱡᱚᱵᱚᱨᱫᱚᱥᱛᱤ ᱤᱝᱞᱤᱥ ᱛᱮ ᱪᱮ ᱦᱤᱱᱫᱤ ᱛᱮᱢ ᱯᱟᱲᱦᱟᱣ ᱦᱚᱪᱚᱭᱟ, ᱞᱮᱝᱜᱩᱭᱮᱡᱽ ᱨᱮᱱᱟᱜ ᱵᱳᱡᱽ ᱮᱢ ᱮᱢᱟᱭᱟ, ᱮᱱᱠᱷᱟᱱ ᱵᱟᱭ ᱜᱟᱱᱚᱜᱼᱟ᱾ ᱚᱱᱟ ᱠᱷᱟᱹᱛᱤᱨ ᱳᱱ ᱞᱮᱝᱜᱩᱭᱮᱡᱽ ᱛᱮ ᱯᱟᱲᱦᱟᱣ ᱨᱮᱱᱟᱜ ᱢᱤᱫᱴᱤᱡ ᱟᱞᱟᱜᱽ ᱜᱮ ᱵᱷᱮᱞᱩ ᱢᱮᱱᱟᱜᱼᱟ, ᱟᱨ ᱢᱚᱛᱞᱚᱵ ᱮᱴᱟᱜ ᱞᱮᱝᱜᱩᱭᱮᱡᱽ ᱛᱮ ᱯᱟᱲᱦᱟᱣ ᱨᱮᱱᱟᱜ ᱟᱞᱟᱜᱽ ᱜᱮ ᱢᱮᱱᱟᱜᱼᱟ᱾ ᱵᱷᱟᱨᱚᱛ ᱨᱮ ᱡᱮᱛᱮ ᱞᱮᱝᱜᱩᱭᱮᱡᱽ ᱨᱮᱱᱟᱜ ᱥᱚᱢᱢᱟᱱ ᱦᱩᱭᱩᱜ ᱫᱚᱨᱠᱟᱨᱚᱜ ᱠᱟᱱᱟ, ᱡᱮᱛᱮ ᱥᱠᱨᱤᱯᱴ ᱨᱮᱱᱟᱜ ᱥᱚᱢᱢᱟᱱ ᱦᱩᱭᱩᱜ ᱫᱚᱨᱠᱟᱨ, ᱢᱮᱱᱠᱷᱟᱱ ᱢᱚᱠᱟ ᱦᱚᱸ ᱧᱟᱢ ᱫᱚᱨᱠᱟᱨ, ᱞᱳᱠᱟᱞ ᱞᱮᱝᱜᱩᱭᱮᱡᱽ ᱛᱮ ᱦᱚᱲ ᱯᱟᱲᱦᱟᱜ ᱫᱟᱲᱮᱭᱟᱜ ᱢᱟᱭ᱾ ᱵᱷᱟᱨᱚᱛ ᱫᱤᱥᱚᱢ ᱥᱚᱛᱚᱱᱛᱨᱚ ᱵᱷᱟᱨᱚᱛ ᱠᱟᱱᱟ, ᱱᱚᱰᱮ ᱡᱩᱫᱤ ᱵᱟᱭ ᱯᱟᱲᱦᱟᱣ ᱫᱟᱲᱮᱭᱟᱜ ᱠᱷᱟᱱ ᱚᱠᱟᱨᱮ? ᱚᱱᱟᱛᱮ ᱡᱮᱛᱮ ᱥᱴᱮᱴ ᱜᱚᱵᱷᱚᱨᱱᱢᱮᱱᱴ ᱠᱚ ᱥᱮᱱᱴᱨᱟᱞ ᱜᱚᱵᱷᱚᱨᱱᱢᱮᱱᱴ ᱱᱚᱣᱟ ᱱᱤᱛᱤ ᱱᱤᱭᱚᱢ ᱡᱩᱫᱤ ᱥᱟᱹᱦᱤ ᱵᱮᱱᱟᱣᱟᱭ, ᱟᱨ ᱱᱤᱛᱚᱜ ᱡᱟᱦᱟᱸ ᱞᱮᱠᱟ ᱢᱮᱱᱮᱜᱼᱟᱭ ᱠᱤ ᱮᱡᱩᱠᱮᱥᱚᱱ ᱯᱩᱨᱟᱹ ᱵᱷᱟᱨᱚᱛ ᱨᱮᱱᱟᱜ ᱮᱠ ᱥᱤᱥᱴᱮᱢ ᱨᱮ ᱦᱤᱡᱩᱜᱼᱟ, ᱛᱚ ᱮᱠ ᱥᱤᱥᱴᱮᱢ ᱨᱮ ᱦᱤᱡᱩᱜ ᱠᱷᱟᱱ ᱫᱚ ᱱᱟᱭᱤ ᱥᱤᱠᱪᱷᱟ ᱱᱤᱛᱤ ᱨᱮ ᱥᱟᱯᱷᱟ ᱥᱟᱯᱷᱟ ᱢᱮᱱᱟᱜᱼᱟ, ᱞᱮᱝᱜᱩᱭᱮᱡᱽ ᱛᱮ ᱯᱟᱲᱦᱟᱣ ᱫᱟᱲᱮᱭᱟᱜ ᱠᱷᱟᱱ ᱞᱮᱝᱜᱩᱭᱮᱡᱽ ᱛᱮ ᱯᱟᱲᱦᱟᱣ ᱦᱚᱪᱚᱭ ᱢᱮ, ᱴᱤᱪᱟᱨ ᱵᱷᱟᱹᱞᱤᱭᱟᱭ ᱢᱮ, ᱨᱤᱠᱨᱩᱴᱢᱮᱱᱴ ᱦᱩᱭᱩᱜ ᱢᱟ, ᱟᱞᱟᱜᱽ ᱮᱠᱟᱰᱮᱢᱤ ᱦᱩᱭᱩᱜ ᱢᱟ᱾ ᱥᱩᱠᱩᱢᱟᱨ ᱫᱟ, UCC ᱚᱠᱟ ᱵᱤᱡᱮᱯᱤ ᱢᱮᱱᱤᱯᱷᱮᱥᱴᱳ ᱢᱮᱱᱟᱜᱼᱟ, UCC ᱠᱷᱟᱹᱛᱤᱨ ᱛᱮ ᱠᱤ ᱵᱷᱟᱨᱚᱛ ᱫᱤᱥᱚᱢ ᱛᱮᱭᱟᱨ ᱢᱮᱱᱟᱭᱟ ᱱᱤᱛᱚᱜ ᱫᱷᱟᱹᱵᱤᱡ? ᱟᱢᱟᱜ ᱚᱯᱤᱱᱤᱭᱚᱱ ᱪᱮᱫ ᱞᱟᱹᱭᱟ? ᱵᱟᱝ, ᱮᱠᱫᱚᱢ ᱛᱮᱭᱟᱨ ᱵᱟᱹᱱᱩᱜ ᱤᱧᱟ ᱤᱭᱩᱱᱤᱯᱷᱚᱨᱢ ᱥᱤᱵᱤᱞ ᱠᱳᱰ ᱞᱟᱹᱜᱤᱫ, ᱮᱠᱫᱚᱢ ᱛᱮᱭᱟᱨ ᱵᱟᱹᱱᱩᱜ ᱤᱧᱟ᱾ ᱵᱟᱵᱟ ᱥᱟᱦᱮᱵ ᱟᱢᱵᱮᱫᱠᱟᱨ ᱮ ᱢᱮᱱ ᱟᱠᱟᱜᱼᱟ कि एक समय आएगा, भारत के लोग अपने आप यूसीसी को ग्रहण करेंगे। ᱟᱨ ᱡᱟᱵ ᱱᱤᱛᱚᱜ ᱱᱚᱝᱠᱟ ᱟᱠᱟᱱᱟ ᱵᱷᱟᱨᱚᱛ ᱨᱮ, ᱡᱟᱦᱟᱸ ᱞᱮᱠᱟ ᱤᱱᱴᱟᱨ ᱠᱟᱥᱴ ᱢᱮᱨᱤᱡᱽ ᱠᱚᱵᱚᱱ ᱢᱮᱱᱮᱫ ᱠᱟᱱ, ᱟᱹᱰᱤ ᱜᱟᱱ ᱡᱤᱱᱤᱥ ᱢᱤᱫ ᱛᱮ ᱵᱟᱢ ᱫᱟᱲᱮᱭᱟᱜᱼᱟ᱾ ᱟᱞᱟᱜᱽ ᱟᱞᱟᱜᱽ ᱥᱚᱢᱟᱡᱽ ᱨᱮᱱᱟᱜ ᱟᱞᱟᱜᱽ ᱟᱞᱟᱜᱽ ᱯᱚᱨᱚᱢᱯᱚᱨᱟ ᱥᱚᱝᱥᱠᱨᱤᱛᱤ ᱢᱮᱱᱟᱜᱼᱟ᱾ ᱠᱳᱰᱤᱯᱷᱟᱭᱤᱰ ᱢᱮᱱᱟᱜ ᱠᱚᱣᱟ, ᱠᱤᱪᱷᱩ ᱱᱚᱱ ᱠᱳᱰᱤᱯᱷᱟᱭᱤᱰ ᱢᱮᱱᱟᱜ ᱠᱚᱣᱟ᱾ ᱠᱳᱰᱤᱯᱷᱟᱭᱤᱰ ᱠᱚᱢᱟ ᱟᱢᱮᱢ ᱠᱚᱱᱴᱨᱳᱞ ᱫᱟᱲᱮᱭᱟᱠᱚᱣᱟ, ᱪᱮᱫᱟᱜ ᱠᱤ ᱞᱚ ᱨᱮ ᱩᱱᱠᱩᱣᱟᱜ ᱚᱞ ᱟᱠᱟᱱᱟ, ᱦᱤᱱᱫᱩ ᱢᱮᱨᱤᱡᱽ ᱮᱠᱴ ᱢᱮᱱᱟᱜᱼᱟ, ᱢᱩᱥᱞᱤᱢ ᱢᱮᱨᱤᱡᱽ ᱮᱠᱴ ᱢᱮᱱᱟᱜᱼᱟ, ᱤᱥᱟᱭ ᱢᱮᱨᱤᱡᱽ ᱮᱠᱴ ᱢᱮᱱᱟᱜᱼᱟ᱾ ᱞᱮᱠᱤᱱ ᱡᱟᱦᱟᱸᱭ ᱴᱨᱟᱭᱵᱟᱞ ᱠᱚ, ᱠᱷᱟᱥ ᱛᱚᱨ ᱛᱮ ᱱᱚᱰᱮ ᱴᱨᱟᱭᱵᱟᱞ ᱠᱚ ᱡᱟᱦᱟᱸᱭ ᱢᱮᱱᱟᱜ ᱠᱚᱣᱟ, ᱠᱷᱟᱱ ᱱᱩᱠᱩ ᱟᱢ ᱪᱮᱠᱟ ᱢᱤᱫ ᱴᱷᱮᱱ ᱥᱚᱲᱮ ᱫᱟᱲᱮᱭᱟᱠᱚᱣᱟ? ᱤᱥᱠᱟ ᱢᱚᱛᱞᱚᱵ ᱱᱩᱠᱩ ᱟᱢᱮᱢ ᱢᱟᱨᱡᱽ ᱠᱟᱠᱚᱣᱟ, ᱭᱟ ᱱᱩᱠᱩᱣᱟᱜ ᱡᱟᱦᱟᱸ ᱚᱫᱷᱤᱠᱟᱨ ᱠᱟᱱᱟ ᱚᱱᱟᱢ ᱪᱟᱵᱟ ᱠᱟᱜᱼᱟ, ᱩᱱᱠᱩ ᱚᱱᱟ ᱦᱚᱠ ᱜᱮ ᱵᱟᱢ ᱮᱢᱟ ᱠᱚᱣᱟ, ᱩᱱᱠᱩ ᱢᱚᱠᱟ ᱜᱮ ᱵᱟᱢ ᱮᱢᱟ ᱠᱚᱣᱟ᱾ ᱮᱱᱠᱷᱟᱱ ᱢᱚᱡᱽᱵᱩᱨᱤ ᱠᱟᱱᱟ ᱱᱚᱣᱟ᱾ ᱱᱤᱛᱚᱜ ᱫᱚ ᱡᱚᱱᱟ ᱟᱹᱣᱨᱤᱭᱟᱜᱼᱟ ᱚᱱᱟ ᱥᱚᱢᱚᱭ, ᱵᱷᱟᱨᱚᱛ 100 ᱥᱟᱞ ᱦᱚᱸ ᱟᱹᱣᱨᱤ ᱦᱩᱭᱩᱜᱼᱟ, ᱟᱨ ᱴᱟᱴᱠᱟ ᱜᱮ ᱩᱱᱤ ᱪᱮᱛᱟᱱ ᱨᱮ ᱱᱚᱣᱟ ᱤᱭᱩᱥᱤᱥᱤ ᱨᱮᱱᱟᱜ ᱵᱳᱡᱽ ᱮᱢ ᱫᱚ ᱵᱟᱭ ᱡᱩᱛᱩᱜ ᱠᱟᱱᱟ᱾ ᱟᱹᱰᱤ, ᱢᱟᱱᱮ, ᱱᱤᱛᱚᱜ ᱟᱵᱚᱣᱟᱜ ᱥᱤᱢᱟᱹ ᱩᱱᱟᱹᱜ ᱨᱟᱹᱯᱩᱫ ᱟᱠᱟᱱᱟ, ᱚᱱᱟ ᱠᱚ ᱥᱤᱫᱷᱟᱹ ᱫᱚᱨᱠᱟᱨᱚᱜ ᱠᱟᱱᱟ, ᱚᱱᱟ ᱠᱚ ᱵᱟᱧᱪᱟᱣ ᱫᱚᱨᱠᱟᱨᱚᱜ ᱠᱟᱱᱟ᱾ ᱤᱭᱩᱥᱤᱥᱤ ᱫᱚ ᱟᱵᱚ ᱚᱲᱟᱜ ᱨᱮᱱᱟᱜ ᱢᱩᱫᱽᱫᱟ ᱠᱟᱱᱟ᱾ ᱟᱵᱚᱨᱮᱱ ᱦᱚᱲ ᱡᱩᱫᱤ ᱡᱟᱦᱟᱸ ᱛᱤᱥ ᱠᱚ ᱜᱮᱭᱟᱱ ᱥᱮᱭᱟᱱᱚᱜᱼᱟ, ᱚᱴᱳᱢᱮᱴᱤᱠᱞᱤ ᱤᱭᱩᱥᱤᱥᱤ ᱪᱟᱹᱞᱩᱜᱼᱟ᱾ ᱤᱱᱴᱟᱨᱠᱟᱥᱴ ᱢᱮᱨᱮᱡᱽ ᱠᱚ ᱟᱹᱰᱤ ᱡᱳᱨ ᱵᱟᱹᱲᱛᱤᱜᱼᱟ ᱱᱟᱦᱟᱜ, ᱧᱮᱞ ᱯᱮ, ᱮᱠ ᱥᱚᱢᱚᱭ ᱥᱮᱴᱮᱨᱚᱜᱼᱟ, ᱤᱱᱴᱟᱨᱠᱟᱥᱴ ᱢᱮᱨᱮᱡᱽ ᱠᱚ ᱵᱟᱹᱲᱛᱤᱜᱼᱟ, ᱟᱹᱰᱤ ᱜᱟᱱ ᱡᱤᱱᱤᱥ ᱦᱩᱭᱩᱜᱼᱟ᱾ ᱤᱱᱟᱹ ᱯᱚᱨᱮ ᱚᱴᱳᱢᱮᱴᱤᱠᱞᱤ ᱵᱷᱟᱨᱚᱛ ᱫᱮᱥ ᱟᱡ ᱛᱮᱜᱮ ᱚᱱᱟ ᱮᱠᱥᱮᱯᱴ ᱤᱭᱩᱥᱤᱥᱤ᱾ ᱞᱮᱠᱤᱱ ᱱᱤᱛᱚᱜ ᱫᱚ, ᱱᱤᱛᱚᱜ ᱮᱴ ᱫᱟ ᱴᱟᱭᱤᱢ ᱫᱚ ᱥᱚᱢᱚᱭ ᱵᱟᱝ ᱠᱟᱱᱟ᱾ ᱚᱱᱟ ᱵᱟᱵᱟ ᱥᱟᱦᱮᱵ ᱟᱢᱵᱮᱫᱠᱟᱨᱟᱜ ᱢᱮᱱ ᱠᱟᱛᱷᱟ ᱛᱮ, एक समय आएगा, भारत देश के लोग अपने आप उस चीज को ग्रहण करेंगे। अभी जबरन नहीं थोपा जा सकता है। आप जबरन थोपोगे, कहते हैं ना, ᱡᱟᱦᱟᱸ ᱞᱮᱠᱟ ᱯᱨᱮᱥᱟᱨ ᱮᱢ ᱚᱛᱟᱭᱟ, ᱚᱱᱠᱟ ᱜᱮ ᱪᱮᱛᱟᱱ ᱯᱷᱮᱠᱟᱣ ᱨᱩᱣᱟᱹᱲᱚᱜᱼᱟ᱾ ᱵᱚᱞ ᱡᱟᱦᱟᱸ ᱛᱤᱱᱟᱹᱜ ᱨᱟᱹᱜᱤ ᱛᱮᱢ ᱪᱟᱯᱟᱫ ᱮᱭᱟ, ᱩᱱᱟᱹᱜ ᱨᱟᱹᱜᱤ ᱛᱮᱜᱮ ᱣᱟᱯᱟᱥ ᱦᱮᱡ ᱨᱩᱣᱟᱹᱲᱚᱜᱼᱟ᱾ ᱚᱱᱠᱟᱱ ᱠᱟᱛᱷᱟ ᱠᱟᱱᱟ᱾ ᱟᱜᱟᱨ ᱡᱟᱵᱨᱟᱱ ᱡᱩᱫᱤ ᱵᱤᱡᱮᱯᱤ ᱱᱚᱣᱟ ᱨᱮ ᱠᱟᱹᱢᱤᱭᱟ, ᱰᱮᱯᱷᱤᱱᱮᱴᱞᱤ ᱵᱤᱡᱮᱯᱤ ᱦᱤᱡᱩᱜ ᱠᱟᱱ 5-10 ᱥᱟᱞ ᱵᱷᱤᱛᱤᱨ ᱨᱮ ᱥᱟᱯᱷᱟᱭᱚᱜᱼᱟᱭ, ᱵᱷᱟᱨᱚᱛ ᱫᱤᱥᱚᱢ ᱠᱷᱚᱱ ᱢᱩᱪᱟᱹᱫᱚᱜᱼᱟᱭ᱾ ᱮᱠᱟᱞ ᱜᱮ᱾ ᱡᱷᱟᱲᱠᱷᱚᱸᱰ ᱨᱮ ᱛᱟᱦᱚᱞᱮ ᱱᱤᱛᱚᱜ ᱢᱮᱱᱟᱭᱟ JMM party, ᱚᱱᱟ ᱥᱟᱶᱛᱮ BJP᱾ ᱟᱯᱮ ᱡᱮ ᱱᱤᱛᱚᱜ ᱯᱮ ᱞᱟᱹᱲᱦᱟᱹᱭ ᱠᱟᱱᱟ, ᱟᱯᱮ ᱪᱮᱫᱠᱟ ᱢᱟᱱᱮ ᱚᱸᱰᱮ ᱥᱤᱪᱩᱭᱮᱥᱚᱱ ᱯᱮ ᱛᱮᱭᱟᱨᱮᱜᱼᱟ ᱡᱷᱟᱲᱠᱷᱚᱸᱰ ᱨᱮ? ᱟᱞᱮᱭᱟᱜ ᱡᱟᱦᱟᱸ ᱥᱤᱪᱩᱭᱮᱥᱚᱱ ᱱᱚᱰᱮ ᱵᱮᱱᱟᱜ ᱠᱟᱱᱟ, ᱚᱱᱟ ᱫᱚ ᱴᱨᱤᱭᱮᱝᱜᱮᱞ ᱥᱤᱪᱩᱭᱮᱥᱚᱱ ᱵᱮᱱᱟᱜ ᱠᱟᱱᱟ᱾ ᱵᱟᱥ ᱱᱚᱰᱮ ᱢᱚᱡᱟ ᱱᱚᱣᱟ ᱨᱮ ᱢᱮᱱᱟᱜᱼᱟ, ᱡᱷᱟᱲᱠᱷᱚᱸᱰ ᱨᱮᱫᱚ ᱟᱹᱫᱤᱵᱟᱹᱥᱤ ᱡᱟᱹᱥᱛᱤ ᱢᱮᱱᱟᱜ ᱠᱚᱣᱟ, ᱮᱱᱠᱷᱟᱱ ᱟᱹᱫᱤᱵᱟᱹᱥᱤᱭᱟᱜ ᱵᱷᱳᱴ ᱜᱚᱴᱟ ᱡᱟᱭᱜᱟ ᱨᱮᱜᱮ ᱡᱟᱹᱥᱛᱤ ᱢᱮᱱᱟᱜᱼᱟ᱾ ᱢᱤᱫ ᱚᱢᱚᱛᱟ ᱦᱚᱲᱟᱜ ᱯᱟᱹᱛᱭᱟᱹᱣ ᱛᱟᱦᱮᱸᱜᱼᱟ JMM ᱨᱮ, ᱦᱚᱲ ᱢᱤᱫᱴᱤᱡ ᱨᱟᱡᱽ ᱟᱞᱟᱜᱽ ᱟᱱᱫᱳᱞᱚᱱ ᱨᱮᱱᱟᱝ ᱡᱟᱦᱟᱸ ᱢᱩᱦᱤᱢ ᱮ ᱵᱮᱱᱟᱣ ᱞᱮᱫᱟ, ᱚᱱᱟ ᱥᱟᱶᱛᱮ ᱡᱟᱦᱟᱸ ᱦᱚᱲ ᱨᱮᱭᱟᱜ ᱵᱷᱟᱣᱱᱟ ᱡᱟᱦᱟᱸ ᱡᱩᱲᱟᱹᱣ ᱞᱮᱱᱟ, ᱚᱱᱟ ᱨᱮ ᱟᱡ ᱮ ᱠᱟᱹᱢᱤ ᱞᱮᱫᱟ᱾ ᱮᱱᱠᱷᱟᱱ ᱱᱤᱛᱚᱜ ᱪᱤᱠᱟᱹᱭᱮᱱᱟ? ᱱᱤᱛᱚᱜ ᱠᱤᱪᱷᱩ ᱢᱟᱱᱮ ᱡᱟᱦᱟᱸ ᱞᱮᱠᱟ BJP ᱢᱟᱲᱟᱝ 14 ᱠᱷᱚᱱ 19 ᱮ ᱵᱮᱱᱟᱣ ᱞᱮᱱᱟ, BJP ᱱᱩᱱᱟᱹᱜ ᱰᱷᱮᱨ ᱩᱞᱴᱟᱹ ᱥᱤᱫᱷᱟᱹ ᱠᱟᱹᱱᱩᱱ ᱮ ᱵᱮᱱᱟᱣ ᱟᱠᱟᱫᱼᱟ, ᱪᱟᱦᱮ ᱥᱛᱷᱟᱱᱤᱭᱚ ᱱᱤᱛᱤᱢ ᱢᱮᱱ, ᱪᱟᱦᱮ ᱥᱤᱠᱪᱷᱟ ᱱᱤᱛᱤᱢ ᱢᱮᱱ, ᱨᱳᱡᱽᱜᱟᱨ ᱱᱤᱛᱤᱢ ᱢᱮᱱ, ᱡᱟᱦᱟᱸ ᱛᱤᱱᱟᱹᱜ ᱱᱤᱛᱤ ᱵᱮᱱᱟᱣ ᱠᱟᱫᱟᱭ, ᱩᱞᱴᱟᱹ ᱥᱤᱫᱷᱟᱹ ᱱᱤᱛᱤ ᱵᱮᱱᱟᱣ ᱠᱟᱫᱟᱭ᱾ ᱞᱮᱱᱰ, ᱢᱚᱛᱞᱚᱵ ᱞᱮᱱᱰ ᱠᱚ ᱱᱚᱝᱠᱟᱭ ᱠᱮᱯᱪᱟᱨ ᱟᱠᱟᱫᱼᱟ, ᱦᱟᱥᱟ ᱠᱚ ᱱᱚᱝᱠᱟᱭ ᱠᱮᱯᱪᱟᱨ ᱤᱫᱤᱭᱮᱫᱼᱟ, ᱵᱷᱩᱢᱤ ᱵᱮᱝᱠ ᱮ ᱵᱮᱱᱟᱣ ᱟᱠᱟᱫᱼᱟ᱾ ᱟᱨᱮ ᱭᱟᱨ, ᱥᱤᱰᱩᱞ ᱮᱨᱤᱭᱟ ᱫᱚ ᱟᱹᱫᱤᱵᱟᱹᱥᱤ ᱪᱷᱟᱰᱟ ᱵᱷᱩᱢᱤ ᱵᱟᱹᱱᱩᱜᱼᱟ᱾ ᱮᱠ ᱛᱚ ᱜᱨᱟᱢ ᱥᱚᱵᱷᱟ ᱨᱮᱱᱟᱜ ᱵᱷᱩᱢᱤ ᱦᱩᱭᱩᱜᱼᱟ, ᱵᱟᱠᱷᱟᱱ ᱢᱤᱫᱴᱤᱡ ᱨᱮᱭᱚᱛ ᱵᱷᱩᱢᱤ ᱦᱩᱭᱩᱜᱼᱟ, ᱜᱚᱪᱟᱨ ᱵᱷᱩᱢᱤ ᱦᱩᱭᱩᱜᱼᱟ᱾ ᱡᱮᱛᱮ ᱦᱚᱲᱟᱜ ᱚᱱᱟ ᱦᱩᱭᱩᱜ ᱫᱚᱨᱠᱟᱨᱚᱜ ᱠᱟᱱᱟ᱾ ᱟᱫᱚ ᱱᱚᱰᱮ ᱱᱚᱝᱠᱟᱜ ᱠᱟᱱᱟ, ᱴᱨᱤᱭᱮᱝᱜᱮᱞ ᱱᱚᱰᱮ ᱢᱮᱱᱟᱜᱼᱟ᱾ BJP ᱫᱚ ᱢᱚᱴᱟᱢᱩᱴᱤ ᱱᱚᱰᱮ ᱫᱚ ᱱᱟᱦᱟᱜ ᱱᱤᱭᱟᱹ ᱫᱷᱟᱣ ᱫᱚ ᱥᱟᱯᱷᱟ ᱨᱮᱱᱟᱜ ᱱᱟᱦᱟᱜ ᱪᱮᱥᱴᱟ ᱟᱠᱟᱱᱟ᱾ JMM ᱦᱚᱸ ᱜᱟᱹᱞᱛᱤ ᱠᱤᱪᱷᱩᱭ ᱜᱟᱹᱞᱛᱤᱭᱮᱜᱼᱟ, ᱮᱞᱟᱭᱮᱱᱥ ᱢᱮᱱᱟᱜᱼᱟ, ᱤᱱᱰᱤᱭᱟ ᱮᱞᱟᱭᱮᱱᱥ ᱢᱮᱱᱟᱜᱼᱟ, ᱱᱩᱠᱩ ᱠᱚ ᱪᱮᱠᱟᱭᱮᱜᱼᱟ, ᱠᱮᱱᱰᱤᱰᱮᱴ ᱥᱤᱞᱮᱠᱥᱚᱱ ᱨᱮ ᱵᱟᱠᱚ ᱜᱟᱱᱮᱜᱼᱟ᱾ ᱜᱨᱟᱣᱩᱱᱰ ᱠᱷᱚᱱ ᱥᱤᱞᱮᱠᱥᱚᱱ ᱦᱩᱭᱩᱜ ᱫᱚᱨᱠᱟᱨᱚᱜ ᱠᱟᱱᱟ ᱠᱮᱱᱰᱤᱰᱮᱴᱟᱜ᱾ ᱠᱤᱪᱷᱩ ᱜᱟᱱ ᱡᱟᱭᱜᱟ ᱨᱮ ᱠᱮᱱᱰᱤᱰᱮᱴ ᱜᱟᱞᱟᱛ ᱠᱚ ᱥᱤᱞᱮᱠᱴ ᱠᱮᱫ ᱠᱚᱣᱟ, ᱡᱟᱦᱟᱸ ᱠᱟᱨᱚᱱ ᱛᱮ ᱛᱮᱦᱮᱧ ᱟᱹᱰᱤ ᱜᱟᱱ ᱭᱩᱛᱷ ᱯᱚᱞᱤᱴᱤᱠᱥ ᱨᱮᱠᱚ ᱟᱬᱜᱚᱱ ᱠᱟᱱᱟ᱾ ᱟᱢ ᱚᱱᱟ ᱠᱟᱹᱡ ᱮᱢ ᱜᱟᱹᱞᱛᱤ ᱞᱮᱠᱷᱟᱱ ᱚᱱᱟ ᱨᱮᱱᱟᱜ ᱯᱷᱟᱭᱫᱟ ᱦᱚᱲ ᱠᱚ ᱩᱴᱷᱟᱹᱣᱟ᱾ ᱛᱚ ᱰᱮᱯᱷᱤᱱᱮᱴᱞᱤ JMM ᱚᱱᱟ ᱠᱟᱱᱟ᱾ ᱫᱩᱥᱨᱟ ᱠᱟᱛᱷᱟ, BJP ᱴᱷᱮᱱ ᱠᱮᱱᱰᱤᱰᱮᱴ ᱵᱟᱹᱱᱩᱜ ᱠᱚᱣᱟ᱾ ᱜᱚᱴᱟ ᱡᱟᱭᱜᱟ ᱨᱮ ᱩᱱᱠᱩ ᱠᱮᱱᱰᱤᱰᱮᱴ ᱜᱮ ᱭᱟ ᱡᱚᱵᱨᱟᱱᱤ ᱠᱤᱨᱤᱧᱮᱫ ᱠᱚᱣᱟ᱾ ᱟᱹᱰᱤ ᱜᱟᱱ ᱡᱟᱭᱜᱟ ᱨᱮ JMM ᱨᱤᱱ ᱠᱮᱱᱰᱤᱰᱮᱴ ᱮ ᱠᱤᱨᱤᱧ ᱠᱮᱫ ᱠᱚᱣᱟ, ᱟᱹᱰᱤ ᱜᱟᱱ ᱡᱟᱭᱜᱟ ᱨᱮ ᱠᱚᱝᱜᱨᱮᱥ ᱨᱤᱱ ᱠᱮᱱᱰᱤᱰᱮᱴ ᱮ ᱠᱤᱨᱤᱧ ᱠᱮᱫ ᱠᱚᱣᱟ᱾ ᱮᱱᱠᱷᱟᱱ ᱠᱤᱨᱤᱧ ᱵᱷᱚᱨᱥᱟ ᱛᱮᱫᱚ ᱠᱟᱹᱢᱤ ᱵᱟᱭ ᱜᱟᱱᱚᱜᱼᱟ, ᱟᱢᱟᱜ ᱚᱲᱟᱜ ᱨᱮᱦᱚᱸ ᱛᱟᱦᱮᱸ ᱫᱚᱨᱠᱟᱨᱚᱜ ᱠᱟᱱᱟ᱾ ᱮᱱᱠᱷᱟᱱ ᱱᱚᱰᱮ ᱡᱟᱦᱟᱸ ᱯᱟᱨᱴᱤ ᱜᱮ, ᱡᱟᱦᱟᱸ ᱢᱟᱨᱮ ᱯᱟᱨᱴᱤ ᱡᱟᱦᱟᱸ ᱵᱚᱱ ᱢᱮᱱᱮᱫ ᱠᱟᱱ, ᱠᱚᱝᱜᱨᱮᱥ ᱦᱩᱭᱩᱜ, JMM ᱦᱩᱭᱩᱜ, BJP ᱦᱩᱭᱩᱜ, ᱱᱩᱠᱩ ᱠᱮᱰᱟᱨ ᱵᱮᱥ ᱯᱟᱨᱴᱤ ᱵᱟᱠᱚ ᱵᱮᱱᱟᱣ ᱫᱟᱲᱮᱭᱟᱜ ᱠᱟᱱᱟ᱾ ᱠᱷᱟᱹᱞᱤ ᱵᱷᱟᱵᱽᱱᱟᱛᱢᱚᱠ ᱡᱩᱲᱟᱣ, ᱢᱤᱫ ᱦᱚᱲ ᱦᱤᱱᱫᱩ ᱨᱟᱥᱴᱨ ᱮ ᱢᱮᱱᱮᱜᱼᱟ, ᱢᱤᱫ ᱦᱚᱲᱮ ᱢᱮᱱᱮᱜᱼᱟ ᱟᱵᱚᱣᱟᱜ ᱪᱷᱟᱯ ᱠᱟᱱᱟ, ᱢᱤᱫ ᱦᱚᱲᱮ ᱢᱮᱱᱮᱜᱼᱟ ᱤᱧ ᱵᱟᱯᱮ ᱤᱢᱟᱹᱧ ᱠᱷᱟᱱ ᱯᱟᱯ ᱞᱟᱜᱟᱜᱼᱟ᱾ ᱮᱱᱠᱷᱟᱱ ᱱᱚᱣᱟ ᱠᱚᱫᱚ ᱢᱤᱫᱴᱤᱡ ᱢᱟᱱᱮ ᱵᱮᱠᱟᱨ ᱜᱮᱭᱟ ᱱᱤᱛᱚᱜᱟᱜ ᱡᱩᱜᱽ ᱨᱮᱫᱚ᱾ ᱚᱞᱚᱜ ᱯᱟᱲᱦᱟᱜ ᱡᱩᱜᱽ ᱨᱮ ᱪᱮ ᱥᱳᱥᱟᱞ ᱢᱤᱰᱤᱭᱟ ᱡᱩᱜᱽ ᱨᱮᱫᱚ बयानबाजी या भाषणबाजी से नहीं चलेगा। आपका काम और आपका लोग आपको जिताएगा। अगर आपके पास लोग नहीं है, आप काम नहीं कर रहे। ᱯᱤᱪᱷᱞᱮ JMM ᱵᱤᱫᱷᱟᱱᱥᱚᱵᱷᱟ ᱨᱮ ᱞᱮ ᱫᱟᱲᱮ ᱠᱮᱫᱮᱭᱟ ᱱᱚᱰᱮ, ᱱᱤᱛᱚᱜ ᱦᱟᱹᱵᱤᱡ ᱛᱮ ᱪᱮᱫ ᱦᱚᱸ ᱠᱟᱹᱢᱤ ᱵᱟᱭ ᱦᱩᱭ ᱟᱠᱟᱫᱼᱟ᱾ ᱵᱷᱟᱥᱟ ᱤᱫᱤ ᱠᱟᱛᱮ ᱪᱮᱫ ᱦᱚᱸ ᱵᱟᱭ ᱠᱟᱹᱢᱤ ᱟᱠᱟᱫᱼᱟ, ᱱᱟ ᱠᱟᱣᱩᱱᱥᱤᱞ ᱮ ᱵᱮᱱᱟᱣ ᱫᱟᱲᱮᱭᱟᱫᱟ, ᱱᱟ ᱴᱤᱪᱟᱨ ᱮ ᱵᱷᱟᱹᱞᱤ ᱫᱟᱲᱮᱭᱟᱫ ᱠᱚᱣᱟ, ᱱᱟ 1 ᱠᱞᱟᱥ ᱠᱷᱚᱱ 10 ᱦᱟᱹᱵᱤᱡᱟᱜ ᱠᱤᱛᱟᱹᱵ ᱮ ᱵᱮᱱᱟᱣ ᱫᱟᱲᱮᱭᱟᱫᱟ ᱥᱟᱱᱛᱟᱲᱤ ᱛᱮ ᱯᱟᱲᱦᱟᱣ ᱞᱟᱹᱜᱤᱫ ᱦᱚᱸ ᱵᱟᱝᱟ, ᱪᱮ ᱮᱴᱟᱜ ᱞᱤᱯᱤ ᱠᱚᱛᱮ ᱦᱚᱸ ᱯᱟᱲᱦᱟᱣ ᱞᱟᱹᱜᱤᱫ ᱵᱟᱭ ᱵᱮᱱᱟᱣ ᱟᱠᱟᱫᱼᱟ᱾ ᱠᱟᱹᱦᱤ ᱱᱟ ᱠᱟᱹᱦᱤ ᱵᱤᱥᱛᱷᱟᱯᱚᱱ ᱱᱤᱛᱤ ᱱᱚᱰᱮᱱᱟᱜ ᱥᱟᱹᱦᱤ ᱵᱟᱹᱱᱩᱜ ᱟᱹᱱᱤᱡ, ᱩᱫᱽᱫᱳᱜᱽ ᱱᱤᱛᱤ ᱥᱟᱹᱦᱤ ᱵᱟᱹᱱᱩᱜ ᱟᱹᱱᱤᱡ, ᱥᱤᱠᱪᱷᱟ ᱱᱤᱛᱤ ᱥᱟᱹᱦᱤ ᱵᱟᱹᱱᱩᱜ ᱟᱹᱱᱤᱡ᱾ ᱠᱟᱹᱦᱤ ᱱᱟ ᱠᱟᱹᱦᱤ ᱛᱮᱦᱮᱧ ᱩᱱᱤ ᱦᱚᱲ ᱟᱡᱟᱜ ᱜᱟᱹᱞᱛᱤ ᱠᱟᱨᱚᱱ ᱛᱮ ᱛᱮᱦᱮᱧ ᱱᱚᱰᱮ ᱠᱷᱚᱱ ᱦᱩᱭ ᱫᱟᱲᱮᱭᱟᱜᱼᱟ JMM ᱦᱚᱸ ᱜᱟᱯᱟ ᱫᱤᱱᱮ ᱥᱟᱯᱷᱟᱭᱟᱭ, BJP ᱦᱚᱸ ᱱᱚᱰᱮ ᱠᱷᱚᱱᱮ ᱥᱟᱯᱷᱟᱭᱟ, ᱦᱩᱭ ᱫᱟᱲᱮᱭᱟᱜᱼᱟ BJP ᱜᱟᱯᱟ ᱦᱟᱸᱜ ᱱᱚᱰᱮ ᱵᱚᱞᱚᱱᱟ, ᱪᱮᱫᱟᱜ ᱠᱤ ᱟᱹᱫᱤᱵᱟᱹᱥᱤ ᱵᱚᱦᱩᱞ ᱨᱟᱡᱽᱡᱚ ᱠᱟᱱᱟ᱾ ᱟᱢ ᱡᱩᱫᱤᱢ ᱜᱟᱹᱞᱛᱤᱭᱟ, ᱟᱢ ᱡᱩᱫᱤ ᱵᱟᱢ ᱠᱟᱹᱢᱤᱭᱟ, ᱰᱮᱯᱷᱤᱱᱮᱴᱞᱤ ᱢᱚᱠᱟᱢ ᱮᱢᱟᱭᱟ, ᱮᱱᱠᱷᱟᱱ ᱦᱚᱲᱮ ᱦᱤᱡᱩᱜ ᱜᱮᱭᱟ᱾ ᱟᱨ ᱵᱷᱟᱨᱚᱛ ᱞᱳᱠᱛᱟᱱᱛᱨᱤᱠ ᱫᱮᱥ ᱠᱟᱱᱟ, लोग आएंगे, नए नए लोग आएंगे, नए नए लोग काम करेंगे, नए नए विचारधारा आएंगे। ᱵᱤᱪᱟᱨᱫᱷᱟᱨᱟ ᱞᱟᱹᱲᱦᱟᱹᱭ ᱠᱟᱱᱟ᱾ ᱮᱱᱠᱷᱟᱱ ᱱᱚᱰᱮ ᱫᱚ ᱛᱨᱤᱯᱟᱠᱷᱤᱭᱟᱹ ᱤᱭᱟᱹ ᱠᱟᱱᱟ ᱱᱟᱦᱟᱜ, ᱯᱟᱸᱪ ᱪᱷᱮ ᱡᱟᱭᱜᱟ ᱨᱮᱫᱚ ᱛᱨᱤᱯᱟᱠᱷᱤᱭᱟᱹ ᱚᱱᱟ ᱦᱩᱭᱩᱜᱼᱟ᱾ ᱠᱤᱪᱷᱩ ᱜᱟᱱ ᱡᱟᱭᱜᱟ ᱨᱮ ᱱᱟᱣᱟ ᱡᱷᱟᱲᱠᱷᱚᱸᱰ ᱨᱮᱱ ᱭᱩᱣᱟ ᱱᱮᱛᱟ ᱠᱚ ᱟᱬᱜᱚ ᱟᱠᱟᱱᱟ᱾ ᱠᱷᱟᱥ ᱛᱚᱨ ᱛᱮᱧ ᱢᱮᱱᱟ ᱜᱤᱨᱤᱰᱤ ᱞᱳᱠᱥᱚᱵᱷᱟ ᱟᱹᱰᱤ ᱦᱟᱭᱞᱟᱭᱤᱴ ᱜᱤᱨᱤᱰᱤ ᱞᱳᱠᱥᱚᱵᱷᱟ ᱠᱟᱱᱟ, ᱪᱮᱫᱟᱜ ᱠᱤ ᱚᱸᱰᱮ ᱢᱤᱫᱴᱤᱡ ᱥᱟᱱᱛᱟᱲ ᱠᱮᱱᱰᱤᱰᱮᱴ ᱢᱮᱱᱟᱭᱟ ᱥᱩᱱᱤᱛᱟ ᱴᱩᱰᱩ, ᱚᱱᱟ ᱥᱟᱶᱛᱮ ᱡᱟᱭᱨᱟᱢ ᱢᱟᱦᱟᱛᱚ ᱢᱮᱱᱟᱭᱟ, ᱚᱱᱟ ᱥᱟᱶᱛᱮ ᱢᱟᱛᱷᱩᱨᱟ ᱯᱨᱚᱥᱟᱫᱽ, ᱟᱨᱚ ᱚᱱᱠᱟ ᱜᱮ ᱢᱮᱱᱟᱜ ᱠᱚᱣᱟ᱾ ᱮᱱᱠᱷᱟᱱ ᱚᱸᱰᱮ ᱟᱹᱰᱤ ᱡᱚᱵᱚᱨᱡᱚᱥᱛ ᱦᱩᱭᱩᱜᱼᱟ᱾ ᱡᱟᱦᱟᱸ ᱞᱮᱠᱟ ᱠᱷᱩᱸᱴᱤ ᱞᱳᱠᱥᱚᱵᱷᱟ, ᱚᱸᱰᱮ ᱵᱚᱵᱤᱛᱟ ᱠᱟᱪᱷᱟᱯ BJP ᱠᱷᱚᱱ ᱢᱮᱱᱟᱭᱟ, ᱵᱟᱯ ᱠᱷᱚᱱ ᱢᱮᱱᱟᱭᱟ, ᱚᱨᱡᱩᱱ ᱢᱩᱱᱰᱟ ᱢᱮᱱᱟᱭᱟ ᱟᱢᱟᱜ BJP ᱠᱷᱚᱱ, ᱠᱟᱞᱤᱪᱚᱨᱚᱱ ᱢᱩᱱᱰᱟ ᱢᱮᱱᱟᱭᱟ ᱡᱮ ᱠᱚᱝᱜᱨᱮᱥ ᱠᱷᱚᱱ, ᱱᱚᱰᱮ ᱤᱱᱰᱤᱭᱟ ᱮᱞᱟᱭᱮᱱᱥ ᱨᱮ᱾ ᱚᱱᱠᱟᱜᱮ ᱡᱟᱢᱥᱮᱫᱽᱯᱩᱨ ᱨᱮᱦᱚᱸ ᱟᱹᱰᱤ ᱡᱚᱵᱚᱨᱡᱚᱥᱛ ᱦᱩᱭᱩᱜᱼᱟ᱾ ᱱᱚᱰᱮ ᱟᱵᱚ ᱢᱮᱱᱟᱜ ᱵᱚᱱᱟ, ᱥᱩᱠᱩᱢᱟᱨ ᱥᱚᱨᱮᱱ ᱢᱮᱱᱟᱭᱟ, BJP ᱠᱷᱚᱱ ᱱᱟᱦᱟᱜ ᱪᱟᱱᱥ ᱢᱮᱱᱟᱜᱼᱟ, ᱵᱤᱫᱽᱫᱩᱛ ᱵᱚᱨᱚᱱ ᱢᱟᱦᱟᱛᱚ ᱢᱮᱱᱟᱭᱟ, ᱥᱚᱢᱤᱨ ᱢᱚᱦᱚᱱᱛᱤ ᱢᱮᱱᱟᱭᱟ᱾ ᱵᱤᱫᱽᱫᱩᱛ ᱵᱚᱨᱚᱱ ᱢᱟᱦᱟᱛᱚ ᱫᱚ ᱢᱟᱦᱟᱛᱚ ᱡᱟᱹᱛᱤ ᱠᱷᱚᱱ ᱦᱤᱡᱩᱜᱼᱟ, ᱤᱧ ᱥᱟᱱᱛᱟᱲ ᱡᱟᱹᱛᱤ ᱠᱷᱚᱱ ᱦᱤᱡᱩᱜᱼᱟ, ᱟᱨ ᱥᱚᱢᱤᱨ ᱢᱚᱦᱚᱱᱛᱤ ᱫᱚ ᱯᱟᱞᱮ ᱱᱟᱦᱟᱜ ᱵᱟᱢᱲᱮ ᱠᱷᱚᱱᱮ ᱦᱤᱡᱩᱜᱼᱟ᱾ ᱟᱨᱚ ᱠᱤᱪᱷᱩ ᱜᱟᱱ ᱢᱮᱱᱟᱜ ᱠᱚᱣᱟ, ᱟᱨᱚ ᱥᱟᱱᱛᱟᱲ ᱞᱟᱲᱠᱟ, ᱢᱟᱦᱞᱮ ᱢᱩᱰᱟᱹ ᱟᱹᱰᱤ ᱜᱟᱱ ᱠᱚ ᱛᱤᱸᱜᱩ ᱟᱠᱟᱱᱟ᱾ ᱮᱱᱠᱷᱟᱱ ᱟᱹᱰᱤ ᱚᱱᱟ ᱴᱟᱠᱨᱟᱣ ᱫᱚ ᱱᱤᱭᱟᱹ ᱫᱷᱟᱣ ᱫᱚ ᱟᱹᱰᱤ ᱡᱚᱵᱚᱨᱡᱚᱥᱛ ᱢᱮᱱᱟᱜᱼᱟ ᱜᱚᱴᱟ ᱟᱞᱮ ᱡᱷᱟᱲᱠᱷᱚᱸᱰ ᱨᱮᱫᱚ᱾ ᱟᱹᱰᱤ ᱡᱚᱵᱚᱨᱡᱚᱥᱛ ᱜᱮ, ᱪᱮᱫᱟᱜ ᱠᱤ ᱱᱟᱦᱟᱜ BJP ᱟᱜ ᱦᱚᱸ ᱠᱤᱪᱷᱩ ᱜᱟᱱ ᱜᱟᱹᱞᱛᱤ ᱢᱮᱱᱟᱜᱼᱟ, ᱟᱨ ᱵᱷᱟᱡᱽᱯᱟ ᱦᱚᱸ ᱜᱟᱹᱞᱛᱤ ᱢᱮᱱᱟᱜᱼᱟ, ᱠᱤᱪᱷᱩ ᱜᱟᱱ ᱡᱟᱭᱜᱟ ᱨᱮ ᱠᱚᱝᱜᱨᱮᱥ ᱟᱜ ᱦᱚᱸ ᱜᱟᱹᱞᱛᱤ ᱢᱮᱱᱟᱜᱼᱟ᱾ ᱮᱱᱠᱷᱟᱱ ᱢᱚᱠᱟᱭ ᱟᱲᱟᱜ ᱤᱫᱤᱭᱮᱫᱼᱟ, ᱡᱟᱦᱟᱸ ᱨᱮ ᱭᱩᱛᱷ ᱠᱚᱠᱚ ᱦᱤᱡᱩᱜ ᱠᱟᱱᱟ᱾ ᱤᱧᱤᱧ ᱩᱭᱦᱟᱹᱨᱟ ᱯᱟᱞᱮᱫ ᱟᱞᱮᱭᱟᱜ ᱴᱤᱢ ᱨᱮᱫᱚ ᱱᱤᱭᱟᱹ ᱫᱷᱟᱣ ᱡᱟᱦᱟᱸ ᱠᱮᱱᱰᱤᱰᱮᱴ ᱠᱚ ᱦᱟᱛᱟᱣ ᱟᱠᱟᱱ, ᱤᱧ ᱠᱷᱚᱱ ᱫᱩ ᱛᱤᱱ ᱴᱩ ᱜᱮ ᱯᱟᱞᱮ ᱦᱩᱰᱤᱧ ᱠᱚ ᱢᱮᱱᱟᱜ ᱠᱚᱣᱟ, ᱟᱨ ᱵᱟᱫ ᱵᱟᱹᱠᱤ ᱤᱧ ᱠᱷᱚᱱ ᱡᱮᱛᱮ ᱩᱢᱮᱨ ᱫᱟᱨᱟᱡᱽ ᱜᱮ ᱢᱮᱱᱟᱜ ᱠᱚᱣᱟ᱾ ᱮᱱᱠᱷᱟᱱ ᱭᱩᱛᱷ ᱠᱚ ᱱᱤᱭᱟᱹ ᱫᱷᱟᱣ 60% ᱭᱩᱛᱷ ᱢᱮᱱᱟᱜ ᱠᱚᱣᱟ ᱡᱟᱢᱥᱮᱫᱽᱯᱩᱨ ᱨᱮᱱ ᱵᱷᱳᱴᱟᱨ, ᱱᱩᱠᱩ ᱫᱚᱠᱚ ᱰᱤᱥᱟᱭᱰᱮᱰ ᱵᱷᱳᱴᱟᱨ ᱠᱟᱱᱟ ᱠᱚ᱾ ᱰᱮᱯᱷᱤᱱᱮᱴᱞᱤ ᱭᱩᱛᱷ ᱠᱚᱣᱟᱜ ᱟᱵᱚᱣᱟᱜ ᱥᱟᱯᱳᱨᱴ ᱢᱮᱱᱟᱜᱼᱟ, ᱟᱵᱚ ᱥᱟᱶ ᱥᱟᱹᱜᱟᱹᱭ ᱩᱱᱠᱩᱣᱟᱜ ᱵᱮᱥ ᱢᱮᱱᱟᱜᱼᱟ᱾ ᱩᱱᱠᱩ ᱞᱟᱹᱜᱤᱫ ᱟᱵᱚ ᱞᱟᱜᱟᱛᱟᱨ ᱵᱚᱱ ᱠᱟᱹᱢᱤᱭᱮᱫᱟ᱾ ᱥᱤᱠᱪᱷᱟ ᱨᱮᱱᱟᱜ ᱠᱟᱛᱷᱟ ᱦᱩᱭᱩᱜ, ᱨᱳᱡᱽᱜᱟᱨ ᱨᱮᱱᱟᱜ ᱠᱟᱛᱷᱟ ᱦᱩᱭᱩᱜ, ᱢᱤᱫᱴᱤᱡ ᱥᱚᱦᱭᱳᱜᱽ ᱨᱮᱱᱟᱜ ᱠᱟᱛᱷᱟ ᱦᱩᱭᱩᱜ, ᱚᱵᱚᱥᱥᱳᱭ᱾ ᱜᱚᱲᱚ ᱜᱚᱯᱚᱲᱚ ᱟᱹᱰᱤ ᱢᱟᱨᱟᱝ ᱠᱟᱛᱷᱟ ᱠᱟᱱᱟ, ᱜᱮ ᱟᱹᱰᱤ ᱢᱟᱨᱟᱝ ᱠᱟᱛᱷᱟ ᱠᱟᱱᱟ᱾ ᱢᱮᱱᱠᱷᱟᱱ ᱩᱱᱠᱩ ᱥᱟᱶ ᱵᱮᱥ ᱥᱟᱹᱜᱟᱹᱭ ᱢᱮᱱᱟᱜᱼᱟ᱾ ᱟᱨ ᱚᱱᱟ ᱫᱚ ᱥᱚᱢᱚᱭ ᱞᱟᱹᱭᱟ᱾ ᱭᱩᱛᱷ ᱠᱚ ᱦᱤᱡᱩᱜ ᱞᱟᱹᱠᱛᱤ ᱠᱟᱱᱟ ᱨᱟᱡᱽᱟᱹᱨᱤ ᱨᱮ, ᱱᱟᱯᱟᱭ ᱜᱮ᱾ ᱪᱮᱫᱟᱜ ᱥᱮ ᱵᱮᱠᱟᱨᱚᱛᱛᱚ ᱵᱟᱲᱟᱜ ᱠᱟᱱᱟ ᱫᱤᱥᱚᱢ ᱨᱮ, ᱡᱷᱟᱲᱠᱷᱚᱸᱰ ᱨᱮᱦᱚᱸ ᱥᱮᱢ ᱥᱤᱪᱩᱭᱮᱥᱚᱱ ᱜᱮ᱾ ᱫᱤᱥᱚᱢ ᱨᱮᱱᱟᱜ ᱯᱩᱨᱟᱹ ᱧᱮᱞ ᱜᱟᱱᱚᱜᱼᱟ, ᱡᱩᱫᱤ ᱵᱮᱠᱟᱨ ᱨᱮᱱᱟᱜ ᱦᱟᱨ ᱴᱟᱜ ᱵᱮᱥᱤᱨ ᱵᱷᱟᱜᱽ ᱜᱮ ᱵᱟᱲᱟᱜ ᱠᱟᱱᱟ᱾ ᱡᱷᱟᱲᱠᱷᱚᱸᱰ ᱪᱮᱫᱟᱜ ᱧᱮᱞ ᱜᱟᱱᱚᱜ, ᱟᱥᱟᱢ, ᱩᱲᱤᱥᱥᱟ, ᱱᱚᱰᱮᱱ ᱠᱚ ᱢᱟᱱᱮ ᱠᱚᱨᱢᱚ ᱥᱚᱝᱥᱛᱷᱟᱱ ᱵᱟᱹᱱᱩᱜ ᱟᱹᱱᱤᱡ ᱱᱚᱣᱟ ᱠᱚ ᱫᱤᱥᱚᱢ ᱨᱮ᱾ ᱵᱟᱦᱨᱮ ᱠᱚ ᱪᱟᱞᱟᱜᱼᱟ ᱱᱩᱠᱩ ᱦᱚᱲ ᱠᱚ ᱠᱟᱹᱢᱤ᱾ ᱮᱭ ᱧᱮᱞᱚᱜ ᱠᱟᱱᱟ ᱱᱤᱛᱚᱜ ᱟᱛᱳ ᱚᱲᱟᱜ ᱨᱮᱫᱚ ᱠᱳᱱᱳ ᱡᱟᱦᱟᱱᱟᱜ ᱠᱟᱹᱢᱤ ᱵᱟᱹᱱᱩᱜ ᱟᱹᱱᱤᱡ᱾ ᱛᱚ ᱵᱮᱠᱟᱨᱚᱛᱛᱚ ᱤᱫᱤ ᱠᱟᱛᱮ ᱢᱤᱫ ᱵᱟᱨ ᱠᱟᱛᱷᱟ ᱞᱟᱹᱭ ᱵᱤᱱ ᱛᱟᱦᱚᱞᱮ᱾ ᱵᱮᱠᱟᱨᱚᱛᱛᱚ ᱪᱤᱠᱟᱹᱛᱮ ᱪᱟᱵᱟ ᱜᱟᱱᱚᱜᱼᱟ, ᱚᱱᱮ ᱚᱱᱠᱟ? ᱮᱠᱫᱚᱢ ᱡᱷᱟᱲᱠᱷᱚᱸᱰ, ᱩᱲᱤᱥᱥᱟ, ᱵᱟᱝ, ᱪᱟᱵᱟᱜᱼᱟ, ᱰᱮᱯᱷᱤᱱᱮᱴᱞᱤ ᱪᱟᱵᱟᱜᱼᱟ᱾ ᱪᱮᱛᱟᱱ ᱨᱮ ᱟᱵᱚ ᱵᱚᱱ ᱠᱟᱹᱢᱤ ᱟᱠᱟᱜᱼᱟ᱾ ᱵᱷᱟᱨᱚᱛ ᱨᱮ ᱢᱮᱱᱮᱜᱼᱟᱭ ᱱᱩᱠᱩ ᱡᱮ ᱱᱚᱣᱟ ᱵᱤᱦᱟᱨ ᱦᱩᱭᱱᱟ, ᱡᱷᱟᱲᱠᱷᱚᱸᱰ ᱦᱩᱭᱱᱟ, ᱵᱟᱝᱜᱟᱞ ᱦᱩᱭᱱᱟ, ᱩᱲᱤᱥᱥᱟ, ᱚᱠᱟ ᱟᱞᱟᱜᱽ ᱟᱞᱟᱜᱽ ᱡᱟᱭᱜᱟ ᱠᱚ ᱪᱟᱞᱟᱜ ᱠᱟᱱᱟ᱾ ᱮᱱᱠᱷᱟᱱ ᱛᱮᱦᱮᱧ ᱪᱟᱞᱟᱜ ᱠᱟᱱᱟ ᱠᱚ ᱪᱮᱫᱟᱜ? ᱚᱱᱟᱨᱮ ᱵᱟᱨᱭᱟ ᱜᱮ ᱠᱟᱨᱚᱱ ᱢᱮᱱᱟᱜᱼᱟ᱾ ᱮᱠ ᱛᱚ ᱩᱱᱠᱩ ᱱᱚᱰᱮ ᱡᱟᱭᱜᱟ ᱵᱟᱠᱚ ᱧᱟᱢᱮᱜᱼᱟ, ᱥᱠᱳᱯ ᱵᱟᱠᱚ ᱧᱟᱢᱮᱜᱼᱟ ᱠᱟᱹᱢᱤ ᱨᱮᱱᱟᱜ, ᱭᱟ ᱥᱚᱨᱠᱟᱨ ᱩᱱᱠᱩ ᱞᱟᱹᱜᱤᱫ ᱠᱳᱭ ᱱᱤᱛᱤ ᱱᱤᱭᱚᱢ ᱵᱟᱭ ᱵᱮᱱᱟᱣᱮᱜᱼᱟ᱾ ᱱᱤᱭᱟᱹ ᱵᱟᱨᱭᱟ ᱠᱟᱨᱚᱱ ᱛᱮᱜᱮ ᱦᱚᱲ ᱠᱚ ᱪᱟᱞᱟᱜ ᱠᱟᱱᱟ᱾ ᱟᱨ ᱡᱟᱦᱟᱸᱭ ᱦᱚᱲ ᱟᱡᱟᱜ ᱥᱣᱮᱪᱪᱷᱟ ᱛᱮ ᱪᱟᱞᱟᱜ ᱠᱟᱱᱟ ᱱᱚᱠᱨᱤ ᱪᱟᱹᱠᱨᱤ, ᱚᱱᱟ ᱫᱚ ᱟᱞᱟᱜᱽ ᱠᱟᱛᱷᱟ ᱠᱟᱱᱟ᱾ ᱢᱮᱱᱠᱷᱟᱱ ᱯᱞᱟᱭᱚᱱ ᱟᱹᱰᱤ ᱤᱢᱯᱚᱨᱴᱮᱱᱴ ᱜᱮᱭᱟ, ᱵᱟᱝ ᱦᱩᱭᱩᱜ ᱫᱚᱨᱠᱟᱨᱚᱜ ᱠᱟᱱᱟ᱾ ᱱᱚᱰᱮ ᱨᱮᱱ ᱦᱚᱲ ᱯᱞᱟᱭᱚᱱ ᱵᱟᱝ ᱫᱚᱨᱠᱟᱨᱚᱜ ᱠᱟᱱᱟ, ᱱᱚᱣᱟ ᱟᱹᱰᱤ ᱤᱢᱯᱚᱨᱴᱮᱱᱴ᱾ ᱟᱫᱚ ᱱᱚᱣᱟ ᱨᱮ ᱟᱵᱚ ᱱᱚᱣᱟ ᱵᱚᱱ ᱵᱮᱱᱟᱣ ᱟᱠᱟᱜᱼᱟ, ᱡᱟᱦᱟᱸ ᱞᱮᱠᱟ ᱵᱷᱟᱨᱚᱛ ᱨᱮ ᱱᱚᱣᱟ ᱡᱷᱟᱲᱠᱷᱚᱸᱰ ᱫᱚ ᱮᱜᱽᱨᱤᱠᱟᱞᱪᱟᱨ ᱯᱷᱤᱞᱰ ᱠᱟᱱᱟ, ᱪᱟᱹᱥᱤ ᱡᱟᱹᱥᱛᱤ ᱢᱮᱱᱟᱜ ᱠᱚᱣᱟ, ᱪᱟᱹᱥᱤ ᱦᱚᱲ ᱡᱟᱹᱥᱛᱤ ᱢᱮᱱᱟᱜ ᱠᱚᱣᱟ᱾ ᱩᱲᱤᱥᱥᱟ ᱨᱮᱱᱟᱜ ᱠᱟᱛᱷᱟᱢ ᱢᱮᱱ, ᱡᱷᱟᱲᱠᱷᱚᱸᱰ ᱨᱮᱱᱟᱜ, ᱵᱟᱝᱜᱟᱞ ᱨᱮᱱᱟᱜ, ᱱᱚᱣᱟ ᱟᱥᱯᱟᱥ ᱵᱤᱦᱟᱨ ᱨᱮᱱᱟᱜ ᱠᱟᱛᱷᱟᱢ ᱢᱮᱱ, ᱪᱟᱹᱥᱤ ᱦᱚᱲ ᱢᱮᱱᱟᱜ ᱠᱚᱣᱟ᱾ ᱮᱱᱠᱷᱟᱱ ᱟᱢ ᱛᱮᱦᱮᱧ ᱪᱟᱹᱥᱤ ᱨᱮ ᱟᱢ ᱩᱱᱠᱩ ᱛᱤᱱᱟᱹᱜ ᱮᱢ ᱯᱨᱳᱛᱥᱟᱦᱤᱛ ᱮᱫ ᱠᱚᱣᱟ? ᱟᱢ ᱴᱨᱟᱠᱴᱟᱨ ᱮᱢᱟ ᱠᱚ ᱢᱮ, ᱟᱢ ᱩᱱᱠᱩ ᱟᱦᱟᱨ ᱵᱮᱱᱟᱣ ᱟᱠᱚ ᱢᱮ, ᱟᱢ ᱰᱤᱯ ᱵᱳᱭᱨᱤᱝ ᱵᱮᱱᱟᱣ ᱟᱠᱚ ᱢᱮ, ᱥᱤᱪᱟᱭ ᱵᱮᱵᱚᱥᱛᱷᱟ ᱯᱩᱨᱤ ᱛᱟᱨᱟ ᱛᱟᱦᱮᱱ ᱢᱟ, ᱚᱴᱳᱢᱮᱴᱤᱠᱞᱤ ᱩᱱᱠᱩ ᱦᱚᱲ ᱵᱟᱦᱨᱮ ᱵᱟᱠᱚ ᱪᱟᱞᱟᱜᱼᱟ᱾ ᱟᱨ ᱟᱢ ᱡᱩᱫᱤ ᱩᱱᱠᱩ ᱚᱱᱟ ᱵᱮᱵᱚᱥᱛᱷᱟ ᱵᱟᱢ ᱮᱢᱟ ᱠᱚᱣᱟ, ᱚᱴᱳᱢᱮᱴᱤᱠ ᱪᱟᱞᱟᱜᱼᱟ᱾ ᱫᱩᱥᱨᱤ ᱠᱟᱛᱷᱟ, ᱡᱷᱟᱲᱠᱷᱚᱸᱰ ᱨᱮ ᱟᱹᱰᱤ ᱢᱟᱨᱟᱝ ᱢᱟᱨᱟᱝ ᱠᱳᱢᱯᱟᱱᱤ ᱢᱮᱱᱟᱜᱼᱟ, ᱩᱫᱽᱫᱳᱜᱽ ᱢᱮᱱᱟᱜᱼᱟ, ᱛᱮᱦᱮᱧ ᱚᱱᱟ ᱩᱫᱽᱫᱳᱜᱽ ᱱᱤᱛᱤ ᱥᱟᱹᱦᱤ ᱵᱟᱝᱛᱮ, ᱱᱚᱰᱮᱱᱟᱜ ᱵᱤᱥᱛᱷᱟᱯᱚᱱ ᱱᱤᱛᱤ ᱥᱟᱹᱦᱤ ᱵᱟᱝᱛᱮ, ᱱᱚᱰᱮᱱᱟᱜ ᱱᱤᱭᱳᱡᱚᱱ ᱱᱤᱛᱤ ᱥᱟᱹᱦᱤ ᱵᱟᱝᱛᱮ ᱛᱮᱦᱮᱧ ᱱᱚᱰᱮ ᱨᱮᱱ ᱦᱚᱲ ᱠᱚ ᱵᱟᱦᱨᱮ ᱠᱚ ᱪᱟᱞᱟᱜ ᱠᱟᱱᱟ᱾ ᱠᱷᱟᱱ ᱱᱚᱣᱟ ᱱᱤᱛᱤ ᱠᱚ ᱥᱟᱹᱦᱤ ᱦᱩᱭᱩᱜ ᱫᱚᱨᱠᱟᱨᱚᱜ ᱠᱟᱱᱟ᱾ ᱟᱨ ᱟᱵᱚ ᱱᱟᱜ ᱱᱚᱣᱟ ᱜᱮᱵᱚᱱ ᱢᱮᱱᱟ, ᱱᱤᱛᱤ ᱨᱮᱱᱟᱜ ᱵᱮᱱᱟᱣ ᱨᱮᱱᱟᱜ ᱞᱟᱹᱲᱦᱟᱹᱭ ᱠᱟᱱᱟ᱾ ᱱᱤᱛᱤ ᱡᱩᱫᱤ ᱡᱟᱦᱟᱸᱭ ᱥᱟᱹᱦᱤ ᱵᱮᱱᱟᱣᱟᱭ, ᱟᱵᱚ ᱩᱱᱤ ᱜᱚᱲᱚ ᱦᱚᱸᱵᱚᱱ ᱮᱢᱟᱭᱟ, ᱜᱚᱲᱚ ᱦᱚᱸᱵᱚᱱ ᱜᱚᱲᱚᱣᱟᱭᱟ᱾ ᱮᱱᱠᱷᱟᱱ ᱱᱤᱛᱤ ᱨᱮᱱᱟᱜ ᱞᱟᱹᱲᱦᱟᱹᱭ ᱠᱟᱱᱟ᱾ ᱱᱤᱦᱟᱹᱛ ᱜᱮ ᱡᱩᱫᱤ ᱱᱤᱛᱤ ᱨᱮ ᱵᱟᱭ ᱵᱮᱱᱟᱣᱟ, ᱦᱚᱲ ᱠᱚ ᱪᱟᱵᱟᱭᱮᱭᱟ, ᱢᱩᱪᱟᱹᱫ ᱮᱭᱟ᱾ ᱵᱤᱡᱮᱯᱤ ᱦᱚᱸ, ᱡᱮᱮᱢᱮᱢ ᱦᱚᱸ, ᱡᱟᱦᱟᱸᱭ ᱜᱮ ᱦᱤᱡᱩᱜᱼᱟᱭ, ᱵᱟᱢ ᱠᱟᱹᱢᱤ ᱠᱷᱟᱱ ᱫᱚᱠᱚ ᱥᱟᱦᱟ ᱢᱮᱭᱟ᱾ ᱱᱚᱰᱮ ᱟᱢ ᱦᱚᱲ ᱜᱚᱲᱚ ᱞᱟᱹᱜᱤᱫ ᱱᱤᱛᱤ ᱵᱮᱱᱟᱣ ᱢᱮ, ᱥᱟᱹᱦᱤ ᱱᱤᱛᱤ ᱵᱮᱱᱟᱣ ᱢᱮ᱾ ᱩᱫᱽᱫᱳᱜᱽ ᱵᱮᱱᱟᱣ ᱨᱮᱱᱟᱜ ᱯᱩᱨᱟᱹ ᱡᱟᱭᱜᱟ ᱢᱮᱱᱟᱜᱼᱟ, ᱥᱠᱳᱯ ᱢᱮᱱᱟᱜᱼᱟ᱾ ᱡᱷᱟᱲᱠᱷᱚᱸᱰ ᱨᱮ ᱠᱚᱴᱚᱱ ᱯᱷᱮᱠᱴᱨᱤᱢ ᱵᱮᱱᱟᱣ ᱫᱟᱲᱮᱭᱟᱜᱼᱟ, ᱟᱹᱰᱤ ᱜᱟᱱ ᱯᱨᱚᱰᱟᱠᱴ ᱚᱱᱠᱟ ᱵᱮᱥ ᱢᱮᱱᱟᱜᱼᱟ ᱡᱟᱦᱟᱸ ᱡᱷᱟᱲᱠᱷᱚᱸᱰ ᱨᱮ ᱫᱚᱨᱠᱟᱨᱚᱜ ᱠᱟᱱᱟ᱾ ᱱᱚᱰᱮᱱᱟᱜ ᱠᱷᱟᱱᱤᱡᱽ ᱥᱚᱢᱯᱚᱫᱟ ᱡᱟᱦᱟᱸ ᱢᱟᱭᱱᱟᱨ ᱯᱷᱚᱨᱮᱥᱴ ᱢᱮᱱᱟᱜᱼᱟ, ᱡᱚᱡᱚ ᱠᱚ, ᱩᱞ ᱠᱚ, ᱟᱢᱲᱟ ᱠᱚ, ᱢᱟᱛᱠᱚᱢ ᱠᱚ, ᱛᱮᱸᱫᱩ ᱯᱟᱛᱟ ᱠᱚ, ᱟᱹᱰᱤ ᱜᱟᱱ ᱡᱤᱱᱤᱥ ᱢᱮᱱᱟᱜᱼᱟ᱾ ᱱᱚᱣᱟ ᱠᱚ ᱡᱩᱫᱤ ᱫᱷᱮᱭᱟᱱ ᱛᱮ ᱠᱚᱨᱟᱣᱟᱭ ᱡᱷᱟᱲᱠᱷᱚᱸᱰ ᱥᱚᱨᱠᱟᱨ, ᱰᱮᱯᱷᱤᱱᱮᱴᱞᱤ ᱟᱡ ᱵᱮᱱᱟᱜ, ᱵᱟᱠᱷᱟᱱ ᱵᱤᱫᱷᱟᱱ ᱥᱚᱵᱷᱟ ᱪᱩᱱᱟᱣ ᱱᱚᱣᱟ ᱥᱩᱨ ᱨᱮᱜᱮ ᱢᱮᱱᱟᱜᱼᱟ, ᱥᱟᱯᱷᱟᱭᱟ ᱩᱛᱟᱹᱨᱚᱜᱼᱟᱭ ᱱᱚᱰᱮ᱾ ᱱᱤᱛᱚᱜ ᱫᱚ ᱫᱮᱥ ᱞᱟᱹᱜᱤᱫ ᱠᱟᱛᱷᱟ ᱠᱟᱱᱟ, ᱫᱤᱥᱚᱢ ᱞᱟᱹᱜᱤᱫ ᱠᱟᱛᱷᱟ ᱠᱟᱱᱟ, ᱟᱹᱫᱤᱵᱟᱹᱥᱤᱭᱟᱹᱛ ᱨᱮᱱᱟᱜ ᱠᱟᱛᱷᱟ ᱠᱟᱱᱟ᱾ ᱡᱟ ᱵᱷᱟᱨᱚᱛ ᱨᱮᱱ ᱟᱹᱫᱤᱵᱟᱹᱥᱤ ᱮᱠ ᱦᱳ ᱡᱟᱦᱟᱸ ᱱᱟᱨᱟ ᱵᱚᱱ ᱞᱟᱜᱟᱣᱟ, ᱚᱱᱟ ᱱᱟᱨᱟ ᱞᱟᱹᱜᱤᱫ ᱠᱟᱛᱷᱟ ᱠᱟᱱᱟ᱾ भारत के आदिवासी एक हो और एक होने का ये मौका दिया है। आज से पहले हमने इसका उसका झंडा ढोया है, अब वो झंडा छोड़ो भाई, अपना डंडा पकड़ो और आगे बढ़ो। ᱟᱵᱚᱣᱟᱜ ᱯᱟᱨᱴᱤ ᱦᱮᱡ ᱮᱱᱟ, ᱟᱨ ᱪᱮᱫ ᱱᱤᱛᱚᱜ ᱫᱚ ᱟᱹᱫᱤᱵᱟᱹᱥᱤ ᱯᱟᱨᱴᱤ ᱠᱟᱱᱟ, ᱦᱚᱲ ᱟᱯᱟᱱ ᱟᱹᱯᱤᱱ ᱯᱟᱨᱴᱤ ᱨᱮᱠᱚ ᱫᱟᱹᱲᱮᱜᱼᱟ᱾ ᱟᱵᱚᱣᱟᱜ ᱯᱟᱨᱴᱤ ᱨᱮ ᱟᱵᱚ ᱦᱤᱡᱩᱜ ᱫᱚᱨᱠᱟᱨᱚᱜ ᱠᱟᱱᱟ᱾ ᱵᱷᱟᱨᱚᱛ ᱟᱹᱫᱤᱵᱟᱹᱥᱤ ᱯᱟᱨᱴᱤ, ᱵᱷᱟᱨᱚᱛ ᱟᱹᱫᱤᱵᱟᱹᱥᱤ ᱯᱟᱨᱴᱤ ᱟᱹᱰᱤ ᱢᱟᱨᱟᱝ ᱱᱚᱣᱟ ᱛᱮᱦᱮᱧ ᱢᱟᱱᱮ 6-7 ᱢᱟᱹᱦᱱᱟᱹ ᱨᱮᱜᱮ ᱯᱩᱨᱟᱹ ᱣᱟᱨᱞᱰ ᱣᱟᱭᱤᱰ ᱚᱱᱟ ᱪᱟᱨᱪᱟᱭ ᱧᱟᱢ ᱟᱠᱟᱫᱼᱟ᱾ ᱛᱮᱦᱮᱧ ᱨᱟᱡᱽᱠᱩᱢᱟᱨ ᱨᱳᱛ, ᱡᱟᱦᱟᱱᱟᱜ ᱟᱵᱚ ᱨᱟᱡᱚᱥᱛᱷᱟᱱ ᱠᱷᱚᱱᱮ ᱱᱚᱢᱤᱱᱮᱥᱚᱱ ᱟᱠᱟᱫᱼᱟ, 4 ᱞᱟᱠᱷ ᱦᱚᱲ ᱟᱥᱯᱟᱥ, 4 ᱞᱟᱠᱷ ᱦᱚᱲ ᱟᱥᱯᱟᱥ ᱩᱱᱤᱭᱟᱜ ᱨᱮᱞᱤ ᱨᱮᱠᱚ ᱢᱮᱥᱟ ᱟᱠᱟᱱᱟ᱾ ᱮᱱᱠᱷᱟᱱ ᱱᱚᱣᱟ ᱫᱚ ᱢᱟᱱᱮ ᱵᱤᱥᱣ ᱨᱮᱠᱚᱨᱰ ᱵᱮᱱᱟᱣ ᱮᱱᱟ, ᱥᱤᱫᱷᱟᱹ ᱠᱟᱛᱷᱟ ᱠᱟᱱᱟ᱾ ᱛᱤᱥ ᱦᱚᱸ ᱩᱱᱟᱹᱜ ᱢᱟᱨᱟᱝ ᱡᱚᱱ ᱥᱟᱢᱩᱦᱟᱜ ᱥᱚᱦᱭᱳᱜᱽ ᱵᱟᱝ ᱛᱟᱦᱮᱸᱜᱼᱟ ᱱᱚᱢᱤᱱᱮᱥᱚᱱ ᱨᱮ ᱩᱱᱟᱹᱜ ᱥᱟᱸᱜᱮᱭᱟᱜ᱾ ᱟᱨ ᱟᱵᱚ ᱚᱱᱟᱜᱤᱧ ᱢᱮᱱᱟ, ᱛᱮᱦᱮᱧ ᱡᱩᱣᱟᱹᱱ ᱠᱚ ᱡᱩᱫᱤ ᱠᱚ ᱢᱟᱲᱟᱝᱚᱜ ᱠᱟᱱᱟ, ᱥᱚᱢᱟᱡᱽ ᱥᱟᱶᱛᱟ ᱦᱚᱸ ᱜᱚᱲᱚᱭ ᱮᱢᱚᱜ ᱢᱟ ᱟᱨ ᱥᱚᱝᱜᱚᱴᱷᱚᱱ ᱦᱚᱸ ᱜᱚᱲᱚᱭ ᱮᱢᱚᱜ ᱢᱟ, ᱱᱤᱦᱟᱹᱛ ᱜᱮ ᱢᱤᱫᱴᱤᱡ ᱵᱮᱥ ᱟᱨ ᱱᱟᱯᱟᱭ ᱰᱟᱦᱟᱨ ᱧᱟᱢᱚᱜᱼᱟ, ᱟᱵᱚ ᱞᱟᱹᱜᱤᱫ ᱠᱟᱹᱢᱤ ᱦᱩᱭᱩᱜᱼᱟ᱾ ᱱᱚᱣᱟ ᱫᱚ ᱯᱟᱹᱛᱭᱟᱹᱣ ᱫᱚᱦᱚᱭ ᱯᱮ, 10-12 ᱥᱟᱞ ᱥᱚᱢᱟᱡᱽ ᱨᱮ ᱠᱟᱹᱢᱤ ᱦᱩᱭ ᱟᱠᱟᱱᱟ᱾ ᱟᱯᱮ ᱡᱩᱫᱤ ᱢᱚᱠᱟ ᱯᱮ ᱮᱢᱚᱜᱼᱟ, ᱥᱚᱢᱟᱡᱽ ᱥᱟᱶᱛᱟ ᱡᱩᱫᱤ ᱢᱚᱠᱟᱭ ᱮᱢᱚᱜᱼᱟ, ᱡᱩᱫᱤ ᱡᱤᱛᱟᱹᱣ ᱵᱚᱱᱟ ᱡᱟᱢᱥᱮᱫᱽᱯᱩᱨ ᱱᱚᱣᱟ ᱞᱳᱠᱥᱚᱵᱷᱟ ᱥᱤᱴ ᱠᱷᱚᱱ, ᱱᱤᱦᱟᱹᱛ ᱜᱮ ᱡᱟᱢᱥᱮᱫᱽᱯᱩᱨ ᱨᱮᱱᱟᱜ ᱢᱤᱫᱴᱤᱡ ᱡᱟᱦᱟᱸ ᱮᱨᱤᱭᱟ ᱢᱮᱱᱟᱜᱼᱟ, ᱵᱷᱳᱜᱳᱞᱤᱠ ᱰᱷᱟᱸᱪᱟ ᱢᱮᱱᱟᱜᱼᱟ, ᱢᱤᱫ ᱯᱟᱥᱴᱟ ᱨᱮ ᱥᱟᱦᱟᱨ ᱟᱨ ᱢᱤᱫ ᱯᱟᱥᱴᱟ ᱟᱹᱛᱩ, ᱱᱩᱠᱤᱱ ᱟᱹᱛᱩ ᱟᱨ ᱥᱟᱦᱟᱨ ᱨᱮᱱᱟᱜ ᱢᱤᱫᱴᱤᱡ ᱠᱚᱢᱵᱤᱱᱮᱥᱚᱱ ᱵᱚᱱ ᱵᱮᱱᱟᱣᱟ᱾ ᱟᱨ ᱟᱨᱫᱷ ᱥᱟᱦᱟᱨᱤ ᱡᱟᱦᱟᱸ ᱫᱩᱱᱤᱭᱟᱹ ᱨᱮᱱᱟᱝ ᱮᱨᱤᱭᱟ ᱢᱮᱱᱟᱜᱼᱟ, ᱰᱮᱵᱷᱞᱚᱯ ᱮᱨᱤᱭᱟ ᱡᱩᱫᱤ ᱵᱚᱱ ᱧᱮᱞᱟ, ᱚᱱᱠᱟ ᱵᱚᱱ ᱵᱮᱱᱟᱣᱟ᱾ ᱯᱩᱨᱟᱹ ᱱᱚᱣᱟ ᱡᱷᱟᱲᱠᱷᱚᱸᱰ ᱨᱮᱱᱟᱜ ᱢᱤᱫᱴᱤᱡ ᱡᱟᱢᱥᱮᱫᱽᱯᱩᱨ ᱫᱚ ᱢᱤᱫᱴᱤᱡ ᱟᱹᱰᱤ ᱡᱚᱵᱚᱨᱡᱚᱥᱛ ᱮᱨᱤᱭᱟ ᱵᱚᱱ ᱵᱮᱱᱟᱣᱟ᱾ ᱱᱚᱣᱟ ᱫᱚ ᱟᱹᱞᱤᱧᱟᱜ ᱯᱟᱹᱛᱭᱟᱹᱣ ᱢᱮᱱᱟᱜᱼᱟ, ᱱᱚᱣᱟ ᱟᱹᱞᱤᱧᱟᱜ ᱵᱷᱤᱡᱚᱱ ᱢᱮᱱᱟᱜᱼᱟ ᱦᱤᱡᱩᱜ ᱠᱟᱱ ᱫᱤᱱ ᱞᱟᱹᱜᱤᱫ, ᱠᱤ ᱥᱟᱦᱟᱨ ᱟᱨ ᱡᱟᱦᱟᱸ ᱜᱟᱸᱣ ᱨᱮᱱᱟᱜ ᱫᱩᱨᱤᱭᱟ ᱢᱮᱱᱟᱜᱼᱟ, ᱤᱥ ᱫᱩᱨᱤᱭᱚ ᱠᱚ ᱤᱛᱱᱟ ᱫᱩᱨ, ᱢᱚᱛᱞᱚᱵ, ᱦᱟᱴᱟ ᱫᱮᱱᱟ ᱦᱮ ᱠᱤ ᱫᱩᱨᱤᱭᱟ ᱱᱟ ᱨᱮᱦᱮ᱾ ᱮᱠᱫᱚᱢ ᱱᱚᱝᱠᱟ ᱵᱷᱤᱲᱟᱹᱣ ᱠᱤ ᱤᱧᱟᱹᱜ ᱜᱮ ᱥᱟᱦᱟᱨ ᱠᱟᱱᱟ, ᱤᱧᱟᱹᱜ ᱜᱮ ᱟᱹᱛᱩ ᱫᱤᱥᱚᱢ ᱠᱟᱱᱟ᱾ ᱟᱹᱛᱩ ᱫᱤᱥᱚᱢ ᱨᱮᱱ ᱦᱚᱲ ᱥᱟᱦᱟᱨ ᱠᱚ ᱵᱚᱞᱚᱱ ᱢᱟ, ᱥᱟᱦᱟᱨ ᱨᱮᱱ ᱟᱹᱛᱩ ᱫᱤᱥᱚᱢ ᱦᱚᱲ ᱠᱚ ᱦᱤᱡᱩᱜ ᱢᱟ, ᱫᱟᱬᱟᱱ ᱢᱟᱠᱚ ᱯᱷᱨᱤ ᱢᱟᱭᱤᱱᱰ ᱛᱮ, ᱠᱩᱥᱤ ᱵᱟᱹᱥᱤ ᱛᱮ, ᱯᱷᱮᱨ ᱵᱮᱯᱟᱨ ᱡᱮᱛᱮᱱᱟᱜ ᱱᱟᱯᱟᱭ ᱛᱮ ᱦᱩᱭᱩᱜ ᱢᱟ᱾ ᱱᱚᱣᱟ ᱟᱵᱚᱣᱟᱜ ᱩᱭᱦᱟᱹᱨ ᱠᱟᱱᱟ, ᱪᱤᱱᱛᱟᱹ ᱠᱟᱱᱟ, ᱵᱷᱟᱵᱽᱱᱟ ᱠᱟᱱᱟ, ᱟᱨ ᱫᱤᱥᱟᱹᱭᱮᱫᱼᱟ ᱵᱚᱱ᱾ ᱱᱤᱦᱟᱹᱛ ᱜᱮ ᱡᱟᱢᱥᱮᱫᱽᱯᱩᱨ ᱨᱮᱱ ᱡᱟᱱᱛᱟ ᱱᱤᱛᱚᱜ ᱠᱚ ᱛᱟᱹᱭᱟ, एक युवा जोश, जुनून और जज्बा वाला चाहिए। आपको डिसाइड कीजिए, आपको चाहिए तो ठीक है, एक सैनिक आपके लिए लड़ने के लिए तैयार है। ᱚᱱᱟ ᱫᱚ ᱟᱵᱚᱨᱮᱱ ᱦᱟᱯᱲᱟᱢ ᱠᱚ ᱪᱮ ᱟᱵᱚᱨᱮᱱ ᱦᱚᱲ ᱠᱚᱣᱟᱜ, ᱟᱵᱚᱨᱮᱱ ᱥᱚᱢᱟᱡᱽ ᱨᱮ ᱪᱮ ᱟᱵᱚᱣᱟᱜ ᱡᱟᱦᱟᱸ ᱛᱤᱱᱟᱹᱜ ᱜᱮ ᱥᱚᱢᱩᱫᱟᱭ ᱡᱟᱢᱥᱮᱫᱽᱯᱩᱨ ᱵᱷᱤᱛᱨᱤ ᱨᱮ ᱢᱮᱱᱟᱜᱼᱟ, ᱱᱩᱠᱩ ᱠᱚ ᱛᱟᱹᱭᱟ᱾ ᱰᱮᱯᱷᱤᱱᱮᱴᱞᱤ ᱦᱤᱡᱩᱜ ᱠᱟᱱ ᱫᱤᱱ ᱱᱚᱣᱟ ᱨᱮᱱᱟᱜ ᱢᱤᱫᱴᱤᱡ ᱞᱟᱵᱷ ᱠᱚ ᱧᱟᱢᱟ, ᱡᱩᱫᱤ ᱟᱵᱚ ᱢᱚᱠᱟ ᱠᱚ ᱮᱢᱟ ᱵᱚᱱ ᱠᱷᱟᱱ᱾ ᱮᱠᱟᱞ ᱜᱮ᱾ ᱵᱤᱡᱮᱯᱤᱭᱟᱜ ᱡᱮ ᱱᱟᱨᱟ ᱢᱤᱫᱴᱟᱝ ᱱᱤᱭᱟᱹ ᱫᱷᱟᱣ, ᱤᱥ ᱵᱟᱨ 400 ᱯᱟᱨ, ᱱᱚᱣᱟ ᱵᱷᱟᱨᱚᱛ ᱫᱤᱥᱚᱢ ᱨᱮᱜᱮ ᱡᱟᱦᱟᱸ ᱞᱮᱠᱟ ᱮᱯᱷᱮᱠᱴ ᱧᱩᱨᱩᱜᱼᱟ, 400 ᱯᱟᱨ, ᱟᱢ ᱪᱮᱫ ᱮᱢ ᱢᱚᱱᱮᱭᱟ? ᱵᱟᱠᱚ ᱢᱮᱱᱟ, ᱟᱢ ᱦᱟᱞᱞᱟ ᱜᱤᱰᱤ ᱛᱮ ᱠᱟᱱᱟ, ᱢᱟᱱᱮ, ᱢᱮᱱᱛᱮ ᱫᱚ ᱵᱟᱭ ᱜᱟᱱᱚᱜᱼᱟ᱾ 400 पार कैसे होगा? 400 पार हो ही नहीं सकता, क्योंकि आप अगर 543 सीट में लड़ रहे हो, तो आपके सहयोगी को तो आपको 10, 15, 20% तो देना पड़ेगा ना भाई। तो आप 400 पार कैसे करोगे? नहीं कर पाओगे। ᱟᱨ ᱠᱚᱝᱜᱨᱮᱥ ᱢᱮᱱᱟᱭᱟ, ᱡᱮᱮᱢᱮᱢ ᱢᱮᱱᱟᱭᱟ, ᱴᱤᱮᱢᱥᱤ ᱢᱮᱱᱟᱭᱟ, ᱟᱯ ᱢᱮᱱᱟᱭᱟ, ᱵᱟᱯ ᱢᱮᱱᱟᱭᱟ, ᱡᱚᱱᱚᱛᱟ ᱫᱚᱞ ᱢᱮᱱᱟᱭᱟ, ᱦᱟᱱᱛᱮ ᱥᱟᱣᱩᱛᱷ ᱨᱮ ᱩᱱᱟᱹᱜ ᱜᱟᱱ ᱴᱤᱢ ᱢᱮᱱᱟᱜ ᱠᱚᱣᱟ, तो बाकी पार्टी लोग क्या झाल बजाएगा? इतना आसान नहीं है भाई, 400 पार खाली बोल देने से होता नहीं है। खाली लोगों को एक भ्रम फैला रहा है, 400 पार कभी होगा नहीं। 400 पार का नारा एक ढकोसला है। जिस तरह 15 लाख का वादा किया था, 1 करोड़ रोजगार देने का वादा किया था, ऐसा कुछ नहीं है, हवाबाजी है। ᱯᱮᱯᱟᱨ ᱢᱤᱰᱤᱭᱟ ᱱᱚᱣᱟ ᱢᱟᱫᱷᱭᱚᱢ ᱛᱮᱜᱮ ᱦᱚᱲ ᱴᱷᱮᱱ ᱠᱚ ᱵᱷᱮᱡᱟᱭᱟ, ᱟᱫᱟᱨᱣᱟᱭᱤᱡ ᱠᱩᱪ ᱱᱚᱝᱠᱟ ᱫᱚ ᱚᱱᱠᱟ ᱵᱟᱹᱱᱩᱜ ᱟᱹᱱᱤᱡ᱾ आपका हर तरह तो कैंडिडेट हार रहा, आपका हर जगह तो कैंडिडेट हार रहा है। जो भले आप ईवीएम हैक करोगे या वीवीपैट बदली करोगे या आप छल कपट करके ही 400 पार कर सकते हैं, आप सत्य मन से या सच्चे मन से 400 पार नहीं कर सकते हैं। तो 400 पार का नारा जब लगा रहे थे, तो चुनाव होने का क्या जरूरत है? चुनाव होना ही नहीं चाहिए था। तो आप ये लोगों को, मतलब, बेवजह का डरा रहे हो, लोगों को भड़का। हाँ, 400 पार ᱫᱚ ᱮᱠᱫᱚᱢ ᱵᱟᱝ ᱦᱩᱭᱩᱜᱼᱟ, ᱱᱚᱣᱟ ᱫᱚ ᱮᱠᱫᱚᱢ 100% सही है, क्योंकि भारत देश में विविधता का एकता है, कहते हैं ना, विविधता का एकता है। ᱟᱪᱪᱷᱟ, ᱪᱚᱞᱚ᱾ ᱵᱷᱟᱨᱚᱛᱤᱭᱚ ᱟᱹᱫᱤᱵᱟᱹᱥᱤ ᱯᱟᱨᱴᱤᱭᱟᱜ ᱱᱤᱭᱟᱹ ᱤᱭᱟᱹ ᱨᱮ ᱪᱮᱫ ᱪᱮᱫ ᱢᱮᱱᱤᱯᱷᱮᱥᱴᱳ ᱢᱮᱱᱟᱜᱼᱟ ᱞᱳᱠᱥᱚᱵᱷᱟ ᱨᱮ? ᱟᱫᱚ ᱪᱮᱫ, ᱡᱷᱚᱛᱚ ᱯᱟᱨᱴᱤᱭᱟᱜ ᱛᱚ ᱢᱤᱫᱴᱮᱱ ᱢᱤᱫᱴᱮᱱ ᱢᱮᱱᱤᱯᱷᱮᱥᱴᱳ ᱛᱟᱦᱮᱱᱟ, ᱛᱚ ᱵᱷᱟᱨᱚᱛᱤᱭᱚ ᱟᱹᱫᱤᱵᱟᱹᱥᱤ ᱯᱟᱨᱴᱤᱭᱟᱜ ᱪᱮᱫ ᱢᱮᱱᱤᱯᱷᱮᱥᱴᱳ ᱢᱮᱱᱟᱜᱼᱟ? ᱟᱹᱰᱤ ᱜᱟᱱ ᱢᱮᱱᱟᱜᱼᱟ᱾ ᱟᱨ ᱮᱠᱫᱚᱢ, ᱮᱠᱫᱚᱢ, ᱮᱠᱫᱚᱢ᱾ ᱟᱨ ᱥᱟᱯ ᱱᱤᱭᱟᱹ ᱫᱷᱟᱣ ᱢᱮᱱ ᱟᱠᱟᱫ, ᱡᱟᱦᱟᱸ ᱛᱤᱱᱟᱹᱜ ᱜᱮ ᱟᱹᱫᱤᱵᱟᱹᱥᱤ ᱵᱤᱨᱳᱫᱷᱤ ᱠᱟᱹᱱᱩᱱ ᱭᱟ भारत के लोगों के विरोध जो भी कानून बना है, सर्वप्रथम उस कानून को हम हटाएंगे। हटाने का पुरजोर विरोध और आंदोलन करेंगे। हम जीते या हारे, ये मायने नहीं रखता है। अगर हम जीत गए तो संसद को हटाना होगा, हमको भी हम करना चाहिए, तो लेंगे। इसका ᱦᱩᱭᱱᱟ, ऐसा आदिवासियों का विकास और कल्याण के लिए हो, उसको हम स्वागत करते हैं। अगर आप आदिवासियों का विकास और उन्नति के लिए नहीं है, तो उसको हम पुरजोर विरोध करेंगे। इसके बाद रोजगार के लिए ᱡᱟᱦᱟᱸ ᱞᱮᱠᱟ ᱵᱚᱱ ᱢᱮᱱᱮᱫ ᱠᱷᱟᱱ, आपको कृषि पर ध्यान देना होगा, आपको व्यवसाय पर ध्यान देना होगा। आप खाली बोलते हो आदिवासियों को हम लोन देते हैं, नाम का है, किसी को आप नहीं देते। ᱠᱷᱟᱹᱞᱤ ᱱᱚᱣᱟ ᱱᱤᱛᱤ ᱱᱤᱭᱚᱢ ᱵᱮᱱᱟᱜ ᱢᱟ᱾ ᱤᱥᱠᱮ ᱵᱟᱫ ᱡᱟᱦᱟᱸ ᱜᱮ ᱥᱤᱰᱩᱞ ᱮᱨᱤᱭᱟ ᱢᱮᱱᱟᱜᱼᱟ, ᱥᱤᱰᱩᱞ ᱮᱨᱤᱭᱟ ᱨᱮᱱᱟᱜ ᱥᱚᱝᱨᱚᱠᱷᱚᱱ ᱦᱩᱭᱩᱜ ᱢᱟ, ᱥᱩᱨᱚᱠᱪᱷᱟ ᱦᱩᱭᱩᱜ ᱢᱟ᱾ ᱡᱚᱱᱡᱟᱛᱤ ᱠᱚᱣᱟᱜ ᱵᱷᱟᱥᱟ ᱡᱟᱦᱟᱸ ᱢᱮᱱᱟᱜᱼᱟ, ᱱᱚᱣᱟ ᱛᱮ ᱩᱱᱱᱚᱛᱤ ᱟᱨ ᱠᱟᱞᱭᱟᱱ ᱵᱟᱝ ᱦᱩᱭᱩᱜ ᱠᱟᱱᱟ, ᱵᱷᱟᱥᱟ ᱨᱮᱱᱟᱜ ᱞᱟᱦᱟᱱᱛᱤ ᱵᱟᱝ ᱦᱩᱭᱩᱜ ᱠᱟᱱᱟ, ᱱᱚᱣᱟ ᱠᱚ ᱵᱮᱱᱟᱜ ᱢᱟ᱾ ᱟᱹᱰᱤ ᱟᱹᱰᱤ ᱡᱟᱭᱜᱟ ᱨᱮ ᱟᱵᱚᱨᱮᱱ ᱦᱚᱲ ᱯᱞᱟᱭᱚᱱ ᱠᱚ ᱡᱷᱮᱞᱟᱣᱮᱫᱼᱟ, ᱵᱤᱥᱛᱷᱟᱯᱚᱱ ᱠᱚ ᱡᱷᱮᱞᱟᱣᱮᱫᱼᱟ᱾ ᱱᱚᱣᱟ ᱱᱤᱭᱚᱢ ᱠᱚ ᱥᱟᱹᱦᱤᱜ ᱢᱟ ᱟᱨ ᱥᱟᱹᱦᱤ ᱱᱤᱭᱚᱢ ᱛᱮ ᱯᱩᱱᱚᱨᱵᱟᱥ ᱦᱩᱭᱩᱜ ᱢᱟ, ᱥᱟᱹᱦᱤ ᱱᱤᱭᱚᱢ ᱛᱮ ᱩᱱᱠᱩᱣᱟᱜ ᱢᱩᱟᱣᱡᱟ ᱦᱩᱭᱩᱜ ᱢᱟ, ᱢᱩᱟᱣᱡᱟ ᱠᱚ ᱧᱟᱢ ᱢᱟ᱾ ᱱᱚᱣᱟ ᱟᱹᱰᱤ ᱜᱟᱱ ᱢᱩᱫᱽᱫᱟ ᱢᱮᱱᱟᱜᱼᱟ, ᱡᱟᱦᱟᱸ ᱢᱩᱫᱽᱫᱟ ᱨᱮ ᱞᱟᱜᱟᱛᱟᱨ ᱜᱮ ᱠᱷᱟᱥ ᱥᱚᱝᱵᱤᱫᱷᱟᱱᱤᱠ ᱚᱫᱷᱤᱠᱟᱨ ᱡᱟᱦᱟᱸ ᱛᱤᱱᱟᱹᱜ ᱮᱴᱨᱚᱥᱤᱴᱤ ᱮᱠᱴ ᱠᱚ ᱢᱮᱱᱟᱜᱼᱟ, ᱱᱚᱣᱟ ᱠᱚ ᱠᱚᱢᱡᱳᱨ ᱨᱮᱱᱟᱜ ᱠᱚ ᱪᱮᱥᱴᱟᱭᱟ, CNT act ᱠᱚᱠᱚ ᱪᱷᱮᱲᱪᱷᱟᱲᱮᱜᱼᱟ, SPT act ᱠᱚᱠᱚ ᱪᱷᱮᱲᱪᱷᱟᱲᱮᱜᱼᱟ, ᱞᱮᱱᱰ ᱮᱠᱴ ᱡᱟᱦᱟᱸ ᱛᱤᱱᱟᱹᱜ ᱜᱮ ᱢᱮᱱᱟᱜᱼᱟ, ᱠᱚᱱᱥᱴᱤᱴᱤᱭᱩᱥᱚᱱ ᱨᱟᱭᱤᱴᱥ ᱡᱟᱦᱟᱸ ᱜᱮ ᱢᱮᱱᱟᱜᱼᱟ, ᱵᱷᱟᱭᱳᱞᱮᱥᱚᱱ ᱦᱩᱭᱩᱜ ᱠᱟᱱᱟ, ᱱᱚᱣᱟ ᱠᱚ ᱟᱞᱚ ᱦᱩᱭᱩᱜ ᱢᱟ᱾ ᱫᱩᱥᱨᱮ ᱠᱟᱛᱷᱟ, ᱜᱨᱟᱢ ᱥᱚᱵᱷᱟ ᱥᱣᱮᱛ ᱚᱫᱷᱤᱠᱟᱨ ᱮ ᱧᱟᱢ ᱢᱟ, ᱡᱟᱦᱟᱸ ᱫᱚ ᱟᱵᱚᱣᱟᱜ ᱢᱟᱝ ᱠᱟᱱᱟ ᱟᱨ ᱛᱮᱦᱮᱧ ᱵᱟᱹᱠᱤ ᱯᱟᱨᱴᱤ ᱦᱚᱸᱠᱚ ᱨᱟᱠᱟᱵᱮᱜᱼᱟ᱾ ᱯᱩᱨᱱ ᱥᱣᱥᱟᱥᱚᱱ ᱨᱮᱱᱟᱜ ᱚᱫᱷᱤᱠᱟᱨ ᱜᱨᱟᱢ ᱥᱚᱵᱷᱟ ᱮᱢᱟᱭ ᱢᱟ, ᱡᱟᱦᱟᱸ ᱜᱮ ᱥᱤᱰᱩᱞ ᱮᱨᱤᱭᱟ ᱢᱮᱱᱟᱜᱼᱟ, ᱯᱩᱨᱱ ᱚᱫᱷᱤᱠᱟᱨ ᱨᱮᱱᱟᱜ ᱥᱣᱥᱟᱥᱚᱱ ᱵᱮᱵᱚᱥᱛᱷᱟ ᱨᱮᱱᱟᱜ ᱚᱫᱷᱤᱠᱟᱨ ᱮᱢᱟᱭ ᱢᱟ, ᱪᱤᱱᱦᱤᱛ ᱨᱮᱱᱟᱜ, ᱯᱨᱚᱢᱟᱬᱤᱛ ᱨᱮᱱᱟᱜ, ᱥᱚᱛᱭᱟᱯᱤᱛ ᱨᱮᱱᱟᱜ ᱫᱟᱲᱮ ᱜᱨᱟᱢ ᱥᱚᱵᱷᱟ ᱮᱢᱟᱭ ᱢᱟ᱾ ᱟᱫᱚ 15-20 ᱴᱩ ᱟᱵᱚᱣᱟᱜ ᱯᱚᱭᱮᱱᱴ ᱢᱮᱱᱟᱜᱼᱟ, ᱡᱟᱦᱟᱸ ᱨᱮ ᱟᱵᱚ ᱵᱚᱱ ᱫᱚᱦᱚ ᱟᱠᱟᱜᱼᱟ᱾ ᱟᱨ ᱱᱚᱣᱟ ᱫᱚ ᱟᱹᱫᱤᱵᱟᱹᱥᱤ ᱪᱮ ᱟᱢ ᱡᱚᱱᱛᱟ ᱦᱤᱛ ᱞᱟᱹᱜᱤᱫ ᱠᱟᱱᱟ, ᱥᱤᱰᱩᱞ ᱮᱨᱤᱭᱟ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ ᱱᱩᱠᱩᱣᱟᱜ ᱦᱤᱛ ᱞᱟᱹᱜᱤᱫ ᱠᱟᱱᱟ᱾ ᱟᱨ ᱟᱹᱫᱤᱵᱟᱹᱥᱤ ᱟᱵᱚ ᱵᱚᱱ ᱠᱟᱹᱢᱤ ᱠᱟᱱᱟ, ᱟᱵᱚᱣᱟᱜ ᱫᱚ ᱢᱮᱱᱞᱤ ᱯᱷᱳᱠᱟᱥ ᱠᱟᱱᱟ ᱟᱹᱫᱤᱵᱟᱹᱥᱤ, ᱪᱮᱫᱟᱜ ᱠᱤ ᱟᱹᱫᱤᱵᱟᱹᱥᱤ ᱜᱮ ᱛᱮᱦᱮᱧ ᱥᱳᱥᱤᱛ, ᱯᱤᱲᱤᱛ, ᱯᱤᱪᱷᱲᱟ ᱨᱮᱠᱚ ᱦᱤᱡᱩᱜ ᱠᱟᱱᱟ, ᱟᱫᱟᱨᱣᱟᱭᱤᱡ ᱵᱟᱹᱠᱤ ᱫᱚ ᱵᱟᱹᱭ ᱵᱟᱹᱭ ᱛᱮᱠᱚ ᱞᱟᱦᱟ ᱤᱫᱤᱜ ᱠᱟᱱᱟ᱾ ᱤᱵᱷᱮᱱ ᱡᱟᱦᱟᱸ ᱜᱮ ᱢᱩᱞ ᱱᱤᱣᱟᱥᱤ ᱱᱚᱰᱮ ᱨᱮᱱ ᱢᱮᱱᱟᱜ ᱠᱚᱣᱟ, ᱩᱱᱠᱩ ᱠᱚ ᱥᱟᱵ ᱛᱟᱨᱟ ᱦᱩᱭᱩᱜᱼᱟ ᱟᱨ ᱵᱚᱱ ᱢᱟᱲᱟᱝ ᱥᱮᱫ ᱵᱚᱱ ᱤᱫᱤ ᱛᱟᱨᱟ ᱠᱚᱣᱟ᱾ ᱛᱚ ᱟᱹᱰᱤ ᱟᱹᱰᱤ ᱫᱤᱥᱚᱢ ᱦᱚᱲ ᱛᱟᱞᱟᱨᱮ ᱱᱚᱣᱟ ᱠᱷᱚᱵᱚᱨ ᱠᱚ ᱯᱟᱥᱱᱟᱣ ᱞᱟᱹᱜᱤᱫ ᱟᱹᱰᱤ ᱟᱹᱰᱤ ᱥᱟᱨᱦᱟᱣ ᱜᱮ᱾ ᱟᱪᱪᱷᱟ, ᱞᱟᱥᱴ ᱠᱩᱠᱞᱤ, ᱢᱤᱫᱴᱟᱝ ᱞᱟᱥᱴ ᱤᱧᱟᱹᱜ ᱠᱩᱠᱞᱤ ᱢᱮᱱᱟᱜᱼᱟ᱾ ᱱᱚᱣᱟ 2024 ᱨᱮᱱᱟᱜ ᱡᱮ ᱞᱳᱠᱥᱚᱵᱷᱟ ᱢᱮᱱᱟᱜᱼᱟ, ᱵᱷᱟᱨᱚᱛᱵᱟᱥᱤ ᱮᱵᱚᱝ ᱟᱢᱨᱮᱱ ᱡᱷᱟᱲᱠᱷᱚᱸᱰᱵᱟᱥᱤ ᱪᱮᱫ ᱥᱟᱸᱫᱮᱥᱮᱢ ᱮᱢᱟ ᱠᱚᱣᱟ, ᱥᱩᱠᱩᱢᱟᱨ ᱫᱟ? ᱤᱧᱟᱹᱜ ᱥᱟᱸᱫᱮᱥ ᱫᱚ ᱱᱚᱣᱟ ᱛᱟᱦᱮᱱᱟ, ᱵᱷᱟᱨᱚᱛ ᱨᱮ 543 ᱴᱤ ᱥᱚᱝᱥᱚᱫ ᱥᱤᱴ ᱢᱮᱱᱟᱜᱼᱟ᱾ ᱱᱚᱣᱟ ᱥᱤᱴ ᱠᱷᱚᱱ ᱥᱤᱫᱷᱟᱹ ᱠᱟᱛᱷᱟ ᱠᱟᱱᱟ, ᱵᱤᱡᱮᱯᱤ ᱦᱟᱨᱟᱣ ᱨᱮᱱᱟᱜ ᱢᱮᱱᱟᱜᱼᱟ᱾ ᱡᱟᱦᱟᱸ ᱨᱮ ᱛᱨᱤᱯᱟᱪᱷᱤᱭᱟᱹ ᱢᱮᱱᱟᱜᱼᱟ, ᱚᱸᱰᱮ ᱫᱚ ᱵᱮᱥ ᱠᱮᱱᱰᱤᱰᱮᱴ ᱪᱤᱱᱦᱟᱹᱣ ᱠᱚᱯᱮ, ᱡᱟᱦᱟᱸ ᱨᱮ ᱫᱩᱯᱟᱪᱷᱤᱭᱟᱹ ᱜᱮᱭᱟ, ᱚᱸᱰᱮ ᱠᱷᱚᱱ ᱫᱚ ᱵᱤᱡᱮᱯᱤ ᱦᱟᱨᱟᱣ ᱨᱮᱱᱟᱜ ᱪᱮᱥᱴᱟᱭ ᱢᱟ᱾ ᱱᱤᱭᱟᱹ ᱜᱮ ᱤᱧᱟᱹᱜ ᱥᱟᱸᱫᱮᱥ ᱛᱟᱦᱮᱱᱟ᱾ ᱟᱨ ᱩᱭᱦᱟᱹᱨ ᱪᱤᱱᱛᱟᱹ ᱧᱚᱜ ᱢᱟ, ᱪᱮᱫᱟᱜ ᱠᱤ ᱵᱤᱡᱮᱯᱤ ᱟᱹᱰᱤ ᱰᱷᱮᱨ ᱮ ᱢᱚᱱᱳᱯᱚᱞᱤᱭᱮᱜᱼᱟ, ᱟᱡᱟᱜ ᱵᱮᱠᱛᱤᱜᱚᱛ ᱵᱤᱪᱟᱨ ᱫᱷᱟᱨᱟ ᱵᱷᱟᱨᱚᱛ ᱨᱮ ᱛᱷᱚᱯᱟᱣᱮᱜᱼᱟᱭ᱾ ᱟᱢ ᱱᱚᱰᱮ ᱦᱚᱲᱟᱜ ᱥᱚᱝᱵᱚᱨᱫᱷᱚᱱ ᱟᱨ ᱵᱤᱠᱟᱥ ᱨᱮᱱᱟᱜ ᱠᱟᱛᱷᱟ ᱵᱟᱭ ᱦᱤᱡᱩᱜ ᱠᱟᱱᱟ᱾ ᱱᱤᱛᱚᱜ ᱦᱟᱹᱵᱤᱡ ᱛᱮ ᱨᱳᱡᱽᱜᱟᱨ ᱨᱮᱱᱟᱜ, ᱥᱤᱠᱪᱷᱟ, ᱥᱣᱟᱥᱛᱷ ᱨᱮᱱᱟᱜ ᱪᱮᱫ ᱦᱚᱸ ᱚᱱᱠᱟᱱ ᱥᱩᱵᱤᱫᱷᱟ ᱵᱟᱝ᱾ ᱟᱹᱰᱤ ᱦᱚᱲ ᱠᱚ ᱢᱮᱱᱟ, ᱟᱹᱰᱤ ᱜᱟᱱᱮ ᱠᱟᱹᱢᱤ ᱠᱮᱜᱼᱟ, ᱞᱮᱠᱤᱱ ᱤᱧᱤᱧ ᱧᱮᱞᱮᱜᱼᱟ ᱠᱟᱹᱢᱤ ᱫᱚ ᱵᱟᱭ ᱠᱟᱹᱢᱤ ᱟᱠᱟᱫᱼᱟ, ᱚᱱᱟ ᱫᱚ ᱧᱩᱛᱩᱢ ᱜᱮ ᱠᱷᱟᱹᱞᱤ ᱵᱮᱱᱟᱣ ᱟᱠᱟᱫᱼᱟᱭ, ᱚᱱᱟ ᱨᱮᱱᱟᱝ 1% ᱦᱚᱸ ᱠᱟᱹᱢᱤ ᱫᱚ ᱵᱟᱝ ᱦᱩᱭ ᱟᱠᱟᱱᱟ᱾ ᱛᱚ ᱚᱱᱟ ᱠᱷᱟᱹᱛᱤᱨ ᱛᱮ ᱥᱤᱨᱯ ᱱᱤᱭᱟᱹᱧ ᱢᱮᱱᱟ, ᱯᱩᱨᱟᱹ ᱵᱷᱟᱨᱚᱛ ᱵᱚᱨᱥ ᱠᱷᱚᱱ ᱪᱮᱫᱟᱜ ᱠᱤ ᱵᱤᱮᱯᱤ ᱫᱚ ᱥᱮ ᱵᱷᱟᱨᱚᱛ ᱟᱹᱫᱤᱵᱟᱹᱥᱤ ᱯᱟᱨᱴᱤ ᱫᱚ 30 ᱴᱤ ᱠᱷᱚᱱ ᱜᱮ ᱞᱟᱲᱟᱜ ᱠᱟᱱᱟᱭ, 30 ᱟᱥᱯᱟᱥ ᱠᱷᱚᱱ ᱜᱮ ᱞᱟᱲᱟᱜ ᱠᱟᱱᱟᱭ᱾ ᱠᱷᱟᱱ ᱵᱟᱹᱠᱤ ᱥᱟᱨᱮᱡ ᱮᱱᱟ ᱟᱵᱚᱣᱟᱜ ᱱᱚᱛᱮ 13 ᱟᱨ ᱦᱟᱱᱛᱮ 513, 513 ᱥᱤᱴ ᱨᱮ ᱟᱯᱮ ᱰᱮᱯᱷᱤᱱᱮᱴᱞᱤ ᱟᱨᱚ ᱵᱤᱡᱮᱯᱤ ᱮᱜᱮᱱᱥᱴ ᱨᱮ ᱦᱚᱲ ᱠᱚ ᱛᱤᱸᱜᱩᱱ ᱠᱟᱱᱟ᱾ ᱵᱤᱡᱮᱯᱤ ᱮᱜᱮᱱᱥᱴ ᱨᱮ ᱡᱟᱦᱟᱸᱭ ᱦᱚᱲ ᱜᱮᱠᱚ ᱛᱤᱸᱜᱩᱱ ᱠᱟᱱᱟ, ᱵᱮᱥ ᱦᱚᱲ ᱠᱚ ᱛᱤᱸᱜᱩᱱ ᱠᱟᱱᱟ, ᱩᱭᱦᱟᱹᱨ ᱪᱤᱱᱛᱟᱹ ᱵᱷᱟᱵᱽᱱᱟ ᱠᱟᱛᱮ ᱟᱯᱮ ᱠᱳᱥᱤᱥ ᱯᱮ, ᱩᱱᱠᱩ ᱜᱚᱲᱚ ᱟᱠᱚ ᱯᱮ ᱟᱨ ᱩᱱᱠᱩ ᱫᱟᱲᱮ ᱦᱚᱪᱚ ᱠᱚᱯᱮ᱾ ᱪᱮᱫᱟᱜ ᱠᱤ ᱵᱤᱡᱮᱯᱤ ᱫᱚ ᱟᱵᱚ ᱞᱟᱹᱜᱤᱫ ᱫᱚ ᱟᱹᱰᱤ ᱜᱮ ᱵᱷᱟᱭᱟᱣᱟ ᱜᱮᱭᱟ, ᱠᱷᱟᱥ ᱛᱚᱨ ᱛᱮ ᱟᱹᱫᱤᱵᱟᱹᱥᱤ ᱠᱚ ᱞᱟᱹᱜᱤᱫ᱾ ᱟᱹᱫᱤᱵᱟᱹᱥᱤ ᱮᱨᱤᱭᱟ ᱠᱚᱫᱚ ᱮᱠᱫᱚᱢ, ᱯᱟᱨᱴᱤ ᱟᱞᱟᱜᱽ ᱡᱤᱱᱤᱥ ᱠᱟᱱᱟ᱾ ᱯᱟᱨᱴᱤ ᱨᱮ ᱵᱷᱟᱞᱮ ᱤᱧ ᱢᱤᱱᱟᱹᱧᱟ, ᱞᱮᱠᱤᱱ ᱤᱧᱟᱹᱜ ᱫᱩᱠ ᱢᱮᱱᱟᱜᱼᱟ ᱟᱹᱫᱤᱵᱟᱹᱥᱤ ᱤᱫᱤ ᱠᱟᱛᱮ ᱛᱮ, ᱟᱵᱚᱣᱟᱜ ᱦᱚᱲ ᱠᱚ ᱤᱫᱤ ᱠᱟᱛᱮ ᱛᱮ᱾ ᱟᱹᱰᱤ ᱦᱚᱲ ᱠᱚ ᱢᱮᱱ ᱜᱮᱭᱟ ᱯᱟᱨᱴᱤ ᱨᱮ ᱛᱟᱦᱮᱸ ᱠᱟᱛᱮ ᱦᱟᱹᱱᱤᱭᱟᱜ ᱵᱟᱝ ᱨᱚᱲ ᱫᱚᱨᱠᱟᱨ, ᱱᱟᱹᱭ ᱵᱟᱝ ᱫᱚᱨᱠᱟᱨ, ᱞᱮᱠᱤᱱ ᱡᱟᱦᱟᱸᱭ ᱦᱚᱲ ᱛᱮ ᱤᱧᱤᱧ ᱵᱟᱹᱲᱤᱡᱚᱜ ᱠᱟᱱᱟ, ᱡᱟᱦᱟᱸᱭ ᱦᱚᱲ ᱛᱮ ᱤᱧᱟᱹᱜ ᱢᱳᱣᱞᱤᱠ ᱚᱫᱷᱤᱠᱟᱨ ᱦᱚᱱᱚᱱᱚᱜ ᱠᱟᱱᱟ, ᱡᱟᱦᱟᱸᱭ ᱦᱚᱲ ᱛᱮ ᱤᱧᱟᱹᱜ ᱯᱚᱨᱚᱢᱯᱚᱨᱟ ᱵᱮᱵᱚᱥᱛᱷᱟ ᱨᱟᱹᱯᱩᱫᱚᱜ ᱠᱟᱱᱟ, ᱩᱱᱤ ᱦᱚᱲ ᱫᱚ ᱮᱠᱫᱚᱢ ᱪᱟᱵᱟ ᱫᱚᱨᱠᱟᱨᱚᱜ ᱠᱟᱱᱟ᱾ ᱩᱱᱤ ᱦᱚᱲ ᱫᱚ ᱱᱚᱰᱮ ᱠᱷᱚᱱ ᱫᱚ ᱦᱟᱴᱟᱣ, ᱟᱢ ᱫᱚ ᱠᱟᱹᱡ ᱡᱤᱨᱟᱹᱜ ᱢᱮ, ᱟᱨᱟᱢ ᱢᱮ᱾ ᱟᱹᱰᱤ ᱰᱷᱮᱨ 10 ᱥᱟᱞ ᱟᱢ ᱥᱚᱢᱚᱭ ᱞᱮ ᱮᱢᱟᱫ ᱢᱮᱭᱟ, 10 ᱥᱟᱞ ᱨᱮ ᱟᱢ ᱪᱮᱫ ᱦᱚᱸ ᱵᱟᱢ ᱪᱮᱠᱟ ᱫᱟᱲᱮᱭᱟᱫᱟ, ᱚᱱᱟᱛᱮ ᱟᱢ ᱫᱚ ᱫᱩᱲᱩᱵ ᱧᱚᱜᱚᱜ ᱢᱮ, ᱡᱤᱨᱟᱹᱣ ᱧᱚᱜᱚᱜ ᱢᱮ᱾ ᱱᱚᱣᱟ ᱥᱟᱸᱫᱮᱥ ᱠᱟᱱᱟ᱾ ᱟᱨ ᱱᱤᱦᱟᱹᱛᱤᱧ ᱢᱮᱱᱟ, ᱡᱟᱢᱥᱮᱫᱽᱯᱩᱨ ᱨᱤᱱ ᱡᱟᱱᱛᱟ ᱴᱷᱮᱱ ᱤᱧᱟᱹᱜ ᱱᱮᱦᱚᱨ ᱛᱟᱦᱮᱱᱟ, ᱟᱯᱮ ᱠᱚᱣᱟᱜ ᱫᱟᱲᱮ, ᱟᱯᱮ ᱠᱚᱣᱟᱜ ᱛᱷᱩᱢ ᱫᱟᱲᱮ, ᱟᱯᱮ ᱠᱚᱣᱟᱜ ᱜᱚᱲᱚ ᱱᱤᱦᱟᱹᱛ ᱜᱮ ᱞᱟᱹᱠᱛᱤ ᱠᱟᱱᱟ᱾ ᱟᱵᱚ ᱫᱚ ᱚᱞᱚᱜ ᱯᱟᱲᱦᱟᱜ ᱛᱮ, ᱜᱮᱭᱟᱱ ᱛᱮ, ᱵᱩᱫᱷᱤ ᱫᱤᱥᱟᱹ ᱛᱮᱵᱚᱱ ᱥᱮᱬᱟᱦᱟ, ᱢᱟᱨᱟᱝ ᱵᱚᱱ ᱟᱨᱡᱟᱣ ᱟᱠᱟᱜᱼᱟ, ᱢᱮᱱᱠᱷᱟᱱ ᱴᱟᱠᱟ ᱯᱩᱭᱥᱟᱹ ᱫᱚ ᱟᱵᱚ ᱴᱷᱮᱱ ᱵᱟᱹᱱᱩᱜ ᱟᱹᱱᱤᱡ᱾ ᱤᱧ ᱦᱚᱲ ᱠᱚ ᱠᱩᱞᱤᱭᱤᱧᱟ, "ᱪᱮᱫ ᱮᱢ ᱠᱟᱢᱟᱣ ᱠᱮᱜᱼᱟ ᱵᱟᱹᱵᱩ, ᱱᱚᱜᱼᱚᱭ ᱱᱩᱱᱟᱹᱜ ᱥᱟᱞ ᱨᱮᱢ ᱥᱮᱵᱟ ᱠᱮᱜᱼᱟ?" ᱟᱫᱚ ᱦᱚᱲ ᱥᱤᱫᱷᱟᱹ ᱜᱤᱧ ᱢᱮᱛᱟ ᱠᱚᱣᱟ, ᱴᱟᱠᱟ ᱫᱚ ᱵᱟᱹᱧ ᱠᱟᱢᱟᱣ ᱞᱮᱫᱟ, ᱢᱮᱱᱠᱷᱟᱱ ᱦᱚᱲᱤᱧ ᱠᱟᱢᱟᱣ ᱠᱮᱫ ᱠᱚᱣᱟ᱾ ᱟᱨ ᱱᱩᱠᱩ ᱦᱚᱲ ᱜᱮ ᱦᱤᱡᱩᱜ ᱠᱟᱱ ᱫᱤᱱ ᱴᱟᱠᱟ ᱦᱚᱸᱠᱚ ᱠᱟᱢᱟᱣ ᱦᱚᱪᱚᱭᱤᱧᱟ ᱟᱨ ᱢᱤᱫᱴᱤᱡ ᱡᱟᱭᱜᱟ ᱨᱮᱦᱚᱸ ᱠᱚ ᱵᱷᱮᱡᱟ ᱦᱚᱪᱚᱭᱤᱧᱟ, ᱵᱮᱥ ᱡᱟᱭᱜᱟ ᱨᱮᱠᱚ ᱵᱷᱮᱡᱟᱭᱤᱧᱟ᱾ ᱟᱨ ᱵᱟᱹᱲᱤᱡ ᱠᱟᱛᱮ ᱫᱚ ᱤᱧ ᱫᱚ ᱴᱟᱠᱟ ᱫᱚ ᱵᱟᱹᱧ ᱠᱟᱢᱟᱣᱟ᱾ ᱟᱵᱚᱨᱤᱱ ᱦᱚᱲᱟᱜ ᱛᱮᱜᱮ ᱪᱩᱱᱟᱣ ᱦᱚᱧ ᱞᱟᱲᱟᱜᱼᱟ᱾ ᱚᱠᱚᱭ ᱴᱷᱮᱱ ᱠᱷᱚᱱ ᱦᱚᱸ, ᱚᱱᱟ ᱢᱟᱱᱮ ᱵᱟᱠᱚ ᱢᱮᱱᱟ, ᱯᱩᱸᱡᱤ ᱯᱟᱹᱛᱤ ᱴᱷᱮᱱ ᱠᱷᱚᱱ ᱫᱚ ᱟᱵᱚ ᱫᱚ ᱠᱚᱠᱚᱭ ᱨᱮᱱᱟᱜ ᱪᱟᱞᱟᱣ ᱨᱮᱱᱟᱜ ᱫᱚᱨᱠᱟᱨ ᱵᱟᱹᱱᱩᱜ ᱟᱹᱱᱤᱡ᱾ ᱟᱵᱚᱨᱤᱱ ᱟᱹᱫᱤᱵᱟᱹᱥᱤ ᱜᱮ ᱟᱵᱚ 100 ᱴᱟᱠᱟ, 200 ᱴᱟᱠᱟ, 500 ᱴᱟᱠᱟ, 1000 ᱴᱟᱠᱟ ᱠᱚ ᱜᱚᱲᱚ ᱟᱵᱚᱱᱟ, ᱟᱨ ᱚᱱᱟ ᱯᱩᱭᱥᱟᱹ ᱛᱮᱜᱮ ᱟᱵᱚ ᱡᱟᱢᱥᱮᱫᱽᱯᱩᱨ ᱞᱳᱠᱥᱚᱵᱷᱟ ᱠᱷᱚᱱ ᱪᱩᱱᱟᱣ ᱵᱚᱱ ᱞᱟᱲᱟᱜᱼᱟ, ᱟᱨ ᱡᱟᱢᱥᱮᱫᱽᱯᱩᱨ ᱞᱳᱠᱥᱚᱵᱷᱟ ᱠᱷᱚᱱ ᱟᱵᱚ ᱵᱤᱡᱚᱭ ᱠᱟᱛᱮ ᱵᱚᱱ ᱪᱟᱞᱟᱜᱼᱟ ᱥᱚᱝᱥᱚᱫ ᱨᱮ᱾ ᱟᱨ ᱥᱚᱝᱥᱚᱫ ᱨᱮ ᱪᱟᱞᱟᱣ ᱠᱟᱛᱮ ᱟᱹᱫᱤᱵᱟᱹᱥᱤᱭᱟᱜ ᱦᱚᱠ ᱚᱫᱷᱤᱠᱟᱨ, ᱢᱩᱞ ᱱᱤᱵᱟᱥᱤᱭᱟᱜ ᱦᱚᱠ ᱚᱫᱷᱤᱠᱟᱨ, SC, ST, OBC, ᱢᱟᱭᱱᱚᱨᱤᱴᱤᱭᱟᱜ ᱦᱚᱠ ᱚᱫᱷᱤᱠᱟᱨ ᱤᱫᱤ ᱠᱟᱛᱮ ᱟᱵᱚ ᱵᱚᱱ ᱨᱚᱲᱟ, ᱱᱤᱦᱟᱹᱛ ᱵᱚᱱ ᱨᱚᱲᱟ᱾ ᱟᱨ ᱩᱱᱠᱩᱣᱟᱜ ᱦᱚᱠ ᱚᱫᱷᱤᱠᱟᱨ ᱟᱵᱚ ᱩᱱᱠᱩ ᱧᱟᱢ ᱨᱮᱱᱟᱜ ᱮᱠᱫᱚᱢ ᱱᱤᱦᱟᱹᱛ ᱯᱩᱨᱟᱹ ᱵᱷᱟᱨᱚᱛ ᱵᱚᱨᱥᱚ ᱨᱮ ᱚᱱᱟ ᱠᱚ ᱧᱟᱢ ᱢᱟ ᱢᱮᱱᱛᱮ ᱟᱵᱚ ᱠᱟᱛᱷᱟ ᱵᱚᱱ ᱫᱚᱦᱚᱭᱟ᱾ ᱱᱚᱣᱟ ᱠᱚ ᱢᱮᱱ ᱠᱟᱛᱮ ᱜᱮ ᱛᱮᱦᱮᱧᱟᱜ ᱤᱧᱟᱹᱜ ᱠᱟᱛᱷᱟ ᱫᱚ ᱱᱚᱰᱮᱧ ᱢᱩᱪᱟᱹᱫᱮᱜᱼᱟ᱾ ᱟᱨ ᱟᱹᱰᱤ ᱟᱹᱰᱤ ᱥᱟᱨᱦᱟᱣ ᱵᱮᱱ, ᱟᱵᱚ ᱪᱮᱱᱮᱞ ᱯᱟᱦᱴᱟ ᱥᱮᱫ ᱠᱷᱚᱱ, ᱛᱮᱦᱮᱧ ᱡᱟᱦᱟᱸ ᱛᱤᱱᱟᱹᱜ ᱜᱮ ᱫᱚᱨᱥᱚᱠ ᱯᱮ ᱧᱮᱞᱮᱜᱼᱟ, ᱱᱚᱣᱟ ᱵᱷᱤᱰᱤᱭᱳ ᱰᱷᱮᱨ ᱠᱷᱚᱱ ᱰᱷᱮᱨ ᱦᱚᱲ ᱴᱷᱮᱱ ᱥᱮᱴᱮᱨ ᱢᱟ᱾ ᱱᱤᱛᱚᱜᱟᱜ ᱥᱚᱢᱚᱭ ᱨᱮᱫᱚ ᱱᱚᱣᱟ ᱥᱳᱥᱟᱞ ᱢᱤᱰᱤᱭᱟ ᱜᱮ ᱢᱤᱫᱴᱤᱡ ᱵᱤᱪᱟᱨ ᱫᱷᱟᱨᱟ ᱯᱟᱥᱱᱟᱣ ᱨᱮᱱᱟᱜ ᱢᱟᱫᱷᱭᱚᱢ ᱠᱟᱱᱟ᱾ ᱟᱵᱚ ᱴᱷᱮᱱ ᱢᱮᱱ ᱥᱴᱨᱤᱢ ᱵᱟᱹᱱᱩᱜ ᱟᱹᱱᱤᱡ, ᱢᱟᱨᱟᱝ ᱢᱟᱨᱟᱝ ᱪᱮᱱᱮᱞ ᱵᱟᱹᱱᱩᱜ ᱟᱹᱱᱤᱡ᱾ ᱢᱟᱨᱟᱝ ᱢᱟᱨᱟᱝ ᱪᱮᱱᱮᱞ ᱫᱚ ᱢᱟᱨᱟᱝ ᱢᱟᱨᱟᱝ ᱦᱚᱲ ᱴᱷᱮᱱ ᱠᱚ ᱟᱹᱠᱷᱨᱤᱧ ᱪᱟᱵᱟ ᱟᱠᱟᱱᱟ᱾ ᱟᱨ ᱟᱵᱚᱣᱟᱜ ᱪᱮᱱᱮᱞ ᱫᱚ ᱟᱵᱚ ᱛᱮᱜᱮ ᱦᱟᱨᱟ ᱵᱩᱨᱩ ᱦᱩᱭᱩᱜᱼᱟ᱾ ᱚᱱᱟᱛᱮ ᱥᱟᱵᱥᱠᱨᱟᱭᱤᱵ ᱠᱟᱜ ᱢᱟ, ᱞᱟᱭᱤᱠ ᱢᱟ, ᱵᱷᱤᱰᱤᱭᱳ ᱠᱚ ᱵᱮᱥ ᱡᱩᱫᱤ ᱵᱚᱱ ᱵᱩᱡᱷᱟᱹᱣᱟ, ᱥᱮᱭᱟᱨ ᱢᱟ, ᱰᱷᱮᱨ ᱦᱚᱲ ᱴᱷᱮᱱ ᱵᱷᱮᱡᱟᱭ ᱢᱟ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱡᱚᱦᱟᱨ᱾ ᱟᱹᱰᱤ ᱟᱭᱢᱟ ᱥᱟᱨᱦᱟᱣ, ᱥᱩᱠᱩᱢᱟᱨ ᱫᱟ, ᱟᱢᱟᱜ ᱱᱚᱣᱟ ᱫᱟᱢᱟᱱ ᱥᱚᱢᱚᱭ ᱮᱢ ᱠᱷᱟᱹᱛᱤᱨ ᱛᱮ SNB live ᱠᱷᱚᱱᱟᱜ ᱟᱹᱰᱤ ᱟᱭᱢᱟ ᱥᱟᱨᱦᱟᱣ ᱤᱧ ᱪᱟᱞᱟᱢ ᱠᱟᱱᱟ᱾